ᱟᱥᱟᱢᱤ ᱫᱚ ᱟᱥᱟᱢᱤ ᱜᱮ, ᱛᱟᱛᱮ ᱢᱤᱰᱤᱭᱟᱭ ᱠᱟᱹᱭ ᱠᱮᱫ ᱟᱨ ᱯᱟᱨᱜᱟᱱᱟᱭ ᱠᱟᱹᱭ ᱠᱮᱫ, ᱥᱟᱱᱟᱢ ᱦᱚᱲᱟᱜ ᱡᱟᱦᱟᱸ ᱠᱟᱹᱭ ᱠᱟᱱᱟ, ᱚᱱᱟ ᱫᱚ ᱢᱟᱱᱟᱣ ᱵᱟᱛᱟᱣ ᱜᱮ ᱞᱟᱜᱟᱜᱼᱟ᱾ ᱛᱚ ᱱᱚᱣᱟ ᱯᱚᱨᱮ ᱦᱟᱸᱜ ᱠᱟᱛᱷᱟ ᱨᱮᱞᱤᱧ ᱦᱤᱡᱩᱜ ᱠᱟᱱᱟ ᱜᱚᱢᱠᱮ, ᱡᱟᱦᱟᱸ ᱦᱟᱸᱜ ᱠᱟᱹᱢᱤ ᱦᱚᱨᱟ ᱟᱯᱮ ᱯᱮ ᱠᱟᱹᱢᱤ ᱠᱮᱜᱼᱟ, ᱢᱮᱱᱫᱚ ᱡᱟᱦᱟᱸ ᱥᱟᱞᱟ ᱥᱟᱯᱷᱟ ᱠᱟᱹᱢᱤ ᱦᱚᱨᱟ, ᱱᱚᱣᱟ ᱥᱟᱞᱟ ᱥᱟᱯᱷᱟ ᱠᱟᱹᱢᱤ ᱦᱚᱨᱟ ᱨᱮ ᱫᱤᱥᱚᱢ ᱡᱟᱠ ᱨᱮᱱ ᱮᱴᱟᱜ ᱦᱚᱲ ᱦᱚᱸᱠᱚ ᱛᱟᱦᱮᱸ ᱠᱟᱱᱟ ᱥᱮ 12 ᱠᱷᱟᱱᱤ ᱥᱩᱢᱩᱝ ᱟᱛᱮᱫ ᱜᱮᱯᱮ ᱠᱟᱹᱢᱤ ᱠᱮᱜᱼᱟ? ᱫᱤᱥᱚᱢ ᱨᱮᱱ ᱢᱤᱫ ᱵᱟᱨᱭᱟ ᱦᱚᱸᱠᱚ ᱛᱟᱦᱮᱸ ᱠᱟᱱᱟ ᱵᱟᱦᱨᱮ ᱠᱚᱨᱮᱱ, ᱛᱚᱵᱮ ᱮᱱᱦᱤᱞᱳᱜ ᱥᱟᱞᱟ ᱥᱟᱯᱷᱟ ᱨᱮᱫᱚ ᱫᱤᱥᱚᱢ ᱨᱮᱱ ᱟᱭᱢᱟ ᱜᱟᱱ ᱜᱮ, ᱫᱚᱢᱮ ᱵᱟᱦᱨᱮ ᱨᱮᱱ ᱫᱚ ᱵᱟᱠᱚ ᱛᱟᱦᱮᱸ ᱠᱟᱱᱟ᱾ ᱟᱨ ᱥᱟᱞᱟ ᱥᱟᱯᱷᱟ ᱨᱮᱫᱚ ᱟᱞᱮ ᱫᱚ ᱱᱚᱝᱠᱟ ᱜᱟᱹᱰᱤ ᱛᱟᱞᱟᱛᱮ ᱠᱮᱱᱵᱷᱟᱥ ᱠᱟᱛᱮᱫ ᱫᱚ ᱵᱟᱝᱞᱮ ᱯᱨᱚᱪᱟᱨ ᱟᱠᱟᱫᱟ, ᱪᱮᱫᱟᱜ ᱥᱮ ᱥᱟᱞᱟ ᱥᱟᱯᱷᱟ ᱨᱮᱭᱟᱜ ᱠᱟᱹᱢᱤ ᱫᱚ ᱢᱟᱹᱡᱷᱤ ᱠᱚᱣᱟᱜ ᱠᱟᱱᱟ᱾ ᱢᱟᱹᱡᱷᱤ ᱠᱚ ᱪᱤᱴᱷᱤ ᱟᱠᱟᱫ ᱠᱚᱣᱟᱞᱮ ᱟᱨ ᱫᱤᱥᱩᱣᱟ ᱠᱚᱨᱮᱱ 12 ᱠᱷᱟᱱᱤ ᱨᱮᱱ ᱡᱟᱦᱟᱸ ᱛᱤᱱᱟᱹᱜ ᱦᱚᱲ ᱠᱟᱱᱟ ᱠᱚ ᱥᱟᱱᱟᱢ ᱠᱚ ᱱᱚᱣᱟ ᱞᱮ ᱵᱟᱲᱟᱭ ᱦᱚᱪᱚ ᱟᱠᱟᱫ ᱠᱚᱣᱟ᱾ ᱦᱮᱸ, ᱛᱚᱵᱮ ᱟᱵᱚᱣᱟᱜ ᱡᱮ ᱨᱚᱠᱚᱢᱟᱜ ᱵᱤᱪᱟᱹᱨ ᱟᱪᱟᱨ ᱨᱮ ᱥᱮᱴᱮᱨᱚᱜ ᱨᱮᱭᱟᱜ ᱠᱷᱩᱞᱟ ᱫᱚᱨᱡᱟ ᱠᱟᱱ ᱛᱟᱵᱚᱱᱟ ᱟᱵᱚᱱᱟᱜ ᱥᱮᱨᱣᱟ ᱨᱮ, ᱡᱟᱦᱟᱸᱭ ᱜᱮ ᱦᱮᱡ ᱠᱟᱛᱮ ᱚᱱᱟ ᱨᱮ ᱚᱝᱥᱚ ᱜᱨᱚᱦᱚᱱ ᱫᱟᱲᱮᱭᱟᱜᱼᱟ, ᱱᱟᱯᱟᱭᱟᱜ ᱫᱚᱵᱚᱱ ᱟᱛᱟᱝᱟ, ᱵᱟᱹᱲᱤᱡᱟᱜ ᱫᱚᱵᱚᱱ ᱜᱤᱰᱤ ᱠᱟᱜᱼᱟ᱾ ᱱᱚᱣᱟ ᱫᱚ ᱟᱵᱚᱣᱟᱜ ᱥᱮᱨᱣᱟ ᱨᱮᱭᱟᱜ ᱢᱟᱱᱮ ᱫᱟᱢᱟᱱ ᱢᱟᱱᱮ ᱟᱹᱨᱤ ᱠᱟᱱ ᱛᱟᱵᱚᱱᱟ᱾ ᱚᱱᱟ ᱞᱮᱠᱟᱛᱮ ᱮᱱᱦᱤᱞᱳᱜ ᱵᱟᱦᱨᱮ ᱠᱚᱨᱮᱱ ᱦᱚᱸᱠᱚ ᱛᱟᱦᱮᱸ ᱠᱟᱱᱟ᱾ ᱛᱚᱵᱮ ᱛᱮᱦᱮᱧ ᱢᱤᱰᱤᱭᱟ ᱨᱮ ᱡᱟᱦᱟᱸ ᱞᱮᱠᱟᱱᱟᱜ ᱵᱮᱵᱟᱹᱲᱤᱡ ᱚᱨᱥᱚᱝ ᱠᱚ ᱯᱟᱥᱱᱟᱣ ᱮᱫᱟ, ᱱᱩᱠᱩ ᱫᱚ ᱥᱟᱱᱟᱢ ᱵᱟᱦᱨᱮ ᱨᱮᱱ ᱦᱚᱲ ᱠᱟᱱᱟ ᱠᱚ, ᱱᱩᱠᱩ ᱫᱚ ᱥᱟᱱᱟᱢ ᱥᱮᱸᱜᱮᱞ ᱥᱚᱢᱟᱡᱽ ᱨᱮᱱ ᱦᱚᱲ ᱠᱟᱱᱟ ᱠᱚ, ᱡᱟᱦᱟᱸᱭ ᱫᱚ ᱛᱮᱦᱮᱧ ᱱᱩᱠᱩ ᱥᱮᱸᱜᱮᱞ ᱩᱥᱠᱩᱨ ᱨᱮᱭᱟᱜ ᱠᱚ ᱠᱟᱹᱢᱤᱭᱮᱫᱟ᱾ ᱢᱤᱫ ᱵᱟᱨ ᱫᱤᱱ ᱱᱚᱣᱟ ᱵᱤᱪᱟᱹᱨ ᱨᱮᱠᱚ ᱦᱮᱡ ᱞᱮᱱᱟ, ᱟᱨ ᱱᱚᱜᱼᱚ ᱱᱚᱝᱠᱟᱱᱟᱜ ᱵᱤᱪᱟᱹᱨ ᱟᱪᱟᱨ ᱨᱮ ᱚᱠᱚᱭᱟᱜ ᱠᱟᱛᱷᱟ ᱫᱚ ᱛᱟᱦᱮᱱᱟ, ᱚᱠᱚᱭᱟᱜ ᱠᱟᱛᱷᱟ ᱫᱚ ᱵᱟᱝ ᱛᱟᱦᱮᱱᱟ, ᱚᱱᱟ ᱫᱚ ᱵᱤᱪᱟᱹᱨ ᱨᱮᱭᱟᱜ ᱜᱮ ᱠᱟᱱᱟ᱾ ᱱᱟᱯᱟᱭᱟᱜ ᱫᱚᱵᱚᱱ ᱫᱚᱦᱚᱭᱟ, ᱵᱟᱹᱲᱤᱡᱟᱜ ᱫᱚᱵᱚᱱ ᱜᱤᱰᱤᱭᱟ᱾ ᱠᱟᱡᱮᱭ ᱵᱟᱹᱲᱤᱡᱟᱜ ᱠᱚ ᱡᱟᱦᱟᱸ ᱜᱤᱰᱤ ᱦᱩᱭ ᱠᱟᱱᱟ, ᱡᱟᱦᱟᱸᱭ ᱠᱚ ᱟᱱᱟᱴ ᱞᱟᱜᱟᱣ ᱟᱠᱟᱫ ᱠᱚᱣᱟ, ᱡᱟᱦᱟᱸᱭ ᱛᱮᱦᱮᱧ ᱠᱚᱥᱴᱚ ᱠᱚ ᱵᱩᱡᱽ ᱠᱟᱫᱟ, ᱩᱱᱠᱩ ᱫᱚ ᱛᱮᱦᱮᱧ ᱢᱤᱰᱤᱭᱟ ᱛᱟᱞᱟᱛᱮ ᱢᱤᱫᱴᱟᱝ ᱵᱷᱩᱞ ᱢᱮᱥᱮᱡᱽ ᱠᱚ ᱯᱟᱥᱱᱟᱣ ᱮᱫᱟ, ᱵᱟᱝᱢᱟ ᱱᱚᱝᱠᱟ ᱠᱚ ᱰᱟᱸᱰᱚᱢ ᱠᱮᱫᱮᱭᱟ, ᱵᱟᱝ ᱫᱚ ᱚᱱᱠᱟ ᱠᱮᱫᱮᱭᱟ᱾ ᱱᱚᱣᱟ ᱫᱚ ᱫᱤᱥᱩᱣᱟ ᱠᱚ ᱜᱚᱴᱟᱭᱟ᱾ ᱡᱟᱦᱟᱸ ᱨᱮᱜᱮ ᱵᱤᱪᱟᱹᱨ ᱟᱪᱟᱨ ᱦᱩᱭᱩᱜᱼᱟ, ᱚᱱᱟ ᱵᱤᱪᱟᱹᱨ ᱟᱪᱟᱨ ᱨᱮ ᱢᱟᱹᱡᱷᱤ ᱠᱚᱣᱟᱜ ᱡᱟᱦᱟᱸ ᱥᱟᱹᱦᱤ ᱡᱩᱦᱤ ᱦᱩᱭᱩᱜᱼᱟ, ᱚᱱᱟᱜᱮ ᱥᱚᱨᱮᱥ ᱵᱤᱪᱟᱹᱨ ᱢᱮᱱᱛᱮ ᱢᱟᱱᱟᱣ ᱦᱩᱭᱩᱜᱼᱟ᱾ ᱟᱨ ᱰᱟᱸᱰᱚᱢ ᱟᱨ ᱥᱟᱥᱛᱤ ᱡᱩᱜᱮ ᱡᱩᱜᱽ ᱱᱚᱣᱟ ᱵᱟᱵᱚᱱ ᱫᱚᱦᱚ ᱞᱮᱠᱷᱟᱱ ᱟᱵᱚᱣᱟᱜ ᱥᱮᱨᱣᱟ ᱨᱮᱭᱟᱜ ᱵᱷᱤᱛ ᱦᱚᱸ ᱵᱟᱝ ᱛᱟᱦᱮᱱᱟ᱾ ᱡᱮᱢᱚᱱ ᱥᱚᱝᱵᱤᱫᱷᱟᱱ ᱨᱮ ᱡᱩᱨᱤᱢᱟᱱᱟ ᱥᱟᱶᱛᱮ ᱱᱚᱣᱟ ᱥᱟᱥᱛᱤ ᱢᱮᱱᱟᱜᱼᱟ, ᱚᱱᱠᱟᱜᱮ ᱟᱵᱚᱣᱟᱜ ᱥᱮᱨᱣᱟ, ᱟᱵᱚᱣᱟᱜ ᱥᱮᱨᱣᱟ ᱢᱟ ᱟᱹᱫᱤᱢ ᱠᱷᱚᱱ ᱠᱟᱱᱟ, ᱥᱚᱝᱵᱤᱫᱷᱟᱱ ᱢᱟ 1950 ᱠᱷᱚᱱ ᱞᱟᱹᱜᱩ ᱟᱠᱟᱱᱟ, ᱚᱱᱟ ᱞᱟᱦᱟ ᱠᱷᱚᱱ ᱜᱮ ᱟᱵᱚᱣᱟᱜ ᱥᱮᱨᱣᱟ ᱨᱮ ᱱᱚᱣᱟ ᱥᱟᱥᱛᱤ ᱟᱨ ᱰᱟᱸᱰᱚᱢ ᱵᱟᱱᱟᱨ ᱜᱮ ᱢᱮᱱᱟᱜᱼᱟ᱾ ᱚᱱᱟ ᱧᱮᱞ ᱛᱮᱜᱮ ᱛᱚ ᱛᱮᱦᱮᱧ ᱥᱚᱝᱵᱤᱫᱷᱟᱱ ᱨᱮᱦᱚᱸ ᱥᱟᱥᱛᱤ ᱟᱨ ᱰᱟᱸᱰᱚᱢ ᱵᱟᱱᱟᱨ ᱜᱮ ᱢᱮᱱᱟᱜᱼᱟ᱾ ᱛᱟᱦᱚᱞᱮ ᱡᱩᱫᱤ ᱟᱵᱚᱣᱟᱜ ᱥᱮᱨᱣᱟ ᱵᱷᱩᱞ ᱜᱮ ᱠᱷᱟᱡ ᱥᱚᱝᱵᱤᱫᱷᱟᱱ ᱦᱚᱸ ᱵᱷᱩᱞ ᱜᱮᱭᱟ, ᱟᱨ ᱡᱩᱫᱤ ᱟᱵᱚᱣᱟᱜ ᱥᱮᱨᱣᱟ ᱥᱚᱨᱮᱥ ᱜᱮᱭᱟ, ᱥᱚᱝᱵᱤᱫᱷᱟᱱ ᱦᱚᱸ ᱥᱚᱨᱮᱥ ᱜᱮᱭᱟ᱾ ᱛᱚ ᱪᱮᱫᱟᱜ ᱛᱮᱦᱮᱧ ᱱᱚᱝᱠᱟ ᱠᱩᱭᱟ ᱡᱚᱫ ᱨᱮᱭᱟᱜ ᱠᱚ ᱨᱤᱠᱟᱹᱭᱮᱫᱟ ᱱᱩᱠᱩ ᱥᱚᱢᱟᱡᱽ ᱪᱮᱛᱟᱱ? ᱱᱚᱣᱟ ᱫᱚ ᱫᱤᱥᱚᱢ ᱦᱚᱲ ᱠᱚ ᱠᱟᱹᱴᱤᱡ ᱵᱤᱪᱟᱹᱨ ᱠᱟᱛᱮ ᱧᱮᱞ ᱛᱟᱵᱚᱱ ᱯᱮ᱾ ᱟᱪᱪᱷᱟ ᱜᱚᱢᱠᱮ, ᱱᱚᱰᱮ ᱦᱟᱸᱜ ᱜᱟᱞᱢᱟᱨᱟᱣ ᱪᱟᱞᱟᱣ ᱪᱟᱞᱟᱣ ᱛᱮ ᱦᱟᱸᱜ ᱮᱴᱟᱜ ᱧᱚᱜ ᱥᱮᱫ ᱪᱟᱯᱟᱫ ᱮᱱᱟ᱾ ᱢᱮᱱᱫᱚ ᱩᱱᱠᱩ ᱫᱚ ᱦᱟᱸᱜ ᱥᱮᱸᱜᱮᱞ ᱨᱮᱱ ᱠᱟᱱᱟ ᱠᱚ ᱥᱮ ᱥᱮᱸᱜᱮᱞ ᱥᱚᱢᱟᱡᱽ, ᱱᱩᱠᱩ ᱥᱮᱸᱜᱮᱞ ᱢᱮᱱᱛᱮ ᱪᱮᱫ ᱵᱮᱱ, ᱚᱠᱚᱭᱴᱟᱜ ᱥᱮᱸᱜᱮᱞ? ᱟᱹᱞᱤᱧ ᱫᱚ ᱯᱚᱨᱤᱥᱠᱟᱨ ᱱᱚᱰᱮ ᱞᱤᱧ ᱢᱮᱱᱟ, ᱟᱞᱮ ᱱᱚᱣᱟ ᱵᱤᱪᱟᱹᱨ ᱨᱮ ᱡᱟᱦᱟᱸᱭ ᱠᱚᱠᱚ ᱛᱟᱦᱮᱸ ᱠᱟᱱᱟ, ᱚᱱᱤᱞ ᱪᱚᱸᱫᱽᱨᱚ ᱢᱟᱱᱰᱤ, ᱵᱤᱨᱵᱚᱞ ᱦᱟᱸᱥᱫᱟ, ᱱᱩᱭ ᱪᱷᱳᱞᱟᱜᱚᱲᱟ ᱨᱮᱱ ᱡᱟᱦᱟᱸᱭ ᱛᱩᱞᱥᱤ ᱫᱟᱥ ᱥᱚᱨᱮᱱ, ᱱᱩᱭ ᱵᱟᱜᱽᱡᱚᱵᱽᱲᱟ ᱨᱮᱱ ᱵᱤᱢᱚᱞ ᱦᱟᱸᱥᱫᱟ, ᱟᱹᱞᱤᱧ ᱥᱮᱸᱜᱮᱞ ᱥᱚᱢᱟᱡᱽ ᱮᱭ ᱞᱟᱹᱜᱤᱫ ᱞᱤᱧ ᱪᱷᱟᱹᱴᱭᱟᱹᱨᱮᱫ ᱠᱚᱣᱟ᱾ ᱩᱱᱠᱩ ᱡᱩᱫᱤ ᱥᱟᱹᱨᱤ ᱵᱤᱪᱟᱹᱨᱤᱭᱟᱹ ᱠᱚ ᱛᱟᱦᱮᱸ ᱠᱮᱭᱟ, ᱛᱚ ᱟᱵᱮᱱ ᱞᱮᱠᱟ ᱡᱮᱢᱚᱱ ᱢᱤᱰᱤᱭᱟ ᱛᱮᱦᱮᱧ ᱠᱚᱭᱯᱷᱚᱛ ᱦᱮᱡ ᱠᱟᱛᱮ ᱚᱱ ᱯᱷᱤᱞᱰ, ᱚᱱ ᱜᱨᱟᱣᱩᱱᱰ, ᱠᱩᱲᱤ ᱜᱤᱫᱽᱨᱟᱹ ᱟᱯᱟᱛᱮ ᱚᱲᱟᱜ ᱮ ᱥᱮᱱ ᱮᱱᱟ, ᱠᱚᱲᱟ ᱜᱤᱫᱽᱨᱟᱹ ᱟᱯᱟᱛ ᱚᱲᱟᱜ ᱮ ᱥᱮᱱ ᱮᱱᱟ, ᱦᱚᱸᱜᱼᱚᱭ ᱟᱵᱮᱱ ᱟᱞᱮ ᱠᱚ ᱛᱟᱞᱟ ᱥᱟᱭᱠᱟᱛᱠᱟᱨ ᱫᱩᱲᱩᱵ ᱠᱟᱛᱮ ᱟᱞᱮ ᱴᱷᱮᱱ ᱠᱷᱚᱱ ᱜᱟᱞᱢᱟᱨᱟᱣ ᱵᱮᱱ ᱦᱟᱛᱟᱣ ᱮᱱᱟ, ᱦᱚᱸᱜᱼᱚ ᱱᱟ ᱦᱩᱭᱱᱟ ᱥᱟᱹᱨᱤ ᱵᱤᱪᱟᱹᱨ ᱥᱮ ᱥᱟᱹᱨᱤ ᱡᱚᱥ ᱨᱮᱭᱟᱜ ᱠᱟᱹᱢᱤ ᱫᱚ᱾ ᱱᱚᱝᱠᱟ ᱟᱫ ᱯᱮᱸᱫᱽᱲᱟ ᱵᱟᱲᱟᱭ ᱠᱟᱛᱮ ᱚᱲᱟᱜ ᱠᱷᱚᱱ ᱡᱟᱦᱟᱸᱭ ᱠᱚ ᱵᱷᱩᱜᱟ, ᱩᱱᱠᱩ ᱛᱚ ᱥᱮᱸᱜᱮᱞ ᱩᱥᱠᱩᱨ ᱨᱮᱭᱟᱜ ᱜᱮᱠᱚ ᱠᱟᱹᱢᱤᱭᱮᱫᱟ᱾ ᱛᱟᱦᱚᱞᱮ ᱥᱚᱢᱟᱡᱽ ᱛᱮᱦᱮᱧ ᱥᱮᱸᱜᱮᱞ ᱨᱮ ᱩᱥᱠᱩᱨ ᱨᱮᱭᱟᱜ ᱠᱚ ᱠᱟᱹᱢᱤᱭᱮᱫᱟ, ᱩᱱᱠᱩ ᱫᱚ ᱪᱮᱫ ᱢᱮᱱᱛᱮ ᱵᱮᱱ ᱪᱷᱟᱹᱴᱭᱟᱹᱨ ᱠᱚᱣᱟ? ᱥᱮᱸᱜᱮᱞ ᱢᱮᱱᱛᱮ ᱜᱮᱵᱮᱱ ᱪᱷᱟᱹᱴᱭᱟᱹᱨ ᱠᱚᱣᱟ᱾ ᱟᱨ ᱱᱚᱝᱠᱟᱱᱟᱜ ᱥᱮᱸᱜᱮᱞ ᱥᱚᱝᱜᱚᱴᱷᱚᱱᱮ ᱪᱟᱞᱟᱣ ᱮᱫᱟ, ᱱᱚᱣᱟ ᱫᱚ ᱮᱲᱮ ᱪᱟᱜ ᱞᱤᱧ ᱢᱮᱱᱟ᱾ ᱫᱤᱥᱚᱢ ᱛᱟᱞᱟ ᱨᱮᱱ ᱦᱚᱲ ᱠᱚ ᱵᱟᱲᱟᱭᱟ ᱡᱮ ᱥᱟᱞᱠᱷᱟᱱ ᱢᱩᱨᱢᱩ ᱫᱚ ᱥᱮᱸᱜᱮᱞ ᱥᱮᱱᱟ, ᱥᱮᱸᱜᱮᱞ ᱥᱚᱢᱟᱡᱽ, ᱥᱮᱸᱜᱮᱞ ᱢᱮᱱᱛᱮ ᱱᱚᱝᱠᱟᱱᱟᱜ ᱮᱢᱚᱱ ᱮᱢᱚᱱ ᱠᱟᱛᱷᱟ ᱠᱚᱭ ᱟᱹᱜᱩᱭᱮᱫᱟ, ᱡᱟᱦᱟᱸ ᱫᱚ ᱟᱵᱚ ᱥᱮᱨᱣᱟ ᱨᱮ ᱥᱩᱫᱷᱩ ᱥᱮᱸᱜᱮᱞ ᱩᱥᱠᱩᱨ ᱨᱮᱭᱟᱜ ᱠᱚ ᱠᱟᱹᱢᱤᱭᱮᱫᱟ᱾ ᱟᱨ ᱵᱟᱠᱷᱟᱱ ᱛᱮᱦᱮᱧ ᱱᱩᱠᱩ ᱦᱚᱲ ᱛᱚ ᱵᱤᱪᱟᱹᱨ ᱟᱪᱟᱨ ᱨᱮᱠᱚ ᱛᱟᱦᱮᱸ ᱠᱟᱱᱟ, ᱪᱮᱫᱟᱜ ᱟᱫᱷᱟ ᱟᱫ ᱯᱮᱸᱫᱽᱲᱟ ᱨᱮᱜᱮ ᱵᱤᱪᱟᱹᱨ ᱟᱪᱟᱨ ᱵᱟᱹᱜᱤ ᱜᱤᱰᱤ ᱠᱟᱛᱮ ᱚᱲᱟᱜ ᱠᱷᱚᱱ ᱫᱩᱲᱩᱵ ᱠᱟᱛᱮ ᱱᱚᱝᱠᱟ ᱵᱷᱩᱞ ᱢᱮᱥᱮᱡᱽ ᱥᱚᱢᱟᱡᱽ ᱛᱟᱞᱟ ᱨᱮᱠᱚ ᱯᱟᱥᱱᱟᱣ ᱮᱫᱟ? ᱟᱹᱞᱤᱧ ᱫᱚ ᱢᱮᱱᱛᱮ ᱠᱚ ᱵᱚᱲᱦᱮᱭᱮᱫ ᱞᱤᱧᱟ, ᱟᱹᱞᱤᱧᱟᱜ ᱫᱚ ᱥᱟᱫ ᱵᱟᱹᱱᱩᱜᱼᱟ᱾ ᱵᱟᱠᱷᱟᱱ ᱛᱚ ᱩᱱᱟᱹᱜ ᱫᱤᱱ ᱵᱤᱪᱟᱹᱨ ᱨᱮᱠᱚ ᱛᱟᱦᱮᱸ ᱠᱟᱱᱟ, ᱥᱚᱱᱢᱟᱱ ᱥᱟᱞᱟᱜ ᱩᱱᱠᱩᱣᱟᱜ ᱠᱟᱛᱷᱟ ᱞᱮ ᱟᱸᱡᱚᱢ ᱟᱠᱟᱫᱟ, ᱠᱟᱛᱷᱟ ᱞᱮ ᱟᱛᱟᱝ ᱫᱟᱨᱟᱢ ᱟᱠᱟᱫ ᱛᱟᱠᱚᱣᱟ᱾ ᱢᱮᱱᱠᱷᱟᱱ ᱛᱮᱦᱮᱧ ᱱᱩᱠᱩ ᱱᱚᱰᱮ ᱟᱫ ᱯᱮᱸᱫᱽᱲᱟ ᱵᱤᱪᱟᱹᱨ ᱵᱟᱝ ᱯᱷᱚᱭᱥᱞᱟ ᱠᱟᱛᱮ ᱛᱮᱦᱮᱧ ᱫᱚ ᱚᱲᱟᱜ ᱨᱮ ᱥᱮᱸᱜᱮᱞ ᱠᱚ ᱩᱥᱠᱩᱨ ᱮᱫᱟ, 1 ᱞᱟᱠᱷ ᱴᱟᱠᱟ ᱠᱚ ᱰᱟᱸᱰᱚᱢ ᱠᱮᱫᱮᱭᱟ, ᱪᱷᱩᱛ ᱠᱚ ᱯᱷᱮᱲᱟᱣ ᱠᱮᱫ ᱛᱟᱭᱟ᱾ ᱱᱚᱣᱟ ᱦᱚᱸ ᱵᱟᱠᱚ ᱵᱟᱲᱟᱭᱟ ᱡᱮ ᱟᱞᱮ ᱩᱱᱠᱤᱱ ᱠᱚᱲᱟ ᱜᱤᱫᱟᱹᱨ ᱠᱩᱲᱤ ᱜᱤᱫᱟᱹᱨ ᱱᱤᱭᱮ ᱫᱚ ᱠᱳᱱᱳ ᱵᱷᱟᱸᱰᱟᱱ ᱵᱷᱚᱡᱽ ᱥᱮ ᱠᱳᱱᱳ ᱪᱷᱩᱛ ᱫᱚ ᱵᱟᱞᱮ ᱯᱷᱮᱲᱟᱣᱟ, ᱟᱞᱮ ᱫᱚ ᱜᱟᱨᱡᱮᱱ ᱞᱮ ᱥᱟᱞᱟ ᱥᱟᱯᱷᱟ ᱠᱮᱫ ᱠᱤᱱᱟ᱾ ᱡᱟᱦᱟᱸᱭ ᱠᱤᱱ ᱪᱷᱩᱛ ᱠᱟᱱ, ᱩᱱᱠᱤᱱ ᱞᱟᱹᱭ ᱛᱮᱫᱚ ᱪᱮᱫ ᱦᱚᱸ ᱵᱟᱞᱮ ᱠᱟᱹᱢᱤ ᱠᱟᱫᱟ᱾ ᱩᱱᱠᱤᱱ ᱞᱟᱹᱭ ᱛᱮᱫᱚ ᱥᱩᱫᱷᱩ ᱱᱚᱣᱟ ᱞᱮ ᱠᱟᱹᱢᱤ ᱠᱟᱫᱟ, ᱩᱱᱠᱤᱱᱟᱜ ᱫᱚ ᱥᱚᱢᱟᱡᱽ ᱨᱮ ᱛᱷᱟᱭ ᱛᱷᱤᱛᱤ ᱵᱟᱹᱱᱩᱜᱼᱟ᱾ ᱡᱮᱢᱚᱱ ᱦᱟᱸᱥ ᱦᱟᱸᱥᱞᱤ ᱪᱮᱬᱮ ᱥᱤᱸᱜᱮ ᱥᱤᱧ 12 ᱥᱤᱧ ᱧᱤᱫᱟᱹ ᱥᱤᱧ ᱠᱤᱱ ᱥᱤᱨᱡᱚᱱᱤᱭᱟᱹ ᱴᱷᱮᱱ ᱠᱤᱱ ᱨᱟᱜ ᱦᱚᱢᱚᱨ ᱞᱮᱫᱟ, ᱡᱟᱛᱮ ᱟᱹᱞᱤᱧᱟᱜ ᱛᱷᱟᱭ ᱛᱷᱤᱛᱤ ᱨᱮᱭᱟᱜ ᱵᱮᱵᱚᱥᱛᱷᱟᱜ ᱢᱟ᱾ ᱱᱤᱦᱟᱹᱛ ᱩᱱᱠᱤᱱᱟᱜ ᱨᱟᱜ ᱨᱚᱲ ᱨᱮ ᱥᱤᱨᱡᱚᱱᱤᱭᱟᱹ ᱥᱟᱹᱨᱤ ᱧᱮᱞ ᱧᱟᱢ ᱞᱮᱫ ᱛᱮ ᱛᱷᱟᱭ ᱛᱷᱤᱛᱤ ᱨᱮᱭᱟᱜ ᱵᱮᱵᱚᱥᱛᱷᱟ ᱞᱮᱫᱟ, ᱟᱨ ᱩᱱᱠᱤᱱᱟᱜ ᱠᱷᱚᱱ ᱜᱮ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱯᱚᱝᱲᱟᱭᱮᱱᱟ, ᱟᱨ ᱚᱱᱟᱛᱮ ᱥᱮᱨᱣᱟ ᱨᱮᱭᱟᱜ ᱠᱟᱹᱢᱤ ᱦᱚᱨᱟ ᱞᱟᱦᱟᱭᱮᱱᱟ᱾ ᱚᱱᱟ ᱫᱚ ᱫᱷᱚᱨᱚᱢ ᱞᱟᱹᱜᱤᱫ ᱩᱱᱠᱤᱱ ᱦᱟᱸᱥ ᱦᱟᱸᱥᱞᱤ ᱪᱮᱬᱮ ᱫᱚᱭ ᱥᱤᱨᱡᱚᱱ ᱞᱮᱫ ᱠᱤᱱᱟ᱾ ᱢᱮᱱᱠᱷᱟᱱ ᱛᱮᱦᱮᱧ ᱱᱩᱠᱩ ᱡᱟᱦᱟᱸᱭ ᱯᱟᱹᱨᱤᱥ ᱯᱟᱹᱨᱤᱥ ᱠᱚ ᱡᱩᱨᱤ ᱡᱚᱛᱟᱜ ᱠᱟᱱ, ᱱᱩᱠᱩ ᱫᱚ ᱫᱷᱚᱨᱚᱢ ᱥᱚᱞᱚᱢ ᱞᱚᱴᱚᱢ ᱞᱟᱹᱜᱤᱫ ᱠᱚ ᱨᱤᱠᱟᱹ ᱟᱠᱟᱫᱟ᱾ ᱠᱟᱡᱮᱭ ᱟᱞᱮ ᱦᱚᱸ ᱱᱩᱠᱩ ᱫᱚ ᱥᱤᱨᱡᱚᱱᱤᱭᱟᱹ ᱴᱷᱮᱡ ᱜᱮ ᱵᱟᱨᱭᱟ ᱡᱚᱲ ᱯᱟᱣᱨᱟ ᱞᱮ ᱩᱰᱟᱹ ᱠᱟᱛᱮ ᱞᱮ ᱟᱲᱟᱜ ᱠᱟᱜ ᱠᱤᱱᱟ ᱡᱮ ᱟᱵᱮᱱᱟᱜ ᱫᱚ ᱥᱮᱨᱢᱟᱯᱩᱨᱤ, ᱯᱟᱛᱟᱞᱯᱩᱨᱤ, ᱫᱷᱟᱹᱨᱛᱤᱯᱩᱨᱤ, ᱡᱚᱞᱟᱯᱩᱨᱤ ᱜᱚᱴᱟ ᱜᱮ ᱴᱷᱟᱹᱭ ᱢᱮᱱᱟᱜ ᱛᱟᱵᱮᱱᱟ, ᱥᱚᱝᱵᱤᱫᱷᱟᱱ ᱞᱮᱠᱟᱛᱮ ᱜᱚᱴᱟ ᱜᱮ ᱚᱫᱷᱤᱠᱟᱨ ᱢᱮᱱᱟᱜ ᱛᱟᱵᱮᱱᱟ, ᱢᱮᱱᱠᱷᱟᱱ ᱥᱚᱢᱟᱡᱽ ᱨᱮ ᱛᱷᱟᱭ ᱛᱷᱤᱛᱤ ᱫᱚ ᱵᱟᱹᱱᱩᱜ ᱛᱟᱵᱮᱱᱟ᱾ ᱟᱵᱮᱱ ᱫᱚ ᱩᱱᱤ ᱥᱤᱨᱡᱚᱱᱤᱭᱟᱹ ᱴᱷᱮᱡ ᱜᱮ ᱨᱟᱜ ᱦᱚᱢᱚᱨ ᱵᱮᱱ, ᱪᱮᱫᱟᱜ ᱥᱮ ᱩᱱᱤᱭᱟᱜ ᱜᱮ ᱫᱷᱚᱨᱚᱢ ᱵᱮᱱ ᱟᱵᱮᱱ ᱵᱮᱱ ᱥᱚᱞᱚᱢ ᱞᱚᱴᱚᱢ ᱟᱠᱟᱫᱟ᱾ ᱩᱱᱤ ᱜᱮ ᱦᱚᱨ ᱰᱟᱦᱟᱨᱮ ᱩᱫᱩᱜ ᱟᱵᱮᱱᱟ, ᱟᱨ ᱩᱱᱤ ᱢᱤᱫ ᱫᱤᱱᱮ ᱨᱤᱠᱟᱹᱭ ᱠᱷᱟᱡ ᱱᱚᱝᱠᱟ ᱜᱮ ᱟᱞᱮ ᱥᱚᱢᱟᱡᱽ ᱠᱚᱴᱷᱮᱱᱮ ᱨᱟᱜ ᱨᱚᱲ ᱛᱮ ᱟᱵᱮᱱᱮ ᱵᱚᱲᱦᱮ ᱵᱮᱱᱟ, ᱩᱱᱨᱮ ᱟᱞᱮ ᱟᱵᱮᱱ ᱞᱟᱹᱭ ᱛᱮᱞᱮ ᱫᱩᱲᱩᱵᱼᱟ ᱟᱨ ᱟᱵᱮᱱᱟᱜ ᱡᱟᱦᱟᱸ ᱦᱚᱨᱟ ᱦᱮᱱᱟᱜ ᱛᱟᱵᱮᱱᱟ ᱚᱱᱟ ᱨᱮᱭᱟᱜ ᱞᱮ ᱜᱟᱞᱢᱟᱨᱟᱭᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱛᱚᱸᱜᱮ ᱜᱮ ᱢᱮᱱᱟᱜ ᱵᱚᱱᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ᱾ ᱛᱚᱵᱮ ᱱᱚᱰᱮ ᱦᱟᱸᱜ ᱱᱤᱛᱚᱜ ᱡᱟᱦᱟᱸ ᱞᱮᱠᱟ ᱠᱟᱛᱷᱟ ᱵᱚᱱ ᱧᱮᱞ ᱠᱮᱜᱼᱟ ᱡᱮ ᱟᱨ ᱢᱤᱫᱴᱮᱱ ᱠᱟᱛᱷᱟ ᱠᱟᱹᱴᱤᱡ ᱵᱚᱱ ᱥᱟᱭᱤᱰ ᱧᱚᱜ ᱮᱱᱟ, ᱡᱟᱦᱟᱸ ᱫᱚ ᱥᱮᱸᱜᱮᱞ᱾ ᱱᱩᱠᱩ ᱡᱟᱦᱟᱸ ᱫᱚ ᱢᱤᱫᱴᱮᱱ ᱱᱟᱯᱟᱭ ᱵᱤᱪᱟᱹᱨ ᱱᱚᱣᱟ ᱨᱮ ᱵᱟᱝᱢᱟ ᱵᱟᱹᱲᱤᱡ ᱵᱤᱪᱟᱹᱨ ᱥᱮ ᱵᱤᱠᱨᱤᱛᱤ ᱢᱤᱫᱴᱮᱱ ᱠᱟᱛᱷᱟ ᱠᱚ ᱥᱳᱥᱟᱞ ᱢᱤᱰᱤᱭᱟ ᱠᱷᱚᱱ ᱠᱚ ᱪᱟᱯᱟᱫ ᱮᱫ ᱞᱮᱠᱟ ᱵᱩᱡᱷᱟᱹᱜ ᱠᱟᱱᱟ᱾ ᱛᱚ ᱡᱩᱫᱤ ᱚᱱᱠᱟ ᱠᱤᱪᱷᱩ ᱢᱮᱥᱮᱡᱽ ᱛᱟᱦᱮᱱᱟ, ᱥᱟᱶᱛᱟ ᱮᱵᱷᱮᱱ ᱢᱟ ᱢᱮᱱᱟᱭ ᱜᱮᱭᱟ, ᱱᱚᱣᱟ ᱞᱟᱹᱜᱤᱫ ᱦᱚᱸ ᱟᱹᱭᱞᱟᱹ ᱯᱟᱹᱭᱞᱟᱹ ᱞᱟᱹᱜᱤᱫ ᱮ ᱪᱮᱥᱴᱟᱭᱟ᱾ ᱛᱚ ᱴᱷᱤᱠ ᱜᱮᱭᱟ, ᱢᱟ ᱚᱱᱟ ᱯᱚᱨᱮ ᱞᱟᱦᱟ ᱥᱮᱱ ᱵᱚᱱ ᱪᱟᱞᱟᱣ ᱤᱫᱤᱜᱼᱟ᱾ ᱱᱤᱛᱚᱜ ᱫᱷᱟᱹᱵᱤᱡ ᱛᱮ ᱡᱟᱦᱟᱸ ᱵᱩᱲᱦᱤᱰᱤ ᱟᱛᱳ ᱨᱮᱱ ᱡᱟᱦᱟᱸᱭ ᱢᱟᱹᱡᱷᱤ ᱵᱟᱵᱟ, ᱡᱟᱦᱟᱸ ᱞᱮᱠᱟ ᱦᱟᱸᱜ ᱠᱩᱲᱤ ᱟᱯᱟᱛ ᱢᱟ ᱥᱟᱶᱛᱟ ᱛᱟᱞᱟᱨᱮ ᱱᱟᱭᱛᱮ ᱱᱟᱯᱟᱭ ᱛᱮ ᱦᱮᱥᱮᱡ ᱛᱮ ᱥᱮᱠᱨᱮᱡ ᱛᱮ ᱱᱤᱛᱚᱜ ᱢᱮᱱᱟᱭᱟ, ᱠᱟᱨᱚᱱ ᱩᱱᱤ ᱫᱚ ᱵᱟᱝᱢᱟ ᱟᱯᱮ ᱴᱷᱮᱱ ᱨᱟᱜ ᱨᱚᱫᱚᱱ ᱞᱮᱫᱟ, ᱥᱮ ᱪᱮᱫ ᱞᱮᱠᱟ? ᱩᱱᱤ ᱦᱟᱸᱜ ᱨᱟᱜ ᱨᱚᱫᱚᱱ ᱞᱮᱫᱟ ᱛᱚ? ᱟᱞᱮ ᱴᱷᱮᱱ ᱟᱵᱮᱱ ᱢᱤᱰᱤᱭᱟ ᱛᱟᱞᱟᱛᱮ ᱟᱞᱮ ᱫᱚ ᱥᱟᱡᱟ ᱜᱚᱞᱯᱷᱚ ᱫᱚ ᱵᱟᱞᱮ ᱢᱮᱱᱟ, ᱟᱞᱮ ᱫᱚ ᱥᱤᱨᱡᱚᱱᱤᱭᱟᱹ ᱩᱫᱩᱜ ᱟᱹᱨᱤ ᱞᱮᱠᱟᱛᱮ ᱚᱲᱮ ᱚᱲᱯᱟᱛ ᱞᱮ ᱵᱤᱪᱟᱹᱨᱟ᱾ ᱟᱵᱮᱱ ᱴᱷᱮᱱ ᱱᱚᱜᱼᱚᱭ ᱪᱤᱴᱷᱤ ᱥᱟᱠᱟᱢ ᱟᱵᱮᱱ ᱛᱟᱞᱟ ᱨᱮᱞᱤᱧ ᱥᱚᱫᱚᱨᱮᱜᱼᱟ, ᱦᱮᱸ, ᱡᱮ ᱢᱚᱪᱟ ᱠᱟᱛᱷᱟ ᱫᱚ ᱵᱟᱝ, ᱦᱮᱸ, ᱡᱟᱦᱟᱸ ᱩᱱᱠᱤᱱ ᱪᱤᱴᱷᱤ ᱵᱩᱲᱦᱤᱰᱤ ᱢᱟᱹᱡᱷᱤ ᱵᱟᱵᱟ ᱴᱷᱮᱱ ᱠᱤᱱ ᱨᱟᱜ ᱨᱚᱲ ᱞᱮᱫᱟ, ᱚᱱᱟ ᱪᱤᱴᱷᱤ ᱛᱟᱞᱟ ᱛᱮᱜᱮ ᱟᱞᱮ ᱫᱚ ᱩᱱᱠᱤᱱ ᱥᱟᱞᱟ ᱥᱟᱯᱷᱟ ᱨᱮᱭᱟᱜ ᱞᱮ ᱠᱟᱹᱢᱤ ᱠᱮᱫᱟ᱾ ᱚᱠᱟ ᱴᱷᱮᱱ ᱪᱤᱴᱷᱤᱧ ᱫᱚᱦᱚ ᱠᱮᱫᱼᱟ ᱫᱮᱥᱮ? ᱦᱮᱸ, ᱦᱚᱸᱜᱼᱚ ᱱᱚᱣᱟ ᱫᱚ ᱵᱩᱲᱦᱤᱰᱤ ᱟᱹᱛᱩ ᱢᱟᱹᱡᱷᱤ ᱵᱟᱵᱟᱭ ᱨᱟᱜ ᱨᱚᱲ ᱠᱮᱫᱟ ᱡᱮ ᱤᱧᱟᱹᱜ ᱥᱤᱢᱟᱹ ᱥᱟᱲᱮ ᱵᱟᱹᱲᱤᱡ ᱟᱠᱟᱱ ᱛᱤᱧᱟᱹ, ᱤᱧᱟᱹᱜ ᱥᱤᱢᱟᱹ ᱥᱟᱲᱮ ᱥᱟᱯᱷᱟ ᱠᱟᱹᱛᱤᱧ ᱯᱮ, ᱡᱟᱛᱮ ᱵᱚᱸᱜᱟ ᱵᱩᱨᱩ ᱠᱚᱧ ᱫᱮᱵᱟ ᱥᱮᱵᱟ ᱫᱟᱲᱮᱭᱟᱠᱚ ᱢᱟ, ᱟᱨ ᱱᱚᱣᱟ ᱯᱮᱲᱟ ᱯᱟᱹᱣᱨᱟᱹ ᱤᱧ ᱨᱮᱱ ᱦᱚᱱ ᱦᱚᱯᱚᱱ ᱠᱚ ᱠᱤᱨᱤᱧ ᱟᱹᱠᱷᱨᱤᱧ ᱨᱮᱭᱟᱜ ᱟᱫᱟᱱ ᱯᱨᱚᱫᱟᱱ ᱨᱮᱭᱟᱜ ᱦᱚᱨ ᱰᱟᱦᱟᱨ ᱫᱚ ᱥᱟᱯᱷᱟ ᱠᱟᱹᱛᱤᱧ ᱯᱮ᱾ ᱱᱚᱣᱟ ᱫᱚ ᱵᱩᱲᱦᱤᱰᱤ ᱟᱹᱛᱩ ᱢᱟᱹᱡᱷᱤ ᱵᱟᱵᱟᱭ ᱪᱤᱴᱷᱤ ᱞᱮᱫᱟ᱾ ᱱᱚᱣᱟ ᱫᱚ ᱠᱩᱲᱤ ᱜᱤᱫᱟᱹᱨ ᱟᱯᱟᱛ ᱨᱚᱜᱷᱩᱱᱟᱛᱷ ᱥᱚᱨᱮᱱ ᱟᱞᱮ ᱴᱷᱮᱡ ᱮ ᱨᱟᱜ ᱨᱚᱲ ᱠᱮᱫᱟ 10/4/2024 ᱨᱮ, ᱡᱮ ᱡᱟᱜᱮ ᱵᱷᱩᱞ ᱦᱩᱭ ᱠᱟᱱ ᱛᱤᱧ, ᱠᱟᱹᱭ ᱦᱩᱭ ᱠᱟᱱ ᱛᱤᱧ, ᱤᱧ ᱫᱚ ᱱᱚᱣᱟ ᱥᱚᱢᱟᱡᱽ ᱨᱮ ᱥᱟᱵ ᱨᱟᱠᱟᱵ ᱠᱟᱹᱧ ᱯᱮ ᱵᱟᱵᱟ᱾ ᱱᱚᱝᱠᱟᱱᱟᱜ ᱪᱤᱴᱷᱤ ᱡᱩᱫᱤ ᱠᱚᱲᱟ ᱜᱤᱫᱟᱹᱨ ᱟᱯᱟᱛ ᱵᱟ ᱩᱱᱤ ᱨᱮᱱ ᱢᱟᱞᱠᱟᱨ ᱵᱟ ᱩᱱᱤ ᱨᱮᱱ ᱵᱚᱭᱦᱟ ᱛᱟᱞᱟᱛᱮ ᱵᱩᱲᱦᱤᱰᱤ ᱢᱟᱹᱡᱷᱤ ᱵᱟᱵᱟ ᱴᱷᱮᱡ ᱠᱚ ᱨᱟᱜ ᱨᱚᱲ ᱠᱮ, ᱟᱨ ᱥᱮ ᱠᱚ ᱟᱞᱮ ᱴᱷᱮᱱ ᱥᱮᱴᱮᱨ ᱠᱚᱜᱼᱟ, ᱪᱮᱫᱟᱜ ᱩᱱᱤ ᱵᱟᱞᱮ ᱥᱟᱵ ᱨᱟᱠᱟᱵᱮ ᱠᱮᱭᱟ? ᱱᱤᱛᱚᱜ ᱦᱚᱸᱞᱮ ᱛᱚ ᱮᱱᱦᱤᱞᱳᱜ ᱱᱤᱢ ᱰᱷᱟᱹᱣᱨᱟᱹ ᱵᱤᱫ ᱡᱚᱠᱷᱟᱜ ᱦᱚᱸᱞᱮ ᱢᱮᱱ ᱠᱟᱫᱟ, ᱫᱤᱥᱚᱢ ᱦᱚᱲ ᱠᱚ ᱡᱩᱫᱤ ᱟᱢᱟᱜ ᱪᱷᱟᱴᱠᱟ ᱨᱮ ᱱᱤᱢ ᱰᱷᱟᱹᱣᱨᱟᱹ ᱠᱚ ᱵᱤᱫ ᱫᱟᱲᱮᱭᱟᱜᱼᱟ, ᱛᱚ ᱥᱟᱨᱡᱚᱢ ᱰᱷᱟᱹᱣᱨᱟᱹ ᱦᱚᱸᱠᱚ ᱵᱤᱫ ᱫᱟᱲᱮᱭᱟᱜᱼᱟ᱾ ᱛᱚᱵᱮ ᱚᱱᱟ ᱫᱚ ᱟᱢᱟᱜ ᱢᱚᱱᱮ ᱴᱷᱮᱱ, ᱟᱢ ᱥᱚᱢᱟᱡᱮᱢ ᱠᱚᱭ ᱠᱟᱱᱟ ᱥᱮ ᱟᱢ ᱱᱚᱣᱟ ᱥᱚᱢᱟᱡᱮᱢ ᱪᱮᱞᱮᱧᱡᱮ ᱠᱟᱱᱟ, ᱚᱱᱟ ᱫᱚ ᱟᱢ ᱪᱮᱛᱟᱱ᱾ ᱟᱡ ᱪᱮᱫ ᱮ ᱜᱚᱴᱟᱭᱮᱫᱟ, ᱚᱱᱟ ᱞᱮᱠᱟᱛᱮ ᱥᱚᱢᱟᱡᱽ ᱫᱚ ᱥᱚᱵ ᱥᱚᱢᱚᱭ ᱢᱮᱱᱟᱭᱟ᱾ ᱛᱚᱵᱮ ᱦᱮᱸ, ᱥᱚᱢᱟᱡᱽ ᱴᱷᱮᱱ ᱟᱡ ᱦᱤᱡᱩᱜ ᱞᱟᱜᱟᱭᱟ, ᱥᱚᱢᱟᱡᱽ ᱫᱚ ᱩᱱᱤ ᱴᱷᱮᱱ ᱫᱚ ᱵᱟᱭ ᱪᱟᱞᱟᱜᱼᱟ᱾ ᱟᱭᱟᱜ ᱨᱳᱜᱽ ᱟᱡ ᱰᱟᱠᱛᱟᱨ ᱴᱷᱮᱱ ᱪᱟᱞᱟᱣ ᱞᱟᱜᱟᱭᱟ, ᱰᱟᱠᱛᱟᱨ ᱫᱚ ᱟᱭᱟᱜ ᱚᱲᱟᱜ ᱫᱚ ᱵᱟᱭ ᱦᱤᱡᱩᱜᱼᱟ᱾ ᱩᱱᱤ ᱫᱚ ᱴᱟᱠᱟ ᱯᱚᱭᱥᱟ ᱛᱮ ᱡᱩᱫᱤ ᱢᱮᱱᱫᱟᱭ ᱯᱷᱳᱱ ᱛᱮᱜᱮ ᱰᱟᱠᱛᱟᱨ ᱤᱧ ᱴᱷᱮᱱᱮ ᱦᱤᱡᱩᱜᱼᱟ, ᱱᱚᱝᱠᱟ ᱫᱚ ᱟᱵᱚᱣᱟᱜ ᱥᱚᱢᱟᱡᱽ ᱨᱮᱭᱟᱜ ᱥᱮᱨᱣᱟ ᱫᱚ ᱵᱟᱝ ᱠᱟᱱᱟ᱾ ᱟᱢᱟᱜ ᱫᱩᱠ ᱵᱤᱯᱚᱫ ᱥᱮᱨᱣᱟ ᱴᱷᱮᱱ ᱨᱟᱜ ᱨᱚᱲ ᱢᱮ, ᱥᱚᱢᱟᱡᱽ ᱟᱢ ᱞᱟᱹᱜᱤᱫ ᱥᱚᱵ ᱫᱤᱱ ᱜᱮ ᱟᱢ ᱥᱟᱵ ᱨᱟᱠᱟᱵ ᱞᱟᱹᱜᱤᱫ ᱢᱮᱱᱟᱭ ᱜᱮᱭᱟ᱾ ᱥᱟᱱᱟᱢ ᱫᱤᱥᱚᱢ ᱦᱚᱲ ᱠᱚ, ᱥᱟᱶᱛᱟ ᱮᱵᱷᱮᱱ ᱴᱷᱮᱡ ᱥᱟᱹᱨᱤᱜᱮ ᱱᱚᱣᱟ ᱪᱤᱴᱷᱤ ᱥᱟᱠᱟᱢ ᱟᱭᱟᱜ ᱛᱤ ᱛᱮᱭ ᱥᱟᱵ ᱟᱠᱟᱫᱼᱟ, ᱡᱟᱦᱟᱸ ᱫᱚ ᱵᱩᱲᱦᱤᱰᱤ ᱟᱛᱳ ᱨᱮᱱ ᱢᱟᱹᱡᱷᱤ ᱵᱟᱵᱟ ᱥᱟᱶᱛᱮ ᱢᱟᱹᱡᱷᱤ ᱵᱟᱵᱟ ᱨᱮᱱ ᱡᱟᱦᱟᱸᱭ ᱦᱚᱯᱚᱱ ᱠᱟᱱᱟᱭ, ᱢᱮᱱᱫᱚ ᱠᱩᱲᱤ ᱟᱯᱟᱛ, ᱱᱩᱭᱮ ᱨᱟᱜ ᱨᱚᱫᱚᱱ ᱟᱠᱟᱫᱼᱟ᱾ ᱚᱱᱟ ᱠᱷᱟᱹᱛᱤᱨ ᱜᱮ ᱱᱩᱠᱤᱱ ᱠᱚ ᱱᱟᱯᱟᱭ ᱟᱠᱟᱫ ᱠᱤᱱᱟᱹ ᱥᱮ ᱵᱩᱜᱤ ᱠᱚ ᱵᱤᱪᱟᱹᱨ ᱟᱠᱟᱫᱼᱟ᱾ ᱢᱮᱱᱠᱷᱟᱱ ᱠᱚᱲᱟ ᱟᱯᱟᱛ ᱥᱮ ᱠᱚᱲᱟᱣᱟᱜ ᱜᱷᱟᱨᱚᱸᱡᱽ ᱨᱮᱱ ᱦᱚᱸ ᱡᱩᱫᱤ ᱠᱚ ᱨᱟᱜ ᱨᱚᱫᱚᱱᱟ, ᱛᱟᱦᱚᱞᱮ ᱱᱤᱦᱟᱹᱛᱤ ᱩᱱᱠᱩ ᱞᱟᱹᱜᱤᱫ ᱦᱚᱸ ᱵᱤᱪᱟᱹᱨ ᱢᱮᱱᱟᱜᱼᱟ, ᱩᱱᱠᱩ ᱞᱟᱹᱜᱤᱫ ᱦᱚᱸᱠᱚ ᱥᱟᱞᱟ ᱥᱟᱯᱷᱟ ᱠᱚᱣᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱢᱮᱱᱠᱷᱟᱱ ᱱᱚᱰᱮ ᱦᱚᱸ ᱢᱤᱫᱴᱮᱱ ᱜᱚᱢᱠᱮ ᱞᱟᱹᱭ ᱠᱮᱫ ᱜᱮᱭᱟ ᱡᱮ ᱰᱟᱠᱛᱟᱨ ᱫᱚ ᱨᱳᱜᱤ ᱴᱷᱮᱡ ᱫᱚ ᱵᱟᱭ ᱦᱤᱡᱩᱜᱼᱟ, ᱨᱳᱜᱤ ᱜᱮ ᱰᱟᱠᱛᱟᱨ ᱴᱷᱮᱡ ᱪᱟᱞᱟᱜ ᱦᱩᱭᱩᱜ ᱛᱟᱭᱟ᱾ ᱢᱮᱱᱠᱷᱟᱱ ᱱᱚᱰᱮ ᱦᱟᱸᱜ ᱥᱟᱶᱛᱟ ᱮᱵᱷᱮᱱ ᱨᱮ ᱥᱴᱮᱴᱢᱮᱱᱴ ᱮ ᱮᱢ ᱟᱠᱟᱫᱼᱟ ᱠᱚᱲᱟ ᱟᱡ ᱫᱟᱫᱟ, ᱡᱮ ᱰᱟᱠᱛᱟᱨᱟᱜ ᱦᱚᱸᱛᱚ ᱩᱪᱤᱛ ᱠᱟᱱ ᱛᱟᱭᱟ ᱡᱮ ᱤᱧ ᱫᱩᱧ ᱰᱟᱠᱛᱟᱨ ᱠᱟᱱᱟ, ᱤᱧ ᱫᱩᱧ ᱯᱨᱚᱪᱟᱨ ᱯᱨᱚᱥᱟᱨᱟ ᱢᱮᱱᱛᱮ᱾ ᱢᱤᱫ ᱫᱤᱱ ᱜᱟᱱ ᱦᱟᱠᱰᱟᱠ ᱨᱮ ᱥᱮ ᱢᱤᱫᱴᱮᱱ ᱯᱨᱚᱪᱟᱨ ᱯᱨᱚᱥᱟᱨ ᱞᱮᱫᱼᱟᱭ ᱡᱮ ᱵᱟᱝᱢᱟ ᱱᱩᱠᱤᱱ ᱫᱚ ᱪᱮᱠᱟ ᱛᱮᱠᱤᱱ ᱵᱩᱡᱽ ᱠᱮᱫᱟ ᱡᱮ ᱱᱚᱣᱟ ᱫᱚᱠᱚ ᱥᱟᱞᱟ ᱥᱟᱯᱷᱟᱭᱮᱫ ᱠᱚᱣᱟ ᱢᱮᱱᱛᱮ? ᱱᱩᱠᱤᱱ ᱫᱚ ᱟᱯᱮ ᱛᱮᱯᱮ ᱦᱚᱦᱚᱣᱟᱫ ᱠᱤᱱ ᱛᱟᱦᱮᱸ ᱠᱟᱱᱟ ᱥᱮ ᱟᱹᱠᱤᱱᱟᱜ ᱢᱚᱱᱮ ᱛᱮᱜᱮ ᱥᱮ ᱯᱮ ᱯᱨᱚᱪᱟᱨ ᱞᱮᱫᱼᱟ ᱥᱮ ᱵᱟᱝ ᱟᱞᱮ ᱫᱚ ᱥᱟᱞᱟ ᱥᱟᱯᱷᱟ ᱠᱟᱹᱢᱤ ᱦᱚᱸᱞᱮ ᱠᱟᱹᱢᱤ ᱜᱮᱭᱟ ᱢᱮᱱᱛᱮ? ᱱᱚᱣᱟ ᱨᱮ ᱟᱡ ᱮ ᱢᱮᱱᱮᱫᱼᱟ, ᱰᱟᱠᱛᱟᱨ ᱦᱚᱸᱛᱚ ᱯᱨᱚᱪᱟᱨ ᱯᱨᱚᱥᱟᱨ ᱨᱮᱱᱟᱜ ᱫᱚᱨᱠᱟᱨ ᱠᱟᱱ ᱛᱟᱠᱚᱣᱟ, ᱤᱧ ᱫᱚ ᱛᱚ ᱩᱠᱩᱨ ᱵᱟᱹᱧ ᱵᱩᱡᱽ ᱟᱠᱟᱫᱼᱟ, ᱤᱧᱟᱹᱜ ᱞᱩᱛᱩᱨ ᱨᱮ ᱵᱟᱝ ᱦᱮᱡ ᱟᱠᱟᱱᱟ᱾ ᱱᱚᱣᱟ ᱨᱮ ᱪᱮᱫ ᱵᱮᱱ ᱢᱮᱱᱟ? ᱱᱚᱣᱟ ᱠᱟᱛᱷᱟ ᱡᱩᱫᱤ ᱟᱡ ᱮ ᱢᱮᱱᱫᱟ ᱡᱮ ᱰᱟᱠᱛᱟᱨ ᱦᱚᱸ ᱟᱡ ᱮ ᱯᱨᱚᱪᱟᱨ ᱯᱨᱚᱥᱟᱨᱟ, ᱛᱟᱦᱚᱞᱮ ᱱᱚᱣᱟ ᱫᱚ ᱴᱟᱠᱟ ᱨᱮᱭᱟᱜ ᱜᱚᱨᱚᱵᱮ ᱩᱫᱩᱜ ᱮᱫᱟ᱾ ᱰᱟᱠᱛᱟᱨ ᱡᱟᱦᱟᱸᱭ ᱥᱟᱹᱨᱤ ᱰᱟᱠᱛᱟᱨᱮ ᱛᱟᱦᱮᱱᱟ, ᱩᱱᱤ ᱫᱚ ᱢᱤᱫ ᱴᱷᱮᱡ ᱫᱩᱲᱩᱵ ᱠᱟᱛᱮ ᱩᱱᱤ ᱴᱷᱮᱱ ᱯᱮᱥᱮᱱᱴ ᱠᱚ ᱦᱤᱡᱩᱜᱼᱟ, ᱫᱤᱥᱚᱢ ᱨᱮᱱ ᱦᱚᱲ ᱠᱚ ᱢᱮᱱᱟ, "ᱵᱷᱟᱹᱞᱤ ᱰᱟᱠᱛᱟᱨ ᱠᱟᱱᱟᱭ, ᱱᱩᱭ ᱱᱤᱱᱟᱹᱜ ᱱᱤᱱᱟᱹᱜ ᱛᱟᱹᱨᱤᱠᱷ ᱨᱮᱭ ᱫᱩᱲᱩᱵ ᱛᱟᱦᱮᱸᱫ, ᱩᱢᱩᱠ ᱛᱟᱹᱨᱤᱠᱷ ᱨᱮ ᱦᱮᱡ ᱠᱟᱛᱮ ᱱᱩᱭ ᱵᱟᱝ ᱱᱤᱱᱟᱹᱜ ᱠᱚᱢ ᱱᱚᱝᱠᱟ ᱚᱱᱠᱟᱛᱮ ᱵᱷᱟᱹᱞᱤ ᱨᱟᱱ ᱠᱚᱣᱟᱭ᱾" ᱛᱮᱦᱮᱧ ᱡᱩᱫᱤ ᱟᱡ ᱮ ᱢᱮᱱᱫᱟ, "ᱤᱧᱟᱹᱜ ᱚᱲᱟᱜ ᱨᱮ ᱰᱟᱠᱛᱟᱨ ᱪᱮᱫᱟᱜ ᱵᱟᱭ ᱦᱮᱡ ᱞᱮᱱᱟ?" ᱛᱟᱦᱚᱞᱮ ᱟᱡ ᱫᱚ ᱴᱟᱠᱟ ᱨᱮᱭᱟᱜ ᱜᱚᱨᱚᱵᱽ ᱛᱮᱭ ᱢᱮᱱᱫᱟᱭ᱾ ᱥᱚᱢᱟᱡᱽ ᱨᱮ ᱱᱩᱠᱤᱱ ᱜᱟᱨᱡᱮᱱ ᱦᱮᱡ ᱠᱟᱛᱮ ᱠᱤᱱ ᱨᱟᱜ ᱨᱚᱲ ᱠᱟᱫᱟ, ᱱᱩᱠᱤᱱ ᱪᱤᱴᱷᱤ ᱥᱟᱠᱟᱢ ᱵᱩᱲᱤᱰᱤ ᱢᱟᱹᱡᱷᱤ ᱵᱟᱵᱟ ᱴᱷᱮᱱ ᱠᱤᱱ ᱮᱢ ᱠᱟᱫᱟ, ᱟᱨ ᱵᱩᱲᱤᱰᱤ ᱢᱟᱹᱡᱷᱤ ᱵᱟᱵᱟ ᱫᱚ ᱯᱟᱨᱜᱟᱱᱟᱭ ᱮᱢ ᱠᱟᱫᱮᱭᱟ, ᱛᱚᱵᱮ ᱡᱟᱭ ᱟᱞᱮ ᱩᱱᱤᱭᱟᱜ ᱞᱮ ᱵᱤᱪᱟᱹᱨ ᱠᱟᱫᱟ᱾ ᱟᱞᱮ ᱫᱚ ᱩᱱᱤᱭᱟᱜ ᱚᱲᱟᱜ ᱥᱮᱱ ᱠᱟᱛᱮ ᱫᱚ ᱵᱟᱞᱮ ᱵᱤᱪᱟᱹᱨ ᱠᱟᱫᱟ᱾ ᱟᱞᱮ ᱫᱚ ᱩᱱᱤᱭᱟᱜ ᱚᱲᱟᱜ ᱨᱮ ᱥᱮᱱ ᱠᱟᱛᱮ ᱩᱱᱤ ᱫᱚ ᱵᱟᱝᱞᱮ ᱱᱮᱦᱚᱨ ᱡᱚᱦᱟᱨ ᱠᱟᱫᱮᱭᱟ, ᱫᱮᱞᱟ ᱥᱚᱢᱟᱡᱽ ᱨᱮ, ᱫᱮᱞᱟ ᱥᱚᱢᱟᱡᱽ ᱨᱮ᱾ ᱥᱚᱢᱟᱡᱽ ᱫᱚ ᱠᱚᱵᱚ ᱚᱠᱚᱭ ᱦᱚᱸ ᱵᱟᱭ ᱦᱚᱦᱚ ᱟᱠᱚᱣᱟ᱾ ᱨᱳᱜᱽ ᱟᱡᱟᱨ ᱞᱮᱱᱠᱷᱟᱱ ᱠᱚ, ᱟᱵᱚᱣᱟᱜ ᱥᱮᱨᱣᱟ ᱨᱮ ᱢᱮᱱᱟᱜᱼᱟ, ᱡᱚᱜᱽ ᱢᱟᱹᱡᱷᱤ ᱟᱹᱛᱩ ᱨᱮ ᱡᱟᱦᱟᱱᱟᱜ ᱵᱟᱹᱲᱤᱡ ᱞᱮᱱᱠᱷᱟᱱ ᱡᱚᱜᱽ ᱢᱟᱹᱡᱷᱤ ᱦᱚᱦᱚᱭᱟᱭ᱾ ᱡᱚᱜᱽ ᱢᱟᱹᱡᱷᱤ ᱥᱟᱱᱟᱢ ᱦᱚᱲᱮ ᱜᱩᱴᱤᱭᱟ ᱠᱚᱣᱟ᱾ ᱪᱮᱫᱟᱜ? ᱡᱚᱜᱽ ᱢᱟᱹᱡᱷᱤ ᱦᱚᱸ ᱟᱡ ᱛᱮᱫᱚ ᱵᱟᱭ ᱦᱚᱦᱚᱭᱟ᱾ ᱜᱟᱨᱡᱮᱱ ᱩᱱᱠᱩ ᱡᱚᱜᱽ ᱢᱟᱹᱡᱷᱤ ᱠᱚ ᱞᱟᱹᱭ ᱦᱚᱴᱚ ᱟᱭᱟ ᱡᱮ, "ᱡᱚᱜᱽ ᱢᱟᱹᱡᱷᱤ, ᱱᱚᱝᱠᱟ ᱱᱚᱝᱠᱟ ᱞᱮ ᱠᱟᱹᱯᱷᱟᱹᱨᱤ ᱠᱟᱱᱟ, ᱟᱢ ᱫᱚ ᱠᱟᱹᱴᱤᱡ ᱟᱹᱛᱩ ᱨᱮᱱ ᱦᱚᱲ ᱞᱟᱹᱭ ᱟᱠᱚ ᱢᱮ᱾" ᱱᱚᱣᱟ ᱫᱚ ᱟᱵᱚᱣᱟᱜ ᱥᱮᱨᱣᱟ ᱨᱮ ᱦᱮᱱᱟᱜᱼᱟ᱾ ᱩᱱᱨᱮ ᱡᱚᱜᱽ ᱢᱟᱹᱡᱷᱤ ᱜᱚᱴᱟᱭ ᱦᱚᱦᱚᱣᱟᱫ ᱠᱚᱜᱮ, ᱛᱚᱵᱮ ᱡᱟᱭ ᱩᱱᱠᱩᱣᱟᱜ ᱵᱚᱱ ᱵᱤᱪᱟᱹᱨᱟ᱾ ᱚᱱᱠᱟᱜᱮ ᱱᱩᱠᱩ ᱠᱤ ᱵᱩᱲᱦᱤᱰᱤ ᱟᱹᱛᱩ ᱢᱟᱹᱡᱷᱤ ᱵᱟᱵᱟ ᱴᱷᱮᱱ ᱠᱚ ᱨᱟᱜ ᱨᱚᱲ ᱢᱟ, ᱥᱮᱠᱚ ᱨᱟᱜ ᱨᱚᱲ ᱠᱟᱫᱟ? ᱨᱟᱜ ᱨᱚᱲ ᱞᱮᱠᱷᱟᱡ ᱪᱮᱫ ᱟᱞᱮ ᱵᱟᱝᱞᱮ ᱡᱟᱣᱨᱟ ᱠᱚᱜᱼᱟ? ᱩᱱᱨᱮ ᱢᱮᱱ ᱠᱮᱭᱟ ᱡᱮ ᱥᱚᱢᱟᱡᱽ ᱨᱮᱱ ᱦᱚᱲ ᱤᱧ ᱞᱟᱹᱜᱤᱫ ᱫᱚ ᱵᱟᱹᱱᱩᱜ ᱠᱚᱣᱟ᱾ ᱟᱨ ᱟᱞᱮ ᱫᱚ ᱱᱚᱜᱼᱚ ᱱᱚᱣᱟ ᱵᱟᱹᱲᱤᱡ ᱡᱤᱱᱤᱥ ᱫᱤᱥᱚᱢ ᱨᱮ ᱡᱮ ᱱᱩᱠᱤᱱ ᱨᱮ ᱥᱟᱞᱟ ᱥᱟᱯᱷᱟᱭᱮᱫ ᱠᱤᱱᱟ, ᱚᱱᱟ ᱫᱚ 12 ᱠᱷᱟᱱᱤ ᱨᱮᱱ ᱢᱟᱹᱡᱷᱤ ᱵᱟᱵᱟ ᱠᱚ ᱟᱞᱮ ᱪᱤᱴᱷᱤ ᱛᱟᱞᱟ ᱛᱮᱞᱮ ᱵᱟᱲᱟᱭ ᱦᱚᱪᱚ ᱟᱠᱟᱫ ᱠᱚᱣᱟ, ᱩᱱᱠᱩ ᱨᱮᱱ ᱦᱚᱱ ᱦᱚᱯᱚᱱ ᱠᱚᱞᱮ ᱵᱟᱲᱟᱭ ᱦᱚᱪᱚ ᱟᱠᱟᱫ ᱠᱚᱣᱟ᱾ ᱱᱚᱣᱟ ᱞᱟᱹᱜᱤᱫ ᱫᱚ ᱪᱮᱫ ᱟᱞᱮ ᱟᱞᱟᱫᱟ ᱛᱮ ᱩᱱᱤᱭᱟᱜ ᱚᱲᱟᱜ ᱞᱮ ᱪᱟᱞᱟᱜᱼᱟ? ᱩᱱᱤ ᱫᱚ ᱪᱤᱞᱤ ᱠᱟᱱᱟᱭ? ᱠᱟᱹᱭ ᱠᱟᱛᱮ ᱦᱚᱸ ᱡᱩᱫᱤ ᱢᱮᱱᱫᱟ ᱤᱧᱟᱹᱜ ᱚᱲᱟᱜ ᱠᱚ ᱦᱤᱡᱩᱜ ᱢᱟ, ᱱᱚᱣᱟ ᱜᱮᱛᱚ ᱩᱱᱤᱭᱟᱜ ᱵᱷᱩᱞ ᱪᱤᱱᱛᱟᱹ ᱵᱷᱟᱵᱽᱱᱟ᱾ ᱩᱱᱤ ᱡᱩᱫᱤ ᱢᱮᱱ ᱠᱮᱭᱟ ᱤᱧ ᱫᱳᱥ ᱟᱠᱟᱫᱟᱹᱧ, ᱤᱧ ᱜᱤᱧ ᱪᱟᱞᱟᱜᱼᱟ, ᱤᱧᱟᱹᱜ ᱫᱳᱥ ᱚᱸᱰᱮ ᱠᱩᱵᱩᱞ ᱠᱟᱛᱮ ᱤᱧ ᱢᱮᱛᱟᱜ ᱠᱚᱣᱟ ᱥᱟᱵ ᱨᱟᱠᱟᱵ ᱠᱟᱹᱧ ᱯᱮ᱾ ᱥᱮ ᱫᱚ ᱵᱟᱝ ᱟᱵᱮᱱᱟᱜ ᱪᱮᱱᱮᱞ ᱛᱟᱞᱟᱛᱮ ᱪᱮᱫ ᱮ ᱢᱮᱱᱫᱟ? ᱢᱮᱱᱫᱟ ᱤᱧ ᱴᱷᱮᱱ ᱫᱚ ᱵᱟᱠᱚ ᱦᱮᱡ ᱟᱠᱟᱱᱟ᱾ ᱟᱡ ᱫᱚᱭ ᱥᱤᱲᱤᱡ ᱟᱠᱟᱱᱟ, ᱟᱡ ᱴᱷᱮᱡ ᱥᱚᱢᱟᱡᱽ ᱫᱚ ᱪᱮᱫ ᱞᱟᱹᱜᱤᱫ ᱪᱟᱞᱟᱜᱼᱟ? ᱥᱚᱢᱟᱡᱽ ᱴᱷᱮᱡ ᱟᱡ ᱦᱤᱡᱩᱜ ᱞᱟᱜᱟᱭᱮᱭᱟ᱾ ᱱᱚᱣᱟ ᱜᱮᱛᱚ ᱥᱮᱨᱣᱟ ᱛᱟᱵᱚᱱ᱾ ᱢᱟᱨᱮ ᱯᱟᱨᱜᱟᱱᱟ ᱴᱷᱮᱡ ᱫᱚ ᱟᱡ ᱥᱟᱞᱟ ᱥᱟᱯᱷᱟ ᱞᱟᱹᱜᱤᱫ ᱫᱚ ᱧᱤᱨ ᱥᱮᱱ ᱫᱟᱲᱮᱭᱟᱫᱟ᱾ ᱚᱱᱟ ᱵᱟᱹᱲᱤᱡ ᱠᱟᱹᱢᱤ ᱥᱟᱵ ᱨᱟᱠᱟᱵ ᱞᱟᱹᱜᱤᱫ ᱟᱡ ᱫᱚ ᱴᱟᱠᱟ ᱯᱚᱭᱥᱟ ᱥᱟᱱᱟᱢ ᱦᱮᱸ ᱦᱩᱢᱟᱱ ᱠᱟᱛᱮ ᱵᱟᱯᱞᱟ ᱠᱟᱹᱢᱤ ᱨᱮᱭᱟᱜ ᱮ ᱥᱟᱹᱦᱤ ᱡᱩᱦᱤ ᱞᱮᱫᱟ᱾ ᱩᱱᱤ ᱴᱷᱮᱡ ᱫᱚ ᱯᱟᱨᱜᱟᱱᱟ ᱵᱟᱵᱟᱭ ᱥᱮᱱ ᱞᱮᱱᱟ ᱥᱮ ᱟᱡ ᱮ ᱥᱮᱱ ᱞᱮᱱᱟ? ᱚᱱᱟ ᱠᱟᱛᱷᱟ ᱫᱚ ᱩᱠᱩᱨᱮ ᱢᱮᱱᱫᱟ? ᱟᱨ ᱛᱤᱦᱤᱧ ᱟᱡ ᱥᱚᱢᱟᱡᱽ ᱨᱮ ᱛᱟᱦᱮᱱ ᱞᱟᱹᱜᱤᱫ ᱢᱮᱱᱫᱟ, "ᱤᱧ ᱴᱷᱮᱡ ᱫᱚ ᱵᱟᱠᱚ ᱦᱮᱡ ᱞᱮᱱᱟ᱾" ᱱᱚᱣᱟ ᱠᱚ ᱠᱟᱛᱷᱟ ᱟᱡ ᱛᱚ ᱵᱤᱪᱟᱹᱨ ᱠᱟᱛᱮ ᱧᱮᱞ ᱨᱮᱭᱟᱜ ᱫᱚᱨᱠᱟᱨ ᱠᱟᱱ ᱛᱟᱭᱟ᱾ ᱥᱟᱶᱛᱮ ᱫᱤᱥᱩᱣᱟ ᱠᱚᱦᱚᱸ ᱛᱚ ᱱᱚᱣᱟ ᱫᱚᱠᱚ ᱵᱟᱲᱟᱭ ᱜᱮᱭᱟ ᱡᱮ ᱟᱵᱚᱣᱟᱜ ᱵᱤᱪᱟᱹᱨ ᱟᱪᱟᱨ ᱨᱮᱫᱚ ᱡᱟᱦᱟᱸᱭᱮ ᱫᱳᱥᱟ ᱩᱱᱤᱜᱮ ᱨᱟᱜ ᱨᱚᱲᱟᱭ, ᱛᱚᱵᱮ ᱡᱟᱦᱟᱸᱭ ᱦᱚᱲ ᱩᱱᱤᱭᱟᱜ ᱵᱤᱪᱟᱹᱨ ᱟᱪᱟᱨ ᱞᱟᱹᱜᱤᱫ ᱠᱚ ᱥᱩᱨᱩᱜᱼᱟ᱾ ᱱᱚᱣᱟ ᱜᱮ ᱟᱹᱨᱤ ᱛᱟᱵᱚᱱ᱾ ᱟᱪᱪᱷᱟ, ᱛᱚ ᱱᱤᱛᱚᱜ ᱦᱟᱸᱜ ᱡᱟᱦᱟᱸ ᱵᱩᱲᱦᱤᱰᱤ ᱟᱹᱛᱩ ᱱᱤᱛ ᱫᱚ ᱦᱟᱸᱜ ᱪᱷᱩᱛ ᱯᱷᱮᱰᱟᱣ ᱟᱠᱟᱱᱟ ᱥᱮ ᱪᱷᱩᱛ ᱜᱮ ᱢᱮᱱᱟᱜᱼᱟ ᱢᱮᱱᱛᱮ ᱟᱵᱮᱱ ᱵᱮᱱ ᱵᱟᱲᱟᱭᱟ? ᱡᱮᱦᱮᱛᱩ ᱚᱱᱟ ᱟᱹᱛᱩ ᱨᱮᱜᱮ ᱱᱤᱢ ᱰᱷᱟᱹᱣᱨᱟᱹᱜ ᱢᱟᱯᱮ ᱵᱤᱫ ᱠᱟᱣᱫᱮ ᱜᱮᱭᱟ, ᱢᱮᱱᱠᱷᱟᱱ ᱚᱱᱟ ᱟᱹᱛᱩ ᱨᱮᱱ ᱠᱟᱱ ᱜᱮᱭᱟᱭ᱾ ᱱᱩᱭ ᱫᱚ ᱠᱤ ᱱᱚᱝᱠᱟ ᱪᱷᱩᱛ ᱠᱟᱛᱮᱫ ᱜᱮ, ᱢᱟᱱᱮ ᱡᱟᱦᱟᱸ ᱞᱮᱠᱟ ᱤᱧ ᱢᱮᱱᱮᱫᱼᱟ, ᱢᱤᱫᱴᱮᱱ ᱵᱚᱥᱛᱟ ᱥᱩᱢᱩᱝ ᱨᱮ ᱟᱹᱞᱩ ᱛᱟᱦᱮᱱ ᱠᱷᱟᱡ, ᱱᱚᱣᱟ ᱟᱹᱞᱩ ᱫᱚ ᱦᱟᱸᱜ ᱵᱟᱹᱭ ᱵᱟᱹᱭᱛᱮ ᱮᱴᱟᱜ ᱟᱹᱞᱩ ᱠᱚᱦᱚᱸᱭ ᱥᱮᱭᱟᱭᱟ᱾ ᱟᱫᱚ ᱱᱚᱝᱠᱟ ᱠᱟᱛᱷᱟ ᱠᱟᱱᱟ, ᱩᱱᱤ ᱦᱚᱸᱛᱚ ᱵᱟᱹᱭ ᱵᱟᱹᱭᱛᱮ ᱦᱚᱭᱛᱳ ᱜᱟᱛᱮ ᱜᱟᱯᱟᱛᱮ ᱠᱤᱝᱵᱟ ᱚᱱᱠᱟ ᱚᱱᱠᱟᱛᱮ ᱩᱱᱤ ᱥᱮᱱ ᱦᱚᱸᱛᱚ ᱟᱨᱚ ᱯᱚᱨᱤᱵᱟᱨ ᱠᱚ ᱜᱟᱛᱮ ᱫᱟᱲᱮᱭᱟᱜᱼᱟ᱾ ᱱᱚᱝᱠᱟ ᱧᱮᱞᱚᱜ ᱠᱟᱱᱟ, ᱪᱮᱫᱟᱜ ᱥᱮ ᱟᱭᱢᱟ ᱜᱟᱱ ᱥᱟᱶᱛᱟᱭ ᱵᱷᱤᱡᱤᱴᱮᱜᱼᱟ, ᱥᱟᱶᱛᱟ ᱮᱵᱷᱮᱱ, ᱡᱮ ᱵᱟᱲᱮᱫ ᱠᱚᱣᱟ ᱠᱚ ᱥᱮ ᱠᱚ ᱥᱟᱦᱟᱭᱮᱫ ᱠᱚᱣᱟ, ᱚᱱᱠᱟ ᱚᱱᱠᱟᱛᱮ ᱵᱟᱲ ᱥᱮᱫ ᱜᱮᱠᱚ ᱰᱷᱮᱨ ᱮᱱᱟ᱾ ᱚᱱᱛᱮ ᱜᱮ 100 ᱡᱚᱱ, ᱟᱨ ᱡᱟᱦᱟᱸᱭ ᱟᱥᱚᱞᱤᱡ ᱦᱚᱲ ᱠᱟᱱᱟᱭ ᱩᱱᱤ ᱫᱚ ᱢᱤᱫ ᱦᱚᱲᱮ ᱯᱟᱲᱟᱣ ᱟᱠᱟᱱᱟ ᱢᱟᱹᱡᱷᱤ ᱵᱟᱵᱟ ᱢᱚᱛᱚ᱾ ᱛᱟᱦᱚᱞᱮ ᱱᱩᱭ ᱫᱚ ᱚᱱᱠᱟ ᱚᱱᱠᱟ ᱡᱩᱫᱤ ᱚᱱᱛᱮ ᱟᱡ ᱯᱚᱯᱚᱝᱲᱟ ᱠᱚᱭ ᱵᱟᱹᱲᱛᱤ ᱤᱫᱤ ᱠᱚᱣᱟ, ᱟᱫᱚ ᱱᱩᱭ ᱫᱚ ᱦᱟᱸᱜ ᱥᱟᱶᱛᱟ ᱦᱚᱸ ᱚᱸᱰᱮ ᱦᱟᱸᱜ ᱵᱟᱭ ᱪᱟᱞᱟᱜᱼᱟ, ᱪᱮᱫᱟᱜ ᱮᱢ ᱱᱚᱝᱠᱟᱢ ᱠᱟᱹᱢᱤᱭᱮᱫᱼᱟ? ᱛᱟᱦᱚᱞᱮ ᱱᱩᱭ ᱫᱚ ᱪᱷᱩᱛ ᱯᱷᱮᱰᱟᱣ ᱟᱠᱟᱱ ᱜᱮᱭᱟ ᱥᱮ ᱱᱚᱣᱟ ᱨᱮ ᱞᱚᱥᱚᱫ ᱢᱮᱱᱟᱜ ᱜᱮᱭᱟ ᱥᱮ ᱱᱩᱭ ᱫᱚᱵᱚᱱ ᱚᱠᱟ ᱞᱮᱠᱟᱭᱮᱭᱟ? ᱯᱟᱥᱮᱫ ᱟᱡ ᱨᱮᱱ ᱴᱤᱢ ᱠᱚ ᱟᱨᱚᱭ ᱵᱟᱹᱲᱛᱤ ᱠᱚ᱾ ᱱᱚᱣᱟ ᱫᱚ ᱟᱹᱰᱤ ᱡᱚᱛᱷᱟᱛ ᱠᱟᱛᱷᱟ ᱵᱮᱱ ᱢᱮᱱ ᱠᱟᱫᱟ᱾ ᱱᱚᱝᱠᱟ ᱱᱚᱝᱠᱟ ᱛᱮᱜᱮ ᱟᱵᱚ ᱥᱟᱱᱛᱟᱲ ᱥᱚᱢᱟᱡᱽ ᱨᱮᱜᱮ ᱵᱟᱨ ᱜᱩᱴ ᱛᱮᱭᱟᱨ ᱟᱠᱟᱱᱟ, ᱵᱟᱨᱭᱟ ᱥᱚᱢᱟᱡᱽ ᱛᱮᱭᱟᱨ ᱟᱠᱟᱱᱟ᱾ ᱦᱚᱸᱜᱼᱚ ᱱᱚᱝᱠᱟᱱ ᱵᱟᱹᱲᱤᱡ ᱦᱚᱲ ᱠᱚᱜᱮ ᱡᱟᱦᱟᱸ ᱟᱞᱮ ᱛᱮᱦᱮᱧ ᱵᱟᱹᱲᱤᱡ ᱢᱮᱱᱛᱮᱞᱮ ᱥᱟᱵ ᱨᱟᱠᱟᱵ ᱮᱫᱟ, ᱡᱟᱦᱟᱸ ᱫᱚ ᱵᱟᱝ ᱜᱟᱱᱚᱜᱼᱟ, ᱚᱱᱟ ᱠᱚᱜᱮ ᱠᱤᱪᱷᱩ ᱦᱚᱲ ᱫᱚᱠᱚ ᱥᱟᱵ ᱨᱟᱠᱟᱵ ᱮᱫᱟ ᱟᱨ ᱚᱱᱠᱟ ᱠᱟᱛᱮ ᱢᱤᱫᱴᱟᱝ ᱥᱳᱥᱟᱭᱴᱤ ᱠᱚ ᱛᱮᱭᱟᱨ ᱮᱫᱟ᱾ ᱱᱚᱣᱟ ᱫᱚ ᱮᱠᱫᱚᱢ ᱡᱚᱛᱷᱟᱛ ᱠᱟᱛᱷᱟ ᱵᱮᱱ ᱢᱮᱱ ᱮᱫᱟ᱾ ᱢᱮᱱᱠᱷᱟᱱ ᱵᱟᱹᱲᱤᱡᱟᱜ ᱨᱮᱭᱟᱜ ᱫᱚ ᱥᱤᱨᱡᱚᱱᱤᱭᱟᱹ ᱴᱷᱮᱡ ᱫᱚ ᱵᱮᱥᱤ ᱫᱤᱱ ᱫᱚ ᱛᱷᱟᱹᱭ ᱛᱷᱤᱛᱤ ᱵᱟᱹᱱᱩᱜᱼᱟ᱾ ᱡᱟᱦᱟᱸ ᱛᱤᱱᱟᱹᱜ ᱯᱚᱯᱚᱝᱲᱟ ᱠᱚ ᱦᱟᱨᱟ ᱵᱩᱨᱩᱜ ᱨᱮᱦᱚᱸ, ᱪᱟᱸᱫᱚ ᱦᱟᱲᱟᱢᱟᱜ ᱢᱤᱫ ᱫᱤᱱ ᱡᱩᱫᱤ ᱪᱮᱴᱮᱨ ᱧᱩᱨ ᱞᱮᱱᱠᱷᱟᱱ, ᱩᱱᱠᱩ 1000 ᱥᱮ 1 ᱞᱟᱠᱷ ᱴᱟᱠᱟ ᱢᱤᱫᱴᱟᱝ ᱪᱮᱴᱮᱨ ᱨᱮᱜᱮ ᱥᱟᱱᱟᱢᱮ ᱜᱚᱡ ᱪᱟᱵᱟ ᱠᱚᱣᱟ᱾ ᱠᱟᱡᱮᱭ ᱱᱚᱝᱠᱟᱱᱟᱜ ᱡᱟᱦᱟᱸᱭ ᱟᱞᱮᱫᱟ ᱛᱮ ᱯᱚᱯᱚᱝᱲᱟ ᱛᱮᱭᱟᱨ ᱠᱟᱛᱮ ᱟᱞᱮᱫᱟ ᱥᱳᱥᱟᱭᱴᱤ ᱠᱚ ᱛᱮᱭᱟᱨ ᱮᱫᱟ, ᱩᱱᱠᱩ ᱦᱚᱲ ᱜᱮ ᱛᱮᱦᱮᱧ ᱥᱚᱢᱟᱡᱽ ᱨᱮᱭᱟᱜ ᱥᱮᱨᱣᱟ ᱪᱮᱛᱟᱱ ᱱᱚᱣᱟ ᱵᱟᱹᱲᱤᱡ ᱟᱞᱮ ᱞᱮ ᱚᱴᱠᱟᱭᱮᱫ ᱠᱷᱟᱱ ᱚᱱᱠᱟᱱᱟᱜ ᱠᱚ ᱥᱟᱵ ᱨᱟᱠᱟᱵ ᱮᱫᱟ, ᱛᱟᱨ ᱢᱟᱱᱮ ᱵᱟᱹᱲᱤᱡᱟᱜ ᱠᱚ ᱥᱚᱢᱚᱨᱛᱷᱚᱱ ᱮᱫᱟ᱾ ᱛᱚ ᱚᱱᱠᱟ ᱡᱟᱦᱟᱸᱭ ᱵᱟᱹᱲᱤᱡᱟᱜ ᱠᱚ ᱥᱚᱢᱚᱨᱛᱷᱚᱱ ᱮᱫᱟ, ᱩᱱᱠᱩ ᱫᱚ ᱥᱤᱨᱡᱚᱱᱤᱭᱟᱹ ᱴᱷᱮᱡ ᱫᱚ ᱵᱮᱥᱤ ᱫᱤᱱ ᱫᱚ ᱴᱮᱠᱟ ᱠᱟᱛᱮ ᱫᱚ ᱵᱟᱠᱚ ᱛᱟᱦᱮᱸ ᱫᱟᱲᱮᱭᱟᱜᱼᱟ᱾ ᱟᱨ ᱟᱞᱮ ᱟᱹᱛᱩ ᱫᱚ, ᱚᱱᱟ ᱵᱩᱲᱦᱤᱰᱤ ᱟᱹᱛᱩ ᱫᱚᱞᱮ ᱥᱟᱞᱟ ᱥᱟᱯᱷᱟ ᱟᱠᱟᱫᱟ, ᱢᱮᱱᱠᱷᱟᱱ ᱡᱟᱦᱟᱸᱭ ᱩᱱᱤ ᱥᱮᱭᱟ ᱵᱚᱥᱛᱟ ᱨᱮ, ᱡᱟᱦᱟᱸ ᱚᱱᱟ ᱵᱚᱥᱛᱟ ᱨᱮ ᱢᱤᱫᱴᱮᱱ ᱥᱮᱭᱟ ᱟᱹᱞᱩᱭ ᱛᱟᱦᱮᱸ ᱠᱟᱱᱟ, ᱩᱱᱤ ᱥᱮᱭᱟ ᱟᱹᱞᱩ ᱫᱚ ᱚᱱᱟ ᱵᱚᱥᱛᱟ ᱠᱷᱚᱱ ᱚᱰᱚᱝ ᱠᱟᱛᱮ ᱩᱱᱤᱭᱟᱜ ᱥᱤᱢᱟ ᱫᱚᱞᱮ ᱛᱚᱞ ᱟᱠᱟᱫ ᱛᱟᱭᱟ᱾ ᱚᱱᱟ ᱥᱤᱢᱟ ᱠᱷᱚᱱ ᱵᱟᱦᱨᱮ ᱫᱚ ᱵᱟᱭ ᱥᱮᱱ ᱫᱟᱲᱮᱭᱟᱜᱼᱟ᱾ ᱢᱟᱱᱮ ᱟᱵᱚᱣᱟᱜ ᱥᱟᱶᱛᱟ ᱥᱚᱢᱟᱡᱽ ᱨᱮᱭᱟᱜ ᱥᱮᱨᱣᱟ ᱨᱮᱫᱚ ᱩᱱᱤᱭᱟᱜ ᱮᱱᱮᱢ ᱫᱚ ᱵᱟᱹᱱᱩᱜᱼᱟ᱾ ᱡᱟᱦᱮᱨ ᱛᱷᱟᱱ, ᱢᱟᱹᱡᱷᱤ ᱛᱷᱟᱱ, ᱵᱟᱯᱞᱟ, ᱵᱤᱦᱟ, ᱪᱷᱩᱛ, ᱪᱷᱟᱹᱴᱭᱟᱹᱨ, ᱱᱚᱣᱟ ᱨᱮ ᱩᱱᱤ ᱫᱚ ᱜᱚᱲᱚ ᱜᱚᱯᱚᱲᱚ ᱫᱚ ᱵᱟᱭ ᱧᱟᱢᱟ᱾ ᱱᱚᱣᱟ ᱫᱚ ᱩᱨᱤᱡ ᱥᱟᱹᱦᱤ ᱩᱱᱤ ᱢᱟᱹᱡᱷᱤ ᱵᱟᱵᱟ ᱟᱨ ᱢᱟᱞᱠᱟᱨ ᱨᱮᱡᱩᱞᱮᱥᱚᱱ ᱛᱟᱞᱟᱛᱮ ᱥᱚᱦᱤ ᱥᱟᱠᱠᱷᱚᱨ ᱪᱚ ᱦᱩᱭ ᱠᱟᱱᱟ᱾ ᱟᱨ ᱫᱤᱥᱩᱣᱟᱹ ᱠᱚᱴᱷᱮᱱ ᱦᱚᱸ ᱱᱚᱝᱠᱟᱱᱟᱜ ᱢᱮᱥᱮᱡᱽ ᱢᱮᱱ ᱦᱩᱭᱩᱜ ᱠᱟᱱᱟ, ᱱᱚᱝᱠᱟᱱᱟᱜ ᱡᱟᱦᱟᱸᱭ ᱵᱟᱹᱲᱤᱡ ᱠᱚ ᱠᱟᱹᱢᱤᱭᱟ, ᱩᱱᱠᱩ ᱞᱟᱹᱜᱤᱫ ᱡᱚᱛᱷᱮᱥᱴᱚ ᱥᱟᱥᱛᱤ ᱥᱟᱶᱛᱮ ᱢᱤᱫᱴᱟᱝ ᱰᱟᱸᱰᱚᱢ ᱨᱮᱭᱟᱜ ᱜᱟᱞᱢᱟᱨᱟᱣ ᱫᱚᱯᱮ ᱫᱚᱦᱚᱭ ᱜᱮᱭᱟ᱾ ᱡᱟᱦᱟᱸᱭ ᱠᱚ ᱢᱮᱱᱫᱟ ᱰᱟᱸᱰᱚᱢ ᱵᱟᱹᱲᱤᱡ ᱜᱮᱭᱟ, ᱵᱟᱹᱲᱤᱡ ᱠᱟᱹᱢᱤ ᱨᱮᱫᱚ ᱩᱱᱠᱩᱣᱟᱜ ᱟᱵᱚᱣᱟᱜ ᱥᱚᱢᱟᱡᱽ ᱨᱮᱭᱟᱜ ᱵᱷᱤᱛ ᱫᱚᱦᱚ ᱞᱟᱹᱜᱤᱫ ᱥᱟᱥᱛᱤ ᱟᱨ ᱰᱟᱸᱰᱚᱢ ᱥᱚᱝᱵᱤᱫᱷᱟᱱ ᱨᱮ ᱡᱟᱦᱟᱸ ᱞᱮᱠᱟ ᱢᱮᱱᱟᱜᱼᱟ, ᱚᱱᱠᱟ ᱜᱮ ᱟᱵᱚᱣᱟᱜ ᱥᱮᱨᱣᱟ ᱨᱮᱦᱚᱸ ᱫᱚᱦᱚ ᱞᱟᱜᱟᱣ ᱵᱚᱱᱟ᱾ ᱩᱱᱠᱤᱱᱟᱜ ᱦᱚᱨᱟ ᱫᱚ ᱟᱞᱮ ᱫᱚᱞᱮ ᱛᱚᱞ ᱟᱠᱟᱫ ᱛᱟᱹᱠᱤᱱᱟ᱾ ᱛᱚ ᱵᱟᱹᱭ ᱵᱟᱹᱭᱛᱮ ᱢᱩᱪᱟᱹᱫ ᱥᱮᱫ ᱵᱚᱱ ᱪᱟᱞᱟᱜ ᱠᱟᱱᱟ, ᱥᱟᱶᱛᱟ ᱮᱵᱷᱮᱱ ᱢᱩᱪᱟᱹᱫ ᱥᱮᱫ ᱮ ᱤᱫᱤᱭᱮᱫ ᱵᱚᱱᱟ᱾ ᱛᱚ ᱜᱚᱢᱠᱮ, ᱠᱟᱹᱴᱤᱡ ᱦᱟᱸᱜ ᱞᱟᱦᱟ ᱧᱚᱜ ᱨᱮᱞᱤᱧ ᱪᱟᱞᱟᱜᱼᱟ, ᱡᱟᱦᱟᱸ ᱫᱚ ᱠᱷᱟᱹᱨᱟᱹᱭ ᱞᱟ ᱨᱮᱱᱟᱜ ᱵᱤᱥᱚᱭ ᱨᱮ ᱛᱤᱱᱟᱹᱜ ᱜᱟᱱ ᱦᱚᱲ ᱚᱸᱰᱮ ᱠᱚ ᱡᱟᱣᱨᱟᱜ ᱠᱟᱱᱟ ᱵᱤᱪᱟᱹᱨ ᱴᱷᱟᱶ ᱨᱮ, ᱢᱟᱱᱮ ᱩᱱᱠᱩ ᱦᱚᱸᱛᱚ ᱚᱲᱟᱜ ᱫᱩᱣᱟᱹᱨ ᱵᱟᱹᱜᱤ ᱠᱟᱛᱮᱫ ᱟᱠᱚᱣᱟᱜ ᱞᱟᱡ ᱥᱟᱦᱟ ᱠᱟᱛᱮᱫ ᱚᱸᱰᱮ ᱦᱟᱸᱜ ᱠᱚ ᱵᱤᱪᱟᱹᱨᱮᱜᱼᱟ᱾ ᱛᱚ ᱢᱮᱱᱠᱷᱟᱱ ᱚᱸᱰᱮ ᱡᱟᱦᱟᱸ ᱞᱮᱠᱟ ᱟᱯᱮ ᱦᱟᱸᱜ ᱠᱷᱟᱹᱨᱟᱹᱭ ᱞᱟ ᱵᱤᱥᱚᱭ ᱨᱮᱯᱮ ᱫᱚᱦᱚ ᱠᱮᱜᱼᱟ, ᱟᱫᱚ ᱚᱱᱟ ᱵᱤᱪᱟᱹᱨ ᱨᱮ ᱡᱩᱫᱤ ᱠᱚᱢ ᱧᱚᱜ ᱜᱮᱯᱮ ᱛᱟᱦᱮᱸ ᱠᱟᱱᱟ, ᱚᱱᱟ ᱢᱟ ᱦᱟᱸᱜ ᱩᱱᱤ ᱥᱟᱢᱵᱲᱟᱣ ᱫᱟᱲᱮᱭᱟᱜ ᱜᱮᱭᱟ ᱠᱤᱱ᱾ ᱟᱵᱚᱣᱟᱜ ᱥᱟᱶᱛᱟ ᱨᱮᱱᱟᱜ ᱴᱳᱴᱟᱞ ᱡᱤᱱᱤᱥ ᱥᱟᱶᱛᱟ ᱮᱵᱷᱮᱱᱮ ᱪᱮᱥᱴᱟᱭᱮᱫᱼᱟ ᱡᱮ ᱱᱚᱣᱟ ᱯᱩᱨᱟᱹ ᱠᱞᱤᱭᱟᱨᱚᱜ ᱢᱟ᱾ ᱟᱫᱚ ᱦᱚᱭᱛᱳ ᱠᱚᱢ ᱧᱚᱜ ᱦᱚᱲ ᱯᱮ ᱛᱟᱦᱮᱸ ᱠᱟᱱᱛᱮ ᱚᱱᱟ ᱠᱷᱟᱹᱨᱟᱹᱭ ᱞᱟ ᱩᱱᱠᱤᱱ ᱠᱤᱱ ᱢᱮᱱᱮᱡᱽ ᱫᱟᱲᱮᱭᱟᱫ ᱯᱮᱭᱟ᱾ ᱢᱮᱱᱠᱷᱟᱱ ᱚᱸᱰᱮ ᱡᱩᱫᱤ ᱥᱟᱶᱛᱟ ᱢᱟᱱᱮ ᱟᱹᱰᱤ ᱢᱟᱨᱟᱝ ᱡᱟᱭᱜᱟ ᱠᱟᱱᱟ, ᱫᱤᱥᱚᱢ ᱡᱟᱠ ᱨᱮ ᱱᱚᱣᱟ ᱥᱟᱶᱛᱟ ᱜᱩᱨᱞᱟᱹᱜ ᱠᱟᱱᱟ, ᱢᱮᱱᱠᱷᱟᱱ ᱦᱟᱡᱟᱨ ᱫᱩᱭᱮᱠ ᱜᱟᱱ ᱦᱚᱲ ᱡᱩᱫᱤ ᱠᱚ ᱛᱟᱦᱮᱸ ᱠᱚᱜᱼᱟ, ᱛᱟᱦᱚᱞᱮ ᱠᱤ ᱚᱸᱰᱮ 1 ᱞᱟᱠᱷ, 2 ᱞᱟᱠᱷ ᱥᱮ 5 ᱞᱟᱠᱷ ᱦᱟᱹᱵᱤᱡ ᱟᱵᱚ ᱱᱚᱣᱟ ᱵᱚᱱ ᱫᱟᱹᱵᱤ ᱫᱟᱲᱮᱭᱟᱠᱤᱱ ᱜᱮᱭᱟ ᱠᱷᱟᱹᱨᱟᱹᱭ ᱞᱟ ᱵᱟᱠᱷᱨᱟ? ᱟᱵᱮᱱᱟᱜ ᱠᱩᱠᱞᱤ ᱟᱹᱰᱤ ᱫᱟᱢᱟᱱ ᱜᱮᱭᱟ᱾ ᱥᱟᱶᱛᱟ ᱮᱵᱷᱮᱱ ᱥᱟᱶᱛᱮ ᱫᱤᱥᱩᱣᱟᱹ ᱨᱮ ᱧᱮᱧᱮᱞ ᱠᱟᱱ ᱥᱟᱱᱟᱢ ᱢᱟᱹᱡᱷᱤ ᱠᱚ, ᱢᱟᱹᱡᱷᱤ ᱦᱚᱯᱚᱱ ᱠᱚ, ᱯᱟᱨᱜᱟᱱᱟ ᱠᱚ, ᱡᱟᱦᱟᱸᱭ ᱵᱚᱱ ᱵᱤᱪᱟᱹᱨ ᱟᱪᱟᱨᱮ, ᱩᱱᱠᱩ ᱫᱚ ᱵᱷᱟᱹᱜᱤ ᱴᱷᱤᱠ ᱠᱚ ᱵᱟᱲᱟᱭᱟ᱾ ᱟᱨ ᱟᱵᱮᱱᱟᱜ ᱢᱮᱥᱮᱡᱽ ᱛᱟᱞᱟᱛᱮ ᱟᱨᱚ ᱵᱷᱟᱹᱞᱤ ᱴᱷᱤᱠ ᱠᱚ ᱵᱟᱲᱟᱭᱟ᱾ ᱠᱷᱟᱹᱨᱟᱹᱭ ᱞᱟᱜ ᱫᱚ ᱦᱚᱲ ᱧᱮᱞ ᱛᱮᱫᱚ ᱵᱟᱝ ᱠᱚ ᱜᱚᱴᱟᱭᱟ᱾ ᱠᱷᱟᱹᱨᱟᱹᱭ ᱞᱟᱜ ᱫᱚ ᱡᱮ 2000 ᱥᱮ 2 ᱞᱟᱠᱷ ᱦᱚᱲ ᱠᱚ ᱡᱟᱣᱨᱟᱭᱮᱱᱟ, ᱛᱟᱦᱚᱞᱮ 20,000 ᱥᱮ 40,000 ᱴᱟᱠᱟ ᱞᱟᱜᱟᱜᱼᱟ, ᱱᱚᱝᱠᱟ ᱫᱚ ᱠᱷᱟᱹᱨᱟᱹᱭ ᱞᱟᱜ ᱨᱮᱭᱟᱜ ᱱᱤᱭᱚᱢ ᱫᱚ ᱵᱟᱝ ᱠᱟᱱᱟ᱾ ᱠᱷᱟᱹᱨᱟᱹᱭ ᱞᱟᱜ ᱨᱮᱭᱟᱜ ᱫᱚ ᱚᱱᱟ ᱪᱟᱹᱴᱟᱹᱭ ᱨᱮ ᱫᱳᱥ ᱦᱤᱥᱟᱹᱵ ᱛᱮ ᱚᱱᱟ ᱟᱠᱚ ᱠᱷᱟᱹᱨᱟᱹᱭ ᱞᱟᱜ ᱨᱮᱭᱟᱜ ᱪᱮᱫ ᱞᱮᱠᱟ ᱪᱚᱞᱚᱱ ᱠᱚ ᱫᱚᱦᱚ ᱟᱠᱟᱫᱟ, ᱚᱱᱟ ᱦᱤᱥᱟᱹᱵ ᱛᱮ, ᱦᱚᱲ ᱧᱮᱞ ᱛᱮᱫᱚ ᱵᱟᱝ᱾ ᱚᱸᱰᱮ ᱫᱚ ᱡᱟᱦᱟᱸᱭ ᱡᱩᱫᱤ 500 ᱴᱟᱠᱟ ᱠᱷᱟᱹᱨᱟᱹᱭ ᱞᱟᱜ ᱨᱮᱭᱟᱜ ᱪᱚᱞᱚᱱᱮ ᱫᱚᱦᱚ ᱟᱠᱟᱫᱟ, ᱛᱟᱛᱮ 20,000 ᱦᱚᱲ ᱠᱚ ᱦᱩᱭᱩᱜ ᱟᱨ ᱵᱟᱨ ᱦᱚᱲ ᱠᱤᱱ ᱦᱩᱭᱩᱜ, 500 ᱴᱟᱠᱟ ᱫᱚ ᱞᱟᱜᱟᱣ ᱜᱮᱭᱟ᱾ ᱡᱩᱫᱤ ᱫᱳᱥ ᱫᱚᱢᱮ ᱜᱮ ᱢᱟᱨᱟᱝ ᱛᱟᱭᱟ, ᱛᱟᱦᱚᱞᱮ 20,000 ᱦᱚᱲ ᱠᱚ ᱦᱩᱭᱩᱜ ᱟᱨ 2 ᱞᱟᱠᱷ ᱦᱚᱲ ᱠᱚ ᱦᱩᱭᱩᱜ, ᱵᱟᱝ ᱵᱟᱨ ᱦᱚᱲ ᱜᱮᱠᱚ ᱦᱩᱭᱩᱜ, ᱚᱸᱰᱮ ᱫᱚ ᱡᱩᱫᱤ ᱠᱚ ᱢᱮᱱᱟ 5000 ᱴᱟᱠᱟ ᱞᱟᱜᱟᱜᱼᱟ, ᱛᱚ 5000 ᱴᱟᱠᱟ ᱞᱟᱜᱟᱜᱼᱟ᱾ ᱠᱷᱟᱹᱨᱟᱹᱭ ᱞᱟᱜ ᱨᱮᱭᱟᱜ ᱫᱚ ᱢᱟᱱᱮ ᱫᱚᱢᱮ ᱮᱢᱟᱣᱩᱱᱴ ᱫᱚ ᱢᱮᱱ ᱵᱟᱝ ᱜᱟᱱᱚᱜᱼᱟ᱾ ᱱᱚᱣᱟ ᱠᱚᱫᱚ ᱟᱹᱞᱤᱧ ᱞᱤᱧ ᱢᱮᱱᱫᱟ, ᱢᱤᱫᱴᱟᱝ ᱮᱢᱟᱣᱩᱱᱴ ᱛᱮᱫᱚ ᱢᱟᱱᱮ ᱱᱚᱣᱟ ᱫᱚ ᱛᱩᱞᱟᱹᱡᱚᱠᱷᱟ ᱫᱚ ᱵᱟᱭ ᱜᱟᱱᱚᱜᱼᱟ᱾ ᱛᱚᱵᱮ ᱥᱮᱨᱣᱟ ᱨᱮ ᱧᱮᱞ ᱦᱩᱭ ᱠᱟᱱᱟ, ᱠᱚᱵᱚ ᱠᱷᱟᱹᱨᱟᱹᱭ ᱞᱟᱜ ᱫᱚ 20,000, 25,000 ᱱᱚᱝᱠᱟ ᱫᱚ ᱠᱚᱵᱚ ᱵᱟᱝ᱾ ᱠᱷᱟᱹᱨᱟᱹᱭ ᱞᱟᱜ 500, 1000, 5000, ᱱᱚᱣᱟ ᱠᱷᱚᱱ ᱵᱮᱥᱤ ᱫᱚ ᱠᱷᱟᱹᱨᱟᱹᱭ ᱞᱟᱜ ᱨᱮᱭᱟᱜ ᱮᱱᱮᱢ ᱫᱚ ᱵᱟᱹᱱᱩᱜ ᱛᱟᱵᱚᱱᱟ᱾ ᱡᱟᱛᱮ ᱡᱟᱦᱟᱸ ᱛᱤᱱᱟᱹᱜ ᱦᱚᱲ ᱠᱚ ᱡᱟᱣᱨᱟᱜ, ᱚᱱᱟ ᱫᱚ ᱫᱳᱥ ᱦᱤᱥᱟᱹᱵ ᱛᱮ ᱫᱚᱢᱮ ᱢᱟᱨᱟᱝ ᱫᱳᱥ ᱛᱟᱦᱮᱱ ᱠᱷᱟᱡ 5000, ᱟᱨ ᱵᱟᱠᱷᱟᱱ 500, 1000 ᱴᱟᱠᱟ ᱨᱮᱜᱮ ᱠᱷᱟᱹᱨᱟᱹᱭ ᱞᱟᱜ ᱨᱮᱭᱟᱜ ᱫᱚ ᱥᱮᱨᱣᱟ ᱨᱮ ᱱᱤᱭᱚᱢ ᱦᱮᱱᱟᱜᱼᱟ᱾ ᱚᱱᱟ ᱫᱚ ᱦᱚᱲ ᱧᱮᱞ ᱛᱮᱫᱚ ᱵᱟᱝ, ᱚᱱᱟ ᱫᱚ ᱫᱳᱥ ᱧᱮᱞ ᱛᱮ᱾ ᱡᱟᱦᱟᱸ ᱞᱮᱠᱟ ᱵᱷᱟᱵᱮ ᱠᱩᱲᱤ ᱟᱯᱟᱛ ᱟᱭᱟᱜ ᱤᱪᱪᱷᱮ ᱠᱷᱚᱱᱟᱜ ᱜᱮ, ᱡᱩᱫᱤᱭᱳ ᱱᱚᱰᱮ ᱫᱚ ᱦᱟᱸᱜ ᱠᱟᱹᱣᱰᱤ ᱫᱚ ᱵᱟᱵᱚᱱ ᱨᱟᱠᱟᱵ ᱟᱠᱟᱫᱟ, ᱢᱮᱱᱠᱷᱟᱱ ᱠᱩᱲᱤ ᱟᱯᱟᱛ ᱦᱟᱸᱜ ᱠᱟᱛᱷᱟᱭ ᱫᱚᱦᱚ ᱟᱠᱟᱫ ᱜᱮᱭᱟ, ᱱᱚᱣᱟ ᱦᱟᱸᱜ ᱥᱟᱶᱛᱟ ᱮᱵᱷᱮᱱ ᱛᱮᱵᱚᱱ ᱧᱮᱞ ᱧᱟᱢ ᱫᱟᱲᱮᱭᱟᱜᱼᱟ ᱥᱟᱱᱟᱢ ᱫᱤᱥᱚᱢ ᱦᱚᱲ᱾ ᱟᱭᱟᱜ ᱤᱪᱪᱷᱟᱹ ᱞᱮᱠᱟᱛᱮ, ᱟᱭᱟᱜ ᱫᱟᱲᱮ ᱢᱮᱱᱟᱜ ᱛᱟᱭ ᱛᱮ, ᱟᱭᱟᱜ ᱰᱟᱸᱰᱟ ᱥᱚᱠᱛᱚ ᱜᱮᱛᱮ ᱚᱱᱟ ᱴᱟᱠᱟ ᱠᱟᱹᱣᱰᱤ ᱮᱢ ᱫᱟᱲᱮᱭᱟᱫᱟ, ᱡᱮ ᱵᱟᱝᱢᱟ ᱤᱧ ᱞᱮᱠᱟᱛᱮ ᱱᱚᱣᱟ ᱴᱟᱠᱟ ᱫᱚᱧ ᱮᱢᱚᱜ ᱠᱟᱱᱟ, ᱡᱟᱦᱟᱸ ᱫᱚ ᱟᱭᱟᱜ ᱥᱟᱞᱟ ᱥᱟᱯᱷᱟ ᱵᱟᱠᱷᱨᱟ᱾ ᱚᱱᱟ ᱫᱚ ᱟᱹᱰᱤ ᱱᱟᱯᱟᱭ, ᱟᱡ ᱞᱮᱠᱟᱛᱮ ᱢᱮᱱᱮᱫᱼᱟ, ᱚᱠᱚᱭ ᱦᱚᱸ ᱵᱟᱠᱚ ᱪᱟᱯ ᱠᱟᱣᱫᱮᱭᱟ ᱥᱮ ᱰᱟᱸᱰᱚᱢ ᱯᱷᱩᱨᱟᱹᱱ ᱦᱚᱸ ᱵᱟᱝ ᱠᱟᱱᱟ᱾ ᱢᱮᱱᱠᱷᱟᱱ ᱡᱟᱦᱟᱸᱭᱟᱜ ᱡᱩᱫᱤ ᱦᱚᱭ ᱛᱮ ᱴᱩᱠᱩᱡ ᱞᱟᱲᱟᱜ ᱠᱟᱱᱟ, ᱫᱤᱱ ᱟᱹᱜᱩ ᱫᱤᱱ ᱟᱹᱜᱩᱭ ᱡᱚᱢᱟ, ᱵᱟᱥᱛᱚᱵ ᱨᱮᱵᱚᱱ ᱧᱮᱞᱮᱭᱟ, ᱱᱩᱭ ᱫᱚ ᱚᱠᱟ ᱞᱮᱠᱟ ᱠᱟᱛᱮ ᱵᱚᱱ ᱯᱟᱨᱚᱢᱮᱭᱟ? ᱚᱵᱚᱥᱥᱚ, ᱠᱤᱱᱛᱩ ᱱᱚᱣᱟ ᱠᱚ ᱠᱟᱛᱷᱟ ᱫᱚ ᱚᱠᱟ ᱞᱮᱠᱟ ᱠᱟᱛᱮ ᱵᱚᱱ ᱯᱟᱨᱚᱢᱮᱭᱟ, ᱡᱩᱫᱤ ᱱᱚᱣᱟ ᱠᱟᱛᱷᱟ ᱵᱚᱱ ᱢᱮᱱᱟ, ᱠᱤᱱᱛᱩ ᱡᱩᱫᱤ ᱱᱚᱣᱟ ᱠᱟᱛᱷᱟ ᱜᱮ ᱱᱚᱝᱠᱟ ᱵᱚᱱ ᱢᱮᱱ, ᱡᱮ ᱱᱚᱣᱟ ᱢᱮᱥᱮᱡᱽ ᱛᱟᱞᱟᱛᱮ ᱫᱤᱥᱚᱢ ᱨᱮᱱ ᱦᱚᱲ ᱡᱟᱦᱟᱸᱭᱟᱜ ᱫᱚ ᱴᱩᱠᱩᱡ ᱦᱚᱸ ᱴᱩᱠᱩᱡ ᱵᱟᱝ ᱪᱟᱞᱟᱜ ᱠᱟᱱᱟ, ᱢᱤᱫ ᱵᱮᱞᱟ ᱨᱮᱭᱟᱜ ᱪᱩᱞᱦᱟᱹ ᱨᱮᱭᱟᱜ ᱫᱟᱠᱟ ᱵᱟᱝ ᱤᱥᱤᱱᱚᱜ ᱠᱟᱱᱟ, ᱩᱱᱠᱩ ᱦᱚᱲ ᱠᱚ ᱥᱟᱶᱛᱟ ᱨᱮᱭᱟᱜ ᱵᱷᱤᱛ ᱫᱚ ᱠᱚᱢ ᱥᱮ ᱠᱚᱢ ᱥᱚᱠᱛᱚ ᱫᱚᱦᱚᱭ ᱛᱟᱵᱚᱱ ᱯᱮ᱾ ᱟᱵᱚᱨᱮᱱ ᱜᱤᱫᱟᱹᱨ ᱯᱤᱫᱟᱹᱨ ᱚᱝᱲᱟ ᱯᱚᱝᱲᱟ ᱠᱚ ᱡᱟᱦᱟᱸ ᱵᱟᱝ ᱜᱟᱱᱚᱜᱼᱟ, ᱚᱲᱮ ᱚᱲᱯᱟᱛ ᱠᱟᱹᱴᱤᱡ ᱞᱟᱹᱭ ᱥᱤᱠᱷᱟᱹᱣ ᱠᱚ ᱛᱟᱵᱚᱱ ᱯᱮ᱾ ᱯᱟᱞᱮᱱ ᱩᱱᱤ ᱡᱟᱱᱟᱢ ᱜᱤᱫᱟᱹᱨ ᱜᱮ ᱯᱟᱥᱮᱡ ᱱᱚᱝᱠᱟ ᱫᱤᱱᱮ ᱧᱮᱞ ᱪᱚ ᱢᱮ, ᱯᱟᱥᱮᱡ ᱟᱢ ᱚᱱᱟ ᱠᱷᱮᱛ ᱰᱤᱸᱰᱟᱹ ᱟᱹᱠᱷᱨᱤᱧ ᱠᱟᱛᱮ ᱥᱚᱢᱟᱡᱽ ᱨᱮ ᱛᱟᱦᱮᱱ ᱦᱩᱭᱩᱜ ᱛᱟᱢ᱾ ᱱᱚᱝᱠᱟᱱᱟᱜ ᱯᱚᱨᱤᱥᱛᱷᱤᱛᱤ ᱟᱞᱚᱭ ᱛᱮᱭᱟᱨ ᱫᱟᱲᱮᱭᱟᱜ ᱢᱟ, ᱚᱱᱟ ᱩᱯᱚᱡᱩᱠᱛᱚ ᱟᱵᱚᱨᱮᱱ ᱜᱤᱫᱟᱹᱨ ᱠᱚᱵᱚᱱ ᱥᱤᱠᱷᱱᱟᱹᱛ ᱠᱚᱢᱟ ᱥᱮᱨᱣᱟ ᱞᱮᱠᱟᱛᱮ᱾ ᱥᱚᱨᱮᱱ ᱥᱚᱨᱮᱱ ᱵᱟᱝ ᱜᱟᱱᱚᱜᱼᱟ, ᱯᱟᱹᱨᱤᱥ ᱯᱟᱹᱨᱤᱥ ᱵᱟᱝ ᱜᱟᱱᱚᱜᱼᱟ, ᱮᱴᱟᱜ ᱡᱟᱹᱛᱤ ᱨᱮᱱ ᱟᱞᱚᱯᱮ ᱟᱹᱜᱩ ᱠᱚᱣᱟ, ᱨᱮᱸᱜᱮᱡ ᱠᱟᱱ, ᱚᱨᱮᱡ ᱠᱟᱱ, ᱨᱟᱺᱰᱤ ᱠᱟᱱ, ᱪᱷᱟᱹᱰᱣᱤ ᱠᱟᱱ, ᱩᱢᱩᱠ ᱛᱩᱥᱩᱠ, ᱡᱟᱦᱟᱸ ᱞᱮᱠᱟᱱᱤᱡ ᱜᱮ᱾ ᱢᱳᱴ ᱠᱟᱛᱷᱟ, ᱟᱵᱚ ᱥᱚᱢᱟᱡᱽ ᱨᱮᱱ ᱦᱚᱲ ᱡᱩᱫᱤ ᱟᱢᱨᱮᱱ, ᱟᱵᱚ ᱫᱚ ᱱᱚᱝᱠᱟ ᱦᱚᱸ ᱢᱮᱱᱟᱜ ᱛᱟᱵᱚᱱᱟ, ᱡᱟᱦᱟᱸᱭ ᱡᱩᱫᱤ ᱦᱮᱱᱰᱤᱠᱮᱯ ᱜᱮᱭᱟᱭ, ᱵᱟᱹᱦᱩ ᱵᱟᱭ ᱧᱟᱢᱮᱫ ᱠᱚᱣᱟ, ᱡᱟᱦᱟᱸ ᱞᱮᱠᱟᱱᱤᱡ ᱫᱟᱜᱤᱭᱟᱱᱤᱡ ᱦᱚᱸ ᱡᱩᱫᱤ ᱩᱱᱤ ᱥᱚᱢᱟᱡᱽ ᱨᱮ ᱢᱟᱭᱟ ᱥᱚᱝᱥᱟᱨ ᱥᱟᱱᱟᱭᱮ ᱠᱟᱱᱟ, ᱚᱱᱠᱟᱱ ᱠᱚᱦᱚᱸ ᱵᱚᱱ ᱮᱢ ᱟᱠᱟᱫ ᱠᱚᱣᱟ ᱥᱮ ᱵᱚᱱ ᱡᱚᱲᱟᱣ ᱟᱠᱟᱫᱟ᱾ ᱛᱟᱨ ᱢᱟᱱᱮ ᱪᱮᱫ? ᱥᱮᱨᱣᱟ ᱵᱟᱠᱷᱨᱟ ᱛᱮ ᱜᱮᱭᱟᱱ ᱮᱢᱟ ᱠᱚᱯᱮ᱾ ᱱᱚᱣᱟ ᱠᱷᱚᱱ ᱵᱷᱟᱹᱜᱤ ᱟᱨ ᱪᱮᱫ ᱦᱚᱸ ᱵᱟᱝ ᱦᱩᱭᱩᱜᱼᱟ᱾ ᱡᱩᱫᱤ ᱱᱚᱣᱟ ᱠᱟᱛᱷᱟ ᱢᱮᱱ ᱦᱩᱭᱩᱜᱼᱟ, ᱩᱱᱤᱭᱟᱜ ᱴᱩᱠᱩᱡ ᱵᱟᱝ ᱪᱟᱞᱟᱜ ᱠᱟᱱᱟ, ᱛᱮᱦᱮᱧ ᱡᱩᱫᱤ ᱚᱱᱠᱟᱱᱟᱜ ᱮ ᱠᱟᱹᱭᱟ, ᱛᱚ ᱩᱱᱤ ᱛᱚ ᱵᱟᱲᱟᱭᱟᱭ ᱛᱚ ᱱᱚᱣᱟ ᱫᱚ ᱵᱟᱝ ᱜᱟᱱᱚᱜᱼᱟ, ᱱᱚᱝᱠᱟᱱᱟᱜ ᱫᱚ ᱠᱟᱹᱭ ᱠᱟᱱᱟ᱾ ᱛᱚᱵᱮ ᱩᱱᱤ ᱴᱩᱠᱩᱡ ᱡᱩᱫᱤ ᱟᱭᱟᱜ ᱮ ᱧᱮᱞ ᱟᱠᱟᱫᱟ, ᱛᱚ ᱴᱩᱠᱩᱡ ᱧᱮᱞ ᱠᱟᱛᱮ ᱚᱱᱠᱟᱱᱟᱜ ᱪᱟᱜ ᱮ ᱠᱟᱹᱭᱟ? ᱠᱟᱹᱭ ᱫᱚ ᱢᱟᱨᱟᱝ ᱜᱮᱭᱟ, ᱠᱟᱹᱭ ᱜᱮ ᱟᱞᱚᱯᱮ ᱠᱟᱹᱭᱟ, ᱛᱟᱦᱚᱞᱮ ᱠᱷᱟᱡ ᱴᱩᱠᱩᱡ ᱨᱮᱭᱟᱜ ᱠᱟᱛᱷᱟ ᱜᱮ ᱵᱟᱝ ᱨᱟᱠᱟᱵᱼᱟ᱾ ᱟᱨ ᱡᱩᱫᱤ ᱵᱟᱲᱟᱭ ᱛᱩᱞᱩᱡ ᱦᱚᱸᱢ ᱠᱟᱹᱭᱟ, ᱤᱧᱟᱹᱜ ᱵᱷᱤᱛ ᱵᱟᱹᱱᱩᱜᱼᱟ, ᱵᱟᱨ ᱵᱮᱞᱟ ᱨᱮᱭᱟᱜ ᱡᱚᱢᱟᱜ ᱵᱟᱝ ᱡᱩᱴᱟᱹᱜ ᱛᱤᱧᱟ, ᱟᱨ ᱤᱧ ᱨᱮᱱ ᱠᱚᱲᱟ ᱜᱤᱫᱟᱹᱨ ᱱᱚᱝᱠᱟ ᱵᱟᱹᱲᱤᱡ ᱠᱟᱹᱢᱤ ᱥᱮᱫ ᱥᱚᱢᱚᱨᱛᱷᱚᱱᱤᱧ ᱮᱢᱟᱭᱟ, ᱛᱟᱦᱚᱞᱮ ᱱᱚᱰᱮ ᱫᱚ ᱟᱵᱮᱱ ᱫᱚ ᱚᱠᱟ ᱢᱮᱫ ᱛᱮᱵᱮᱱ ᱧᱮᱞᱟ? ᱩᱱᱤᱭᱟᱜ ᱴᱩᱠᱩᱡ ᱵᱮᱱ ᱧᱮᱞᱟ ᱥᱮ ᱩᱱᱤᱭᱟᱜ ᱠᱟᱹᱭ ᱵᱮᱱ ᱧᱮᱞ ᱛᱟᱭᱟ? ᱠᱟᱡᱮ ᱥᱚᱢᱟᱡᱽ ᱨᱮ ᱱᱚᱝᱠᱟᱱᱟᱜ ᱥᱤᱠᱷᱱᱟᱹᱛ ᱮᱢᱟ ᱠᱚ ᱛᱟᱵᱚᱱ ᱯᱮ, ᱱᱚᱝᱠᱟᱱᱟᱜ ᱟᱞᱚ ᱠᱚ ᱠᱟᱹᱭ ᱢᱟ᱾ ᱩᱱ ᱨᱮᱫᱚ ᱠᱤᱱᱛᱩ ᱥᱚᱢᱟᱡᱽ ᱫᱚ ᱟᱞᱚᱢ ᱫᱳᱥᱮᱭᱟ ᱡᱮ ᱥᱚᱢᱟᱡᱽ ᱛᱤᱦᱤᱧ ᱠᱷᱮᱛ ᱰᱤᱸᱰᱟᱹ ᱟᱹᱠᱷᱨᱤᱧ ᱠᱟᱛᱮ ᱦᱚᱸ ᱤᱧᱮ ᱥᱟᱵ ᱨᱟᱠᱟᱵ ᱠᱤᱫᱤᱧᱟ᱾ ᱛᱟᱦᱚᱞᱮ ᱟᱢ ᱡᱮᱢ ᱠᱟᱹᱭ ᱠᱟᱫᱟ, ᱚᱱᱟ ᱫᱚ ᱠᱟᱹᱭ᱾ ᱥᱚᱝᱵᱤᱫᱷᱟᱱ ᱨᱮ ᱠᱚᱵᱚ ᱛᱤᱥᱚᱜ ᱯᱨᱚᱥᱱᱚᱭ ᱛᱟᱦᱮᱸ ᱠᱚ ᱡᱮ ᱟᱢ ᱫᱚ ᱱᱩᱱᱟᱹᱜ ᱢᱟᱨᱟᱝ ᱮᱢ ᱠᱟᱹᱭ ᱠᱟᱫᱟ, ᱟᱢ ᱫᱚ 2 ᱵᱚᱪᱷᱚᱨ ᱠᱟᱨᱟᱫᱚᱱᱰᱚ ᱞᱮ ᱮᱢᱟᱢ ᱠᱟᱱᱟ, ᱟᱨ ᱥᱟᱶᱛᱮ 20,000 ᱥᱮ 2 ᱞᱟᱠᱷ ᱴᱟᱠᱟ ᱡᱩᱨᱤᱢᱟᱱᱟ ᱞᱟᱜᱟᱣ ᱢᱮᱭᱟ? ᱥᱚᱝᱵᱤᱫᱷᱟᱱ ᱠᱚᱵᱚ ᱩᱱᱤ ᱠᱟᱹᱭᱫᱷᱤ ᱠᱩᱞᱤᱭᱮ ᱛᱟᱦᱮᱸᱫ ᱡᱮ ᱟᱢ 2 ᱞᱟᱠᱷ ᱴᱟᱠᱟᱢ ᱮᱢ ᱫᱟᱲᱮᱭᱟᱜᱼᱟ ᱥᱮ ᱵᱟᱝ? ᱱᱚᱣᱟ ᱟᱹᱞᱤᱧ ᱫᱤᱥᱚᱢ ᱴᱷᱮᱱ ᱯᱨᱚᱥᱱᱚ ᱞᱤᱧ ᱫᱚᱦᱚᱭᱮᱫᱟ, ᱥᱟᱶᱛᱮ ᱢᱤᱰᱤᱭᱟ ᱠᱚᱴᱷᱮᱱ ᱦᱚᱸ᱾ ᱥᱚᱝᱵᱤᱫᱷᱟᱱ ᱨᱮ ᱡᱟᱦᱟᱸᱭ ᱜᱮ IPC ᱫᱷᱟᱨᱟ ᱛᱮᱠᱚ ᱫᱳᱥᱤ ᱠᱚ ᱞᱮᱠᱷᱟᱜᱼᱟ, ᱠᱟᱨᱟᱫᱚᱱᱰᱚ ᱥᱟᱶᱛᱮ ᱡᱩᱨᱤᱢᱟᱱᱟ ᱚᱞ ᱦᱮᱱᱟᱜᱼᱟ, ᱚᱱᱟ ᱡᱩᱨᱤᱢᱟᱱᱟ ᱫᱚ ᱮᱢ ᱜᱮ ᱞᱟᱜᱟᱭᱮᱭᱟ᱾ ᱠᱚᱵᱚ ᱠᱤ ᱥᱚᱝᱵᱤᱫᱷᱟᱱ ᱱᱚᱣᱟᱭ ᱠᱩᱞᱤᱭᱮ ᱛᱟᱦᱮᱸᱫ ᱡᱮ ᱟᱢ ᱚᱱᱟ ᱴᱟᱠᱟᱢ ᱮᱢ ᱫᱟᱲᱮᱭᱟᱜᱼᱟ ᱥᱮ ᱵᱟᱝ? ᱚᱱᱟ ᱫᱚ ᱵᱟᱭ ᱠᱩᱞᱤᱭᱮ ᱛᱟᱦᱮᱸᱫ᱾ ᱩᱱᱤ ᱡᱟᱦᱟᱸ ᱠᱷᱚᱱ ᱜᱮ, ᱟᱨ ᱟᱵᱚᱣᱟᱜ ᱦᱚᱸ ᱫᱤᱨᱜᱷᱚ ᱫᱤᱱ ᱡᱟᱦᱟᱸᱭ ᱠᱮᱥ ᱠᱚ ᱪᱟᱞᱟᱣᱮᱫᱟ, ᱰᱮᱴ ᱠᱤ ᱰᱮᱴ ᱠᱚ ᱧᱟᱢ ᱮᱫᱟ, ᱮᱛᱚ ᱰᱮᱴ ᱮᱛᱚ ᱴᱟᱠᱟ ᱞᱟᱜᱽᱵᱮ, ᱮᱛᱚ ᱰᱮᱴ ᱮᱛᱚ ᱴᱟᱠᱟ ᱞᱟᱜᱽᱵᱮ᱾ ᱟᱞᱮᱭᱟᱜ ᱦᱚᱸ ᱢᱤᱫᱴᱟᱝ ᱚᱲᱟᱜ ᱨᱮ ᱠᱮᱥ ᱪᱟᱞᱟᱜ ᱠᱟᱱᱟ, ᱰᱮᱴ ᱜᱮ ᱰᱮᱴ, ᱱᱤᱱᱟᱹᱜ ᱰᱮᱴ ᱨᱮ ᱱᱤᱱᱟᱹᱜ ᱴᱟᱠᱟ ᱮᱢ ᱞᱟᱜᱟᱜᱼᱟ, ᱛᱟᱦᱚᱞᱮ ᱠᱷᱟᱱ ᱜᱮ ᱚᱱᱟ ᱠᱮᱥ ᱨᱮ ᱟᱜᱟᱢ ᱰᱮᱴ ᱠᱚ ᱮᱢᱟᱢᱟ᱾ ᱩᱠᱩᱨ, ᱩᱱᱠᱩ ᱛᱚ ᱵᱟᱠᱚ ᱠᱩᱞᱤ ᱞᱮᱭᱟ ᱟᱢ ᱫᱚ ᱚᱱᱟ ᱯᱚᱭᱥᱟᱢ ᱮᱢ ᱫᱟᱲᱮᱭᱟᱜᱼᱟ ᱥᱮ ᱵᱟᱝ? ᱠᱟᱹᱭ ᱜᱮ ᱟᱞᱚᱵᱚᱱ ᱠᱟᱹᱭ ᱢᱟ᱾ ᱪᱮᱫᱟᱜ ᱵᱚᱱ ᱠᱟᱹᱭᱟ? ᱡᱟᱦᱟᱸ ᱵᱟᱝ ᱜᱟᱱᱚᱜᱼᱟ ᱚᱱᱠᱟ ᱟᱞᱚᱵᱚᱱ ᱠᱟᱹᱭ ᱢᱟ᱾ ᱟᱨ ᱠᱟᱹᱭ ᱞᱮᱠᱷᱟᱱ ᱥᱟᱥᱛᱤ ᱦᱚᱸ ᱢᱮᱱᱟᱜ ᱜᱮᱭᱟ᱾ ᱚᱵᱚᱥᱥᱚ ᱚᱱᱟ ᱫᱚ ᱪᱤᱱᱛᱟ ᱵᱷᱟᱵᱽᱱᱟ, ᱥᱚᱢᱟᱡᱽ ᱱᱤᱨᱚᱲ ᱜᱮᱭᱟᱭ, ᱱᱤᱨᱚᱯᱮᱠᱠᱷᱚ ᱜᱮᱭᱟᱭ, ᱟᱹᱰᱤ ᱚᱥᱟᱨ ᱛᱟᱭᱟ ᱠᱚᱲᱟᱢ, ᱪᱤᱱᱛᱟ ᱵᱷᱟᱵᱽᱱᱟ ᱠᱟᱛᱮᱫ ᱜᱮ ᱩᱱᱠᱩ ᱥᱚᱢᱟᱡᱽ ᱨᱮ ᱥᱟᱵ ᱨᱟᱠᱟᱵ ᱨᱮᱭᱟᱜ ᱠᱟᱛᱷᱟ ᱫᱚᱭ ᱫᱚᱦᱚᱭᱟ᱾ ᱛᱚᱵᱮ ᱥᱟᱥᱛᱤ ᱜᱮ, ᱠᱟᱹᱭ ᱜᱮ ᱟᱞᱚᱵᱚᱱ ᱠᱟᱹᱭ ᱢᱟ, ᱡᱟᱛᱮ ᱤᱧᱟᱹᱜ ᱴᱩᱠᱩᱡ ᱞᱟᱲᱟᱜᱼᱟ, ᱱᱚᱣᱟ ᱠᱟᱛᱷᱟ ᱜᱮ ᱟᱹᱞᱤᱧ ᱫᱚᱞᱤᱧ ᱢᱮᱱᱟ᱾ ᱡᱟᱭᱦᱳᱠ, ᱟᱭᱢᱟ ᱥᱟᱨᱦᱟᱣ᱾ ᱧᱮᱞ ᱧᱟᱢᱮᱫᱼᱟ ᱵᱚᱱ ᱥᱚᱝᱵᱤᱫᱷᱟᱱ ᱥᱟᱞᱟᱜ ᱛᱤᱱᱟᱹᱜ ᱜᱟᱱ ᱜᱮ ᱟᱵᱚᱣᱟᱜ ᱥᱟᱱᱛᱟᱲ ᱥᱟᱶᱛᱟ ᱨᱮᱱᱟᱜ ᱨᱟᱹᱭᱨᱤᱛ ᱠᱚ ᱢᱮᱪᱤᱝ ᱢᱮᱱᱟᱜᱼᱟ᱾ ᱠᱟᱨᱚᱱ ᱠᱟᱹᱭ ᱫᱚ ᱠᱟᱹᱭ ᱠᱟᱱ ᱜᱮᱭᱟᱭ, ᱛᱟᱛᱮ ᱠᱤᱥᱟᱹᱬ ᱚᱲᱟᱜ ᱨᱮᱱ ᱦᱩᱭᱩᱜ ᱟᱨ ᱨᱮᱸᱜᱮᱡ ᱚᱲᱟᱜ ᱨᱮᱱ ᱦᱩᱭᱩᱜ, ᱢᱮᱱᱠᱷᱟᱱ ᱡᱟᱦᱟᱸ ᱥᱟᱡᱟ ᱫᱚᱨᱠᱟᱨ ᱠᱟᱱ ᱛᱟᱭᱟ, ᱚᱱᱟ ᱫᱚ ᱟᱭᱟᱜ ᱦᱟᱛᱟᱣ ᱦᱩᱭᱩᱜ ᱛᱟᱭᱟ᱾ ᱛᱚ ᱡᱟᱭᱦᱳᱠ, ᱱᱤᱛᱚᱜ ᱦᱟᱸᱜ ᱢᱩᱪᱟᱹᱫ ᱢᱩᱪᱟᱹᱫ ᱛᱮ ᱦᱟᱸᱜ ᱠᱟᱛᱷᱟ ᱠᱚ ᱫᱤᱥᱟᱹ ᱤᱫᱤᱜ ᱠᱟᱱ ᱜᱮᱭᱟ, ᱠᱟᱹᱴᱤᱡ ᱞᱤᱧ ᱱᱟᱥᱮᱱᱟᱜ ᱞᱤᱧ ᱢᱟᱨᱟᱝ ᱤᱫᱤᱭᱟ᱾ ᱱᱤᱛ ᱡᱩᱫᱤ ᱡᱮᱦᱮᱛᱩ ᱠᱩᱲᱤ ᱡᱟᱦᱟᱸᱭᱮ ᱠᱟᱹᱭ ᱟᱠᱟᱫ ᱫᱚ, ᱱᱩᱭ ᱫᱚ ᱦᱟᱸᱜ ᱯᱩᱞᱤᱥ ᱠᱟᱱᱟᱭ᱾ ᱟᱨ ᱡᱟᱦᱟᱸ ᱞᱮᱠᱟ ᱦᱟᱸᱜ ᱥᱟᱶᱛᱟ ᱮᱵᱷᱮᱱᱮ ᱨᱚᱯᱚᱲ ᱟᱠᱟᱱᱟ ᱠᱚᱲᱟ ᱟᱡ ᱫᱟᱫᱟ ᱥᱟᱞᱟᱜ ᱡᱟᱦᱟᱸᱭᱮ ᱠᱟᱹᱭ ᱟᱠᱟᱫ, ᱱᱩᱭ ᱦᱚᱸ ᱱᱚᱣᱟ ᱢᱮᱥᱮᱡᱮ ᱮᱢ ᱟᱠᱟᱱᱟ ᱡᱮ ᱤᱧ ᱢᱟ ᱮᱠᱞᱟ ᱨᱮ ᱢᱤᱱᱟᱹᱧᱟ ᱱᱤᱛᱚᱜ ᱵᱟᱲ ᱨᱮ, ᱟᱫᱚ ᱮᱠᱞᱟ ᱧᱟᱢ ᱠᱟᱛᱮᱫ ᱯᱟᱥᱮᱫ ᱤᱧ ᱫᱟᱞᱮᱧᱟ ᱠᱚ, ᱛᱚᱞᱮᱧᱟ ᱠᱚ, ᱥᱮ ᱢᱟᱱ ᱦᱟᱹᱱᱤ, ᱥᱚᱢᱢᱟᱱ ᱦᱟᱹᱱᱤ, ᱥᱮ ᱤᱧᱟᱹᱜ ᱯᱨᱟᱱ ᱦᱟᱹᱱᱤ ᱦᱟᱹᱵᱤᱡ ᱠᱚ ᱦᱤᱡᱩᱜᱼᱟ, ᱩᱱ ᱥᱚᱢᱚᱭ ᱫᱚ ᱥᱚᱝᱵᱤᱫᱷᱟᱱ ᱥᱮᱫ ᱤᱧ ᱪᱟᱞᱟᱜᱼᱟ᱾ ᱠᱟᱨᱚᱱ ᱤᱧ ᱢᱟ ᱦᱟᱸᱜ ᱥᱟᱱᱛᱟᱲ ᱥᱟᱶᱛᱟ ᱨᱮ ᱛᱷᱟᱹᱭ ᱵᱟᱹᱱᱩᱜ ᱛᱤᱧᱟᱹ᱾ ᱤᱧ ᱫᱚᱧ ᱪᱮᱥᱴᱟᱭᱮᱫᱼᱟ ᱡᱮ ᱥᱟᱱᱛᱟᱲ ᱥᱟᱶᱛᱟ ᱨᱤᱧ ᱛᱟᱦᱮᱱᱟ, ᱢᱮᱱᱠᱷᱟᱱ ᱱᱚᱣᱟ ᱦᱚᱨ ᱰᱟᱦᱟᱨ ᱦᱚᱭᱛᱳ ᱱᱤᱛ ᱫᱷᱟᱹᱵᱤᱡ ᱛᱮ ᱵᱟᱭ ᱯᱟᱸᱡᱟ ᱧᱟᱢ ᱟᱠᱟᱫᱼᱟ ᱥᱮ ᱯᱟᱸᱡᱟ ᱞᱟᱹᱜᱤᱫ ᱜᱮ ᱵᱟᱭ ᱨᱤᱠᱟᱹ ᱟᱠᱟᱫᱼᱟ, ᱱᱚᱝᱠᱟ ᱢᱤᱫᱴᱮᱱ ᱡᱟᱦᱟᱱᱟᱜ ᱜᱮ ᱠᱟᱱᱟ᱾ ᱢᱮᱱᱠᱷᱟᱱ ᱡᱩᱫᱤ ᱥᱚᱝᱵᱤᱫᱷᱟᱱ ᱨᱮᱱᱟᱜ ᱟᱫᱷᱟᱨ ᱛᱮ ᱡᱩᱫᱤ ᱠᱚ ᱢᱮᱱᱟ ᱟᱞᱮᱭᱟᱜ ᱢᱳᱣᱞᱤᱠ ᱚᱫᱷᱤᱠᱟᱨ ᱠᱷᱚᱱ ᱤᱧ ᱠᱚ ᱵᱚᱧᱪᱤᱛᱚ ᱠᱤᱫᱤᱧᱟ, ᱤᱧ ᱠᱚ ᱵᱚᱦᱤᱥᱠᱟᱨ ᱠᱤᱫᱤᱧᱟ ᱢᱮᱱᱛᱮ ᱠᱚ ᱵᱟᱲ ᱠᱤᱫᱤᱧᱟ, ᱡᱩᱫᱤ ᱠᱩᱲᱤ ᱛᱟᱹᱠᱤᱱ ᱠᱤᱱ ᱢᱮᱱᱟ, ᱛᱟᱦᱚᱞᱮ ᱱᱚᱝᱠᱟᱱᱟᱜ ᱦᱤᱥᱟᱹᱵ ᱨᱮ ᱡᱩᱫᱤ ᱟᱵᱚ ᱯᱟᱨᱜᱟᱱᱟ ᱠᱚ ᱛᱟᱠᱚ, ᱢᱟᱱᱮ ᱯᱟᱨᱜᱟᱱᱟ ᱠᱚ ᱥᱮ ᱢᱟᱹᱡᱷᱤ ᱠᱚ ᱟᱵᱚᱣᱟᱜ ᱡᱩᱫᱤ ᱪᱮᱛᱟᱱ, ᱢᱟᱱᱮ ᱡᱟᱦᱟᱸ ᱫᱚ ᱥᱟᱝᱵᱤᱫᱷᱟᱱᱤᱠ ᱟᱫᱷᱟᱨ ᱛᱮ ᱡᱩᱫᱤ ᱯᱨᱚᱥᱟᱥᱚᱱ ᱠᱷᱚᱱ ᱟᱵᱚ ᱡᱩᱫᱤ ᱱᱳᱴᱤᱥ ᱦᱮᱡ ᱟᱵᱚᱱᱟ, ᱩᱱ ᱥᱚᱢᱚᱭ ᱪᱮᱫ ᱵᱚᱱ ᱪᱮᱠᱟᱭᱟ? ᱚᱵᱚᱥᱥᱚ, ᱩᱱᱤ ᱡᱩᱫᱤ ᱟᱡ ᱮ ᱢᱮᱱᱮᱫᱟ ᱡᱮ ᱛᱤᱦᱤᱧ ᱤᱧ ᱪᱮᱛᱟᱱ ᱡᱩᱫᱤ ᱠᱳᱱᱳ ᱯᱟᱨᱥᱳᱱᱟᱞ ᱮᱴᱮᱠ ᱦᱩᱭᱩᱜᱼᱟ, ᱛᱤᱦᱤᱧ ᱤᱧ ᱡᱮᱧ ᱠᱟᱹᱭ ᱠᱟᱫᱟ, ᱤᱧ ᱫᱚ ᱥᱚᱢᱟᱡᱽ ᱠᱷᱚᱱ ᱵᱟᱲ ᱨᱮ ᱢᱮᱱᱟᱧᱟ, ᱤᱧ ᱪᱮᱛᱟᱱ ᱡᱩᱫᱤ ᱯᱟᱨᱥᱳᱱᱟᱞ ᱮᱴᱮᱠ ᱦᱩᱭᱩᱜᱼᱟ, ᱟᱞᱮᱭᱟᱜ ᱡᱩᱫᱤ ᱯᱟᱨᱥᱳᱱᱟᱞ ᱮᱴᱮᱠ ᱛᱟᱦᱮᱸ ᱠᱚᱜᱼᱟ, ᱛᱚ ᱡᱮ ᱦᱤᱞᱳᱜ ᱟᱞᱮᱭᱟᱜ ᱜᱟᱹᱰᱤ ᱴᱮᱠᱟ ᱞᱮᱫᱟᱭ, ᱮᱱ ᱦᱤᱞᱳᱜ ᱜᱮᱞᱮ ᱴᱷᱚᱠᱟᱭ ᱠᱮᱭᱟ᱾ ᱟᱞᱮᱭᱟᱜ ᱡᱩᱫᱤ ᱫᱟᱞ ᱨᱮᱭᱟᱜ ᱜᱮ ᱢᱩᱞ ᱩᱫᱽᱫᱮᱥᱥᱚ ᱛᱟᱦᱮᱸ ᱠᱚᱜᱼᱟ, ᱛᱚ ᱯᱩᱱ ᱛᱮᱠᱷᱟᱨ ᱛᱮ ᱫᱩᱲᱩᱵ ᱫᱚ ᱵᱟᱞᱮ ᱫᱩᱲᱩᱵ ᱠᱮᱭᱟ᱾ ᱟᱞᱮ ᱡᱮ ᱦᱤᱞᱳᱜ ᱯᱨᱚᱛᱷᱚᱢ ᱵᱩᱰᱷᱤᱰᱤ ᱟᱹᱛᱩ ᱨᱮᱞᱮ ᱵᱤᱪᱟᱹᱨ ᱞᱮᱫᱟ, ᱩᱱ ᱨᱮᱜᱮ ᱩᱱᱠᱩᱣᱟᱜ ᱚᱲᱟᱜ ᱛᱚ ᱚᱸᱰᱮ ᱠᱷᱚᱱ ᱥᱩᱨ ᱜᱮᱭᱟ, ᱩᱱ ᱨᱮᱜᱮ ᱛᱚᱞᱮ ᱴᱷᱚᱠᱟ ᱫᱟᱲᱮᱭᱟᱭ ᱠᱮᱭᱟ᱾ ᱟᱨ ᱫᱚᱥᱟᱨ ᱟᱞᱮ ᱡᱚᱠᱷᱚᱱ ᱞᱮ ᱠᱮᱱᱵᱷᱟᱥᱮᱫ ᱛᱟᱦᱮᱸ, ᱟᱞᱮᱭᱟᱜ ᱜᱟᱹᱰᱤ ᱮᱥᱮᱫ ᱠᱟᱛᱮ ᱟᱞᱮ ᱪᱮᱛᱟᱱᱮ ᱯᱨᱚᱥᱱᱚ ᱞᱮᱫᱟ, ᱩᱱ ᱨᱮᱦᱚᱸ ᱛᱚᱞᱮ ᱴᱷᱚᱠᱟ ᱫᱟᱲᱮᱭᱟᱭ ᱠᱮᱭᱟ᱾ ᱢᱮᱱᱠᱷᱟᱱ ᱥᱚᱢᱟᱡᱽ ᱫᱚ ᱤᱱᱟᱹᱜ ᱜᱮ ᱱᱤᱨᱚᱲᱟᱭ ᱟᱨ ᱱᱚᱣᱟ ᱠᱚᱲᱟᱢ ᱚᱥᱟᱨ ᱠᱟᱛᱮ ᱮ ᱢᱮᱱᱫᱟ, ᱩᱱᱤ ᱪᱮᱛᱟᱱ ᱫᱚ ᱪᱮᱫ ᱦᱚᱸ ᱵᱟᱝ ᱦᱩᱭᱩᱜᱼᱟ᱾ ᱟᱡ ᱥᱚᱝᱵᱤᱫᱷᱟᱱ ᱞᱮᱠᱟᱛᱮ ᱛᱟᱲᱟᱢ ᱫᱟᱭ, ᱥᱚᱝᱵᱤᱫᱷᱟᱱ ᱞᱮᱠᱟᱛᱮ ᱛᱟᱲᱟᱢ ᱠᱟᱫᱟᱭ, ᱢᱮᱨᱮᱡᱽ ᱠᱟᱫᱟᱭ, ᱵᱟᱯᱞᱟ ᱟᱠᱟᱱᱟᱭ, ᱛᱟᱦᱚᱞᱮ ᱛᱮᱦᱮᱧ ᱫᱚ ᱟᱨᱚ ᱥᱚᱢᱟᱡᱽ ᱪᱮᱫ ᱞᱟᱹᱜᱤᱫ ᱮ ᱠᱷᱚᱡᱚᱜ ᱠᱟᱱᱟ? ᱡᱚᱠᱷᱚᱱ ᱥᱚᱝᱵᱤᱫᱷᱟᱱ ᱨᱮᱭᱟᱜ ᱛᱚᱠᱢᱟᱭ ᱮᱢ ᱮᱫᱟ, ᱥᱚᱝᱵᱤᱫᱷᱟᱱ ᱞᱮᱠᱟᱛᱮ ᱵᱟᱯᱞᱟ ᱟᱠᱟᱱ ᱠᱷᱟᱱ ᱛᱮᱦᱮᱧ ᱫᱚ ᱥᱚᱢᱟᱡᱽ ᱨᱮᱭᱟᱜ ᱟᱨᱦᱚᱸ ᱚᱠᱟ ᱴᱷᱮᱱ ᱫᱚᱨᱠᱟᱨ ᱯᱟᱲᱟᱣ ᱟᱫᱮᱭᱟ? ᱥᱚᱝᱵᱤᱫᱷᱟᱱ ᱞᱮᱠᱟᱛᱮᱭ ᱛᱟᱦᱮᱱ ᱢᱟᱭ, ᱟᱨ ᱥᱚᱝᱵᱤᱫᱷᱟᱱ ᱞᱮᱠᱟᱛᱮ ᱡᱩᱫᱤ ᱠᱮᱥᱟᱭ, ᱟᱞᱮ ᱦᱚᱸ ᱥᱚᱝᱵᱤᱫᱷᱟᱱ ᱞᱮᱠᱟᱛᱮ ᱞᱟᱹᱲᱦᱟᱹᱭ ᱨᱮᱭᱟᱜ ᱚᱫᱷᱤᱠᱟᱨ ᱦᱮᱱᱟᱜ ᱛᱟᱞᱮᱭᱟ᱾ ᱥᱚᱢᱟᱡᱽ ᱨᱮᱜᱮ, ᱥᱚᱝᱵᱤᱫᱷᱟᱱ ᱨᱮᱜᱮ ᱚᱫᱷᱤᱠᱟᱨ ᱢᱮᱱᱟᱜᱼᱟ᱾ ᱡᱚᱛᱚ ᱦᱚᱲᱟᱜ ᱥᱚᱢᱟᱡᱽ ᱟᱠᱚ ᱥᱚᱢᱟᱡᱽ ᱞᱮᱠᱟ ᱠᱟᱛᱮ ᱪᱟᱪᱞᱟᱣ ᱨᱮᱭᱟᱜ ᱚᱫᱷᱤᱠᱟᱨ ᱢᱮᱱᱟᱜ ᱛᱟᱠᱚᱣᱟ᱾ ᱟᱵᱚᱣᱟᱜ ᱦᱚᱸᱛᱚ ᱥᱯᱮᱥᱟᱞ ᱢᱮᱨᱮᱡᱽ ᱮᱠᱴ ᱞᱮᱠᱟᱛᱮ, CNT SPT ᱞᱮᱠᱟᱛᱮ, ᱟᱨᱦᱚᱸ ᱠᱚᱛᱚ ᱠᱚᱛᱚ ᱮᱠᱴ, ᱯᱮᱥᱟ ᱮᱠᱴ, ᱠᱚᱛᱚ ᱨᱚᱠᱚᱢᱟᱜ ᱮᱠᱴ ᱦᱮᱱᱟᱜᱼᱟ, ᱯᱷᱚᱨᱮᱥᱴ ᱮᱠᱴ ᱦᱮᱱᱟᱜᱼᱟ, ᱡᱚᱛᱚ ᱮᱠᱴ ᱞᱮᱠᱟ ᱛᱮᱜᱮ ᱟᱵᱚ ᱦᱚᱸᱛᱚ ᱟᱵᱚ ᱞᱮᱠᱟ ᱛᱟᱦᱮᱱ ᱨᱮᱭᱟᱜ ᱚᱫᱷᱤᱠᱟᱨ ᱢᱮᱱᱟᱜᱼᱟ᱾ ᱛᱟᱛᱮ ᱚᱫᱷᱤᱠᱟᱨ ᱢᱮᱱᱟᱜᱼᱟ ᱢᱟᱱᱮ ᱪᱮᱫ? ᱟᱵᱚ ᱟᱵᱚᱣᱟᱜ ᱞᱮᱠᱟᱛᱮ ᱥᱚᱢᱟᱡᱽ ᱨᱮ ᱡᱟᱦᱟᱸ ᱟᱹᱨᱤᱪᱟᱹᱞᱤ ᱢᱮᱱᱟᱜ ᱛᱟᱵᱚᱱᱟ, ᱚᱱᱟ ᱞᱮᱠᱟᱛᱮ ᱵᱚᱱ ᱛᱟᱦᱮᱸ ᱫᱟᱲᱮᱭᱟᱜᱼᱟ᱾ ᱚᱱᱟ ᱟᱹᱨᱤᱪᱟᱹᱞᱤ ᱟᱡ ᱚᱵᱚᱦᱮᱞᱟ ᱟᱠᱟᱫᱮᱭᱟ, ᱚᱱᱟ ᱞᱮᱠᱟᱛᱮ ᱞᱮ ᱵᱟᱲ ᱟᱠᱟᱫᱮᱭᱟ᱾ ᱟᱞᱮ ᱛᱚ ᱵᱟᱝᱞᱮ ᱫᱟᱞ ᱛᱚᱞ ᱟᱠᱟᱫᱮᱭᱟ᱾ ᱟᱡ ᱥᱚᱝᱵᱤᱫᱷᱟᱱ ᱞᱮᱠᱟᱛᱮ ᱵᱟᱯᱞᱟ ᱟᱠᱟᱱᱟᱭ, ᱛᱟᱦᱮᱱ ᱢᱟᱭ᱾ ᱟᱞᱮ ᱛᱚ ᱵᱟᱞᱮ ᱢᱟᱨᱚᱱ ᱟᱠᱟᱫᱮᱭᱟ, ᱠᱩᱧ ᱟᱞᱚᱢ ᱪᱟᱞᱟᱜᱼᱟ, ᱮᱭ ᱵᱟᱸᱫ ᱟᱞᱚᱢ ᱪᱟᱞᱟᱜᱼᱟ, ᱟᱞᱮ ᱛᱚ ᱵᱟᱞᱮ ᱢᱮᱱ ᱟᱠᱟᱫᱮᱭᱟ᱾ ᱥᱚᱝᱵᱤᱫᱷᱟᱱ ᱟᱡ ᱮ ᱧᱮᱞ ᱮᱫᱟ, ᱛᱮᱦᱮᱧ ᱫᱚ ᱥᱮᱨᱣᱟ ᱟᱞᱚᱢ ᱧᱮᱞᱟ, ᱥᱚᱝᱵᱤᱫᱷᱟᱱ ᱛᱮ ᱛᱟᱲᱟᱢ ᱢᱮ᱾ ᱜᱟᱯᱟ ᱫᱤᱱ ᱟᱢᱨᱮᱱ ᱜᱤᱫᱟᱹᱨ ᱠᱚ ᱡᱟᱱᱟᱢᱚᱜᱼᱟ, ᱡᱟᱱᱟᱢ ᱞᱮᱱᱠᱷᱟᱱ ᱜᱮᱛᱚ ᱥᱟᱨᱴᱤᱯᱷᱤᱠᱮᱴ ᱮᱢ ᱧᱟᱢᱟ᱾ ᱪᱷᱩᱛ ᱨᱮᱭᱟᱜ ᱯᱷᱮᱲᱟᱣ ᱨᱮᱭᱟᱜ ᱪᱮᱫ ᱫᱚᱨᱠᱟᱨ ᱛᱟᱢ? ᱥᱚᱝᱵᱤᱫᱷᱟᱱ ᱞᱮᱠᱟᱛᱮᱢ ᱵᱟᱯᱞᱟᱭᱮᱱᱟ, ᱵᱷᱚᱡᱽ ᱠᱷᱟᱣᱟ ᱨᱮᱭᱟᱜ ᱪᱮᱫ ᱫᱚᱨᱠᱟᱨ ᱛᱟᱢ? ᱟᱢ ᱛᱚ ᱥᱚᱝᱵᱤᱫᱷᱟᱱ ᱞᱮᱠᱟᱛᱮ ᱛᱟᱲᱟᱢ ᱢᱮ᱾ ᱛᱮᱦᱮᱧ ᱟᱢᱨᱮᱱ ᱜᱤᱫᱟᱹᱨᱮ ᱡᱟᱱᱟᱢᱚᱜᱼᱟᱭ, ᱥᱚᱢᱟᱡᱽ ᱞᱮᱠᱟᱛᱮ ᱪᱷᱩᱛ ᱪᱷᱟᱹᱴᱭᱟᱹᱨ ᱟᱞᱚᱢ ᱠᱚᱨᱟᱣ ᱛᱟᱭᱟ᱾ ᱟᱢ ᱛᱚ ᱢᱮᱨᱮᱡᱽ ᱞᱮᱠᱟᱛᱮ, ᱫᱤᱥᱩᱣᱟᱹ ᱨᱮᱱ ᱦᱚᱲ ᱦᱚᱧ ᱢᱮᱱᱫᱟ, ᱡᱟᱦᱟᱸᱭ ᱥᱚᱝᱵᱤᱫᱷᱟᱱ ᱥᱚᱝᱵᱤᱫᱷᱟᱱ ᱠᱚ ᱢᱮᱱᱫᱟ, ᱥᱚᱝᱵᱤᱫᱷᱟᱱ ᱞᱮᱠᱟᱛᱮ ᱵᱚᱱ ᱛᱟᱲᱟᱢᱟ, ᱱᱟᱯᱟᱭ ᱞᱟᱹᱜᱤᱫ ᱵᱚᱱ ᱛᱟᱲᱟᱢᱟ᱾ ᱟᱵᱚᱣᱟᱜ ᱦᱟᱥᱟ, ᱰᱤᱸᱰᱟ, ᱵᱷᱮᱴ, ᱵᱷᱤᱴᱟ, ᱟᱵᱚᱣᱟᱜ ᱡᱟᱹᱛᱤ ᱨᱮᱭᱟᱜ ᱩᱯᱨᱩᱢ ᱠᱚ ᱡᱟᱦᱟᱸ ᱠᱚ ᱟᱫᱚᱜ ᱠᱟᱱᱟ, ᱥᱚᱝᱵᱤᱫᱷᱟᱱ ᱞᱮᱠᱟᱛᱮ ᱚᱱᱟ ᱛᱮᱵᱚᱱ ᱨᱮᱡ ᱦᱟᱛᱟᱭᱟ᱾ ᱢᱮᱱᱠᱷᱟᱱ ᱥᱮᱨᱣᱟ ᱚᱵᱚᱦᱮᱞᱟ ᱠᱟᱛᱮ ᱫᱚ ᱵᱟᱵᱚᱱ ᱛᱟᱦᱮᱸ ᱫᱟᱲᱮᱭᱟᱜᱼᱟ᱾ ᱜᱤᱫᱟᱹᱨᱮ ᱡᱟᱱᱟᱢ ᱞᱮᱱᱠᱷᱟᱱ ᱥᱚᱝᱵᱤᱫᱷᱟᱱ ᱞᱮᱠᱟᱛᱮ ᱥᱟᱨᱴᱤᱯᱷᱤᱠᱮᱴ ᱢᱟᱢ ᱧᱟᱢᱟ, ᱟᱢᱨᱮᱱ ᱜᱤᱫᱟᱹᱨ ᱠᱟᱱᱟᱭ, ᱢᱮᱱᱠᱷᱟᱱ ᱪᱷᱩᱛ ᱛᱚᱵᱮ ᱪᱟᱜ ᱞᱟᱹᱜᱤᱫ ᱵᱚᱱ ᱯᱷᱮᱲᱟᱣ ᱛᱟᱠᱚᱣᱟ? ᱵᱟᱯᱞᱟ ᱞᱮᱱᱠᱷᱟᱱ ᱩᱱᱟᱹᱜ ᱵᱷᱚᱡᱽ ᱪᱟᱜ ᱵᱚᱱ ᱠᱷᱟᱣᱟ ᱠᱚᱣᱟ? ᱱᱚᱣᱟ ᱠᱚ ᱡᱤᱱᱤᱥ ᱫᱚ ᱧᱮᱞ ᱨᱮᱭᱟᱜ ᱫᱚ, ᱱᱚᱣᱟ ᱫᱚ ᱥᱮᱨᱣᱟ ᱠᱟᱱ ᱛᱟᱵᱚᱱᱟ᱾ ᱟᱨ ᱥᱮᱨᱣᱟ ᱫᱚ ᱥᱚᱝᱵᱤᱫᱷᱟᱱ ᱨᱮᱦᱚᱸ ᱚᱞ ᱢᱮᱱᱟᱜᱼᱟ, ᱡᱚᱛᱚ ᱦᱚᱲᱟᱜ ᱜᱮ ᱟᱠᱚ ᱞᱮᱠᱟ ᱠᱟᱛᱮ ᱛᱟᱦᱮᱱ ᱨᱮᱭᱟᱜ ᱚᱫᱷᱤᱠᱟᱨ ᱢᱮᱱᱟᱜ ᱛᱟᱠᱚᱣᱟ᱾ ᱠᱟᱡᱮ ᱟᱡ ᱟᱡ ᱞᱮᱠᱟ ᱠᱟᱛᱮ ᱛᱟᱦᱮᱱ ᱢᱟ, ᱡᱩᱫᱤ ᱥᱚᱢᱟᱡᱽ ᱨᱮᱭᱟᱜ ᱫᱚᱨᱠᱟᱨᱟᱭ ᱠᱟᱱᱟ, ᱛᱚ ᱥᱚᱢᱟᱡᱽ ᱨᱮᱭᱟᱜ ᱡᱟᱦᱟᱸ ᱨᱟᱭᱨᱤᱛ ᱦᱮᱱᱟᱜᱼᱟ, ᱚᱱᱟ ᱦᱚᱨᱟ ᱛᱮᱜᱮ ᱛᱷᱟᱭ ᱛᱷᱤᱛᱤ ᱫᱚᱭ ᱧᱟᱢᱟ᱾ ᱩᱱᱤ ᱪᱮᱛᱟᱱ ᱠᱳᱱᱳ ᱯᱟᱨᱥᱚᱱᱟᱞ ᱮᱴᱮᱠ ᱫᱚ ᱵᱟᱝ ᱦᱩᱭᱩᱜᱼᱟ᱾ ᱦᱩᱭ ᱞᱮᱱᱠᱷᱟᱱ ᱛᱤᱥ ᱫᱤᱱ ᱨᱮ ᱦᱩᱭ ᱠᱚᱜᱼᱟ? ᱱᱚᱣᱟ ᱫᱚ ᱟᱞᱮ ᱫᱤᱥᱚᱢ ᱟᱵᱮᱱᱟᱜ ᱢᱮᱥᱮᱡᱽ ᱛᱟᱞᱟᱛᱮ ᱯᱚᱨᱤᱥᱠᱟᱨ ᱥᱟᱺᱦᱤᱡ ᱩᱱᱠᱩ ᱨᱮᱱ ᱜᱟᱨᱡᱮᱱ ᱥᱟᱶᱛᱮ ᱫᱤᱥᱚᱢ ᱨᱮᱱ ᱦᱚᱲ ᱞᱮ ᱢᱮᱛᱟ ᱟᱠᱚ ᱠᱟᱱᱟ᱾ ᱟᱨᱦᱚᱸ ᱵᱚᱱ ᱵᱤᱪᱟᱹᱨ ᱟᱠᱟᱫᱼᱟ ᱠᱚᱛᱚ ᱠᱚᱛᱚ ᱱᱚᱣᱟ ᱠᱷᱚᱱ ᱢᱟᱨᱟᱝ ᱢᱟᱨᱟᱝ ᱥᱟᱥᱛᱤ ᱠᱚᱵᱚ᱾ ᱟᱵᱚ ᱫᱚ ᱱᱚᱝᱠᱟᱱᱟᱜ ᱵᱤᱪᱟᱹᱨ ᱫᱚ ᱵᱟᱝ, ᱚᱱᱟ ᱥᱮᱫᱟᱭ ᱛᱟᱦᱮᱸ ᱠᱟᱱᱟ, ᱢᱮᱱᱠᱷᱟᱱ ᱚᱱᱟ ᱠᱷᱚᱱ ᱟᱹᱨᱩ ᱯᱷᱮᱨᱟᱣ ᱠᱟᱛᱮ ᱛᱮᱦᱮᱧ ᱡᱩᱠᱛᱤ ᱥᱟᱺᱦᱤᱡ ᱵᱚᱱ ᱵᱤᱪᱟᱹᱨᱮᱜᱼᱟ᱾ ᱢᱮᱱᱠᱷᱟᱱ ᱠᱤᱪᱷᱩ ᱜᱤᱞᱟᱱ ᱩᱱᱠᱩ ᱥᱤᱠᱠᱷᱤᱛᱚ ᱦᱚᱲᱟᱜ ᱢᱚᱜᱚᱡᱽ ᱨᱮ ᱵᱷᱩᱞ ᱢᱮᱥᱮᱡᱽ ᱪᱟᱞᱟᱜ ᱠᱟᱱᱟ, ᱡᱟᱛᱮ ᱱᱚᱝᱠᱟᱱᱟᱜ ᱵᱷᱩᱞ ᱢᱮᱥᱮᱡᱽ ᱟᱞᱚ ᱪᱟᱞᱟᱜ ᱢᱟ᱾ ᱟᱨ ᱩᱱᱤ ᱡᱟᱦᱟᱸᱭ ᱵᱚᱛᱚᱨ ᱠᱟᱛᱷᱟᱭ ᱞᱟᱹᱭᱫᱟ, ᱚᱱᱟ ᱫᱚ ᱟᱞᱚᱭ ᱵᱚᱛᱚᱨᱚᱜ ᱢᱟ᱾ ᱥᱚᱝᱵᱤᱫᱷᱟᱱ ᱟᱡ ᱞᱟᱹᱜᱤᱫ ᱢᱮᱱᱟᱭᱟ, ᱥᱚᱝᱵᱤᱫᱷᱟᱱᱮ ᱫᱤᱯᱤᱞ ᱠᱟᱜ ᱢᱟ ᱟᱨᱮ ᱫᱟᱬᱟ ᱵᱟᱲᱟᱭ ᱢᱟ, ᱥᱚᱢᱟᱡᱽ ᱫᱚ ᱟᱞᱚᱭ ᱠᱚᱭᱚᱜᱟᱜ ᱢᱟ᱾ ᱥᱚᱝᱵᱤᱫᱷᱟᱱ ᱯᱚᱠᱮᱴ ᱨᱮ ᱫᱚᱦᱚᱭ ᱢᱟᱭ, ᱟᱨ ᱴᱟᱠᱟ ᱦᱚᱸ ᱡᱩᱫᱤ ᱦᱮᱱᱟᱜ ᱛᱟᱭᱟ, ᱥᱚᱝᱵᱤᱫᱷᱟᱱ ᱨᱮ ᱠᱳᱨᱴ ᱢᱮᱨᱮᱡᱽ ᱱᱟᱭ, ᱠᱩᱞᱤ ᱵᱮᱱ ᱥᱮ ᱴᱟᱠᱟ ᱵᱟᱝ ᱞᱟᱜᱟᱣ ᱞᱮᱫᱮᱭᱟ? ᱴᱟᱠᱟ ᱞᱟᱜᱟᱣ ᱞᱮᱫᱮᱭᱟ, ᱛᱚᱵᱮ ᱜᱮ ᱥᱚᱝᱵᱤᱫᱷᱟᱱ ᱨᱮᱦᱚᱸ ᱚᱱᱟ ᱞᱮᱠᱟᱛᱮ ᱠᱳᱨᱴ ᱢᱮᱨᱮᱡᱽ ᱦᱩᱭᱮᱱ ᱛᱟᱭᱟ᱾ ᱰᱟᱭᱵᱷᱚᱨᱥᱟᱭ ᱩᱱ ᱨᱮᱦᱚᱸ ᱴᱟᱠᱟ ᱞᱟᱜᱟᱣᱮᱭᱟ, ᱯᱷᱨᱤ ᱛᱮᱫᱚ ᱵᱟᱝ ᱠᱚ ᱰᱟᱭᱵᱷᱚᱨᱥᱮᱭᱟ᱾ ᱛᱚ ᱥᱚᱝᱵᱤᱫᱷᱟᱱᱮ ᱫᱤᱯᱤᱞ ᱢᱟ ᱟᱨᱮ ᱛᱟᱲᱟᱢ ᱢᱟ, ᱥᱮᱨᱣᱟ ᱫᱚ ᱩᱱᱤ ᱴᱷᱮᱱ ᱫᱚ ᱵᱟᱹᱱᱩᱜᱼᱟ, ᱥᱚᱢᱟᱡᱽ ᱫᱚ ᱩᱱᱤ ᱞᱟᱹᱜᱤᱫ ᱫᱚ ᱵᱟᱹᱱᱩᱭᱟ᱾ ᱟᱨ ᱱᱤᱥᱪᱤᱛᱮ ᱛᱟᱦᱮᱱ ᱢᱟ, ᱚᱠᱚᱭ ᱦᱚᱸ ᱵᱟᱠᱚ ᱡᱚᱴᱮᱜᱮᱭᱟ ᱟᱨ ᱨᱚᱲ ᱦᱚᱸ ᱵᱟᱠᱚ ᱨᱚᱲᱟᱭᱟ᱾ ᱛᱮᱦᱮᱧ ᱫᱚ ᱪᱟᱜ ᱦᱟᱹᱥᱩᱭ ᱠᱟᱱᱟ, ᱤᱧ ᱫᱚ ᱵᱟᱠᱚ ᱨᱚᱲᱟᱹᱧ ᱠᱟᱱᱟ, ᱤᱧ ᱴᱷᱮᱱ ᱫᱚ ᱵᱟᱠᱚ ᱥᱩᱨᱩᱜ ᱠᱟᱱᱟ᱾ ᱮᱨᱮ ᱵᱷᱟᱭ, ᱟᱢ ᱞᱟᱹᱜᱤᱫ ᱫᱚ ᱥᱚᱝᱵᱤᱫᱷᱟᱱ ᱢᱮᱱᱟᱭᱟ, ᱥᱚᱝᱵᱤᱫᱷᱟᱱ ᱨᱮᱱ ᱦᱚᱲ ᱠᱩᱞᱤ ᱠᱚᱢ, ᱪᱟᱜ ᱵᱟᱠᱚ ᱨᱚᱲᱟᱢ ᱠᱟᱱᱟ? ᱥᱚᱢᱟᱡᱽ ᱨᱮᱫᱚ ᱟᱠᱚ ᱞᱮᱠᱟ ᱠᱟᱛᱮ ᱢᱤᱫᱴᱟᱝ ᱨᱟᱭᱨᱤᱛ ᱦᱮᱱᱟᱜ ᱛᱟᱠᱚᱣᱟ, ᱚᱱᱟ ᱞᱮᱠᱟ ᱛᱮᱫᱚ ᱟᱢ ᱫᱚ ᱵᱟᱲ ᱢᱮᱱᱟᱢᱟ, ᱟᱢ ᱫᱚ ᱵᱟᱠᱚ ᱨᱚᱲᱟᱢᱟ᱾ ᱛᱚ ᱡᱟᱭᱦᱳᱠ, ᱟᱸᱡᱚᱢ ᱥᱟᱸᱜᱮ ᱠᱮᱜᱼᱟ ᱵᱚᱱ ᱡᱟᱦᱟᱸᱭ ᱛᱮᱦᱮᱧ ᱦᱟᱸᱜ ᱠᱟᱛᱷᱟᱭ ᱫᱚᱦᱚ ᱠᱮᱫ ᱛᱟᱵᱚᱱᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱨᱮᱱ ᱡᱟᱦᱟᱸᱭ ᱥᱟᱯᱟᱵ ᱛᱤ᱾ ᱟᱹᱰᱤ ᱵᱮᱥ, ᱟᱹᱰᱤ ᱱᱟᱯᱟᱭ᱾ ᱱᱤᱛ ᱦᱚᱸ ᱚᱱᱟ ᱨᱮᱜᱮᱭ ᱢᱩᱪᱟᱹᱫ ᱤᱫᱤᱭᱮᱜᱼᱟ, ᱟᱨ ᱮᱱᱟᱱ ᱦᱚᱸ ᱚᱱᱟ ᱨᱮᱜᱮᱭ ᱞᱟᱹᱭ ᱞᱮᱜᱼᱟ, ᱥᱚᱝᱵᱤᱫᱷᱟᱱ ᱫᱚ ᱢᱮᱱᱟᱜᱼᱟ, ᱥᱚᱝᱵᱤᱫᱷᱟᱱ ᱞᱮᱠᱟ ᱛᱮᱜᱮ ᱚᱱᱟ ᱫᱚ ᱟᱵᱚ ᱞᱟᱹᱜᱤᱫ ᱦᱚᱸ ᱠᱟᱱᱟ, ᱢᱮᱱᱠᱷᱟᱱ ᱥᱮᱨᱣᱟ ᱫᱚ ᱟᱵᱚᱣᱟᱜ ᱡᱩᱫᱤ ᱥᱟᱵ ᱥᱟᱢᱴᱟᱣ ᱞᱟᱜᱟᱣ ᱵᱚᱱᱟ, ᱥᱮᱨᱣᱟ ᱫᱚ ᱢᱟᱱᱟᱣ ᱵᱟᱛᱟᱣ ᱞᱟᱹᱠᱛᱤ ᱠᱟᱱᱟ᱾ ᱥᱚᱝᱵᱤᱫᱷᱟᱱ ᱢᱟ ᱢᱮᱱᱟᱜ ᱛᱟᱵᱚᱱ ᱜᱮᱭᱟ, ᱚᱱᱟ ᱨᱮᱱᱟᱜ ᱚᱫᱷᱤᱠᱟᱨ ᱢᱟ ᱢᱮᱱᱟᱜ ᱛᱟᱵᱚᱱ ᱜᱮᱭᱟ, ᱢᱮᱱᱠᱷᱟᱱ ᱥᱮᱨᱣᱟ ᱦᱚᱸᱛᱚ ᱟᱵᱚᱣᱟᱜ ᱠᱟᱱᱟ, ᱥᱮᱨᱣᱟ ᱫᱚ ᱟᱞᱚᱵᱚᱱ ᱞᱮᱵᱮᱫ ᱞᱚᱴᱚᱢ ᱢᱟ᱾ ᱟᱪᱪᱷᱟ ᱜᱚᱢᱠᱮ, ᱛᱚ ᱢᱩᱪᱟᱹᱫ ᱨᱮ ᱢᱤᱫᱴᱮᱱ ᱠᱩᱠᱞᱤ ᱞᱤᱧ ᱦᱤᱡᱩᱜᱼᱟ, ᱠᱟᱨᱚᱱ ᱟᱹᱰᱤ ᱵᱮᱥ, ᱟᱹᱰᱤ ᱱᱟᱯᱟᱭ ᱥᱟᱶᱛᱟ ᱮᱵᱷᱮᱱᱮ ᱠᱷᱚᱡᱚᱜ ᱠᱟᱱᱟ ᱡᱮ ᱱᱚᱣᱟ ᱜᱷᱚᱴᱚᱱᱟ ᱫᱚ ᱥᱩᱫᱷᱩ ᱵᱩᱲᱦᱤᱰᱤ ᱟᱹᱛᱩ ᱨᱮᱱᱟᱜ ᱫᱚ ᱵᱟᱝ ᱠᱟᱱᱟ, ᱡᱮᱜᱮᱛ ᱡᱟᱠᱟᱛ ᱨᱮ ᱟᱨᱚ ᱜᱷᱚᱴᱚᱱᱟ ᱦᱩᱭ ᱫᱟᱲᱮᱭᱟᱜᱼᱟ᱾ ᱱᱚᱣᱟ ᱢᱮᱥᱮᱡᱽ ᱡᱮᱢᱚᱱ ᱫᱤᱥᱚᱢ ᱡᱟᱠ ᱨᱮ ᱪᱟᱞᱟᱜ ᱢᱟ ᱟᱨ ᱱᱚᱣᱟ ᱢᱮᱥᱮᱡᱽ ᱛᱮᱵᱚᱱ ᱱᱟᱭ ᱱᱟᱯᱟᱭ ᱫᱟᱲᱮᱭᱟᱜ ᱢᱟ᱾ ᱟᱫᱚ ᱚᱱᱟ ᱠᱷᱟᱹᱛᱤᱨ ᱱᱤᱛᱚᱜ ᱥᱟᱶᱛᱟ ᱮᱵᱷᱮᱱ ᱢᱩᱪᱟᱹᱫ ᱨᱮ ᱢᱤᱫᱴᱮᱱ ᱠᱩᱠᱞᱤᱭ ᱫᱚᱦᱚᱭᱟ, ᱡᱟᱦᱟᱸ ᱫᱚ ᱫᱤᱥᱚᱢ ᱡᱟᱠ ᱨᱮ ᱟᱹᱰᱤᱜᱟᱱ ᱡᱟᱭᱜᱟ ᱨᱮ ᱟᱵᱚᱣᱟᱜ ᱱᱚᱝᱠᱟᱱᱟᱜ ᱡᱷᱩᱴ ᱡᱷᱟᱢᱮᱞᱟ ᱥᱮ ᱱᱚᱝᱠᱟᱱᱟᱜ ᱠᱟᱹᱭᱡᱟᱹ ᱠᱟᱹᱯᱷᱟᱹᱨᱤ ᱥᱮ ᱱᱚᱝᱠᱟ ᱟᱵᱚᱣᱟᱜ ᱫᱷᱚᱨᱚᱢ ᱨᱮᱱᱟᱜ ᱥᱚᱞᱚᱢ ᱞᱚᱴᱚᱢ ᱠᱟᱹᱢᱤ ᱦᱚᱨᱟ ᱧᱮᱞᱚᱜ ᱠᱟᱱᱟ᱾ ᱢᱮᱱᱠᱷᱟᱱ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱱᱩᱭ ᱡᱟᱦᱟᱸᱭ ᱥᱟᱯᱟᱵ ᱛᱤ, ᱫᱤᱥᱚᱢ ᱡᱟᱠ ᱨᱮᱱ ᱱᱤᱛᱚᱜᱟᱜ ᱥᱤᱪᱩᱭᱮᱥᱚᱱ ᱨᱮ ᱡᱟᱦᱟᱸᱭ ᱠᱚ ᱦᱤᱡᱩᱜ ᱠᱟᱱ ᱯᱚᱯᱚᱝᱲᱟ ᱠᱚ, ᱡᱟᱦᱟᱸᱭ ᱚᱞᱚᱜ ᱯᱟᱲᱦᱟᱣ ᱛᱟᱞᱟᱛᱮ ᱟᱵᱚᱣᱟᱜ ᱥᱟᱱᱛᱟᱲ ᱥᱟᱶᱛᱟ ᱥᱮ ᱠᱷᱮᱨᱣᱟᱞ ᱥᱟᱶᱛᱟ ᱥᱳᱥᱟᱭᱴᱤ ᱟᱵᱚᱣᱟᱜ ᱠᱚ ᱦᱤᱲᱤᱧ ᱥᱟᱹᱨᱤᱭᱮᱫ ᱛᱟᱵᱚᱱᱟ, ᱥᱮ ᱦᱟᱯᱮᱱ ᱫᱤᱱᱟᱜ ᱩᱭᱦᱟᱹᱨ ᱵᱷᱟᱵᱽᱱᱟ ᱤᱫᱤ ᱠᱟᱛᱮᱫ ᱪᱮᱫ ᱢᱮᱥᱮᱡᱽ ᱮ ᱮᱢᱟ ᱠᱚᱣᱟ? ᱟᱹᱰᱤ ᱫᱟᱢᱟᱱ ᱠᱟᱛᱷᱟ᱾ ᱥᱟᱶᱛᱟ ᱮᱵᱷᱮᱱ ᱥᱟᱶᱛᱮ ᱫᱤᱥᱚᱢ ᱨᱮᱱ ᱡᱟᱦᱟᱸ ᱱᱩᱭᱟᱜ ᱪᱮᱱᱮᱞ ᱨᱮᱭᱟᱜ ᱧᱩᱛᱩᱢ ᱥᱟᱶᱛᱟ ᱮᱵᱷᱮᱱ ᱞᱮᱠᱟ ᱡᱟᱦᱟᱸ ᱠᱟᱹᱢᱤ ᱦᱚᱨᱟ ᱛᱟᱭ, ᱚᱱᱠᱟᱜᱮ ᱥᱟᱶᱛᱟ ᱨᱮᱱ ᱥᱟᱱᱟᱢ ᱱᱟᱦᱟᱜ ᱡᱩᱜᱽ ᱨᱮᱱ ᱦᱟᱨᱟᱜ ᱠᱟᱱ, ᱡᱩᱣᱟᱹᱱᱚᱜ ᱠᱟᱱ ᱠᱚᱲᱟ ᱠᱩᱲᱤ, ᱯᱚᱯᱚᱝᱲᱟ ᱠᱚ, ᱱᱩᱠᱩ ᱠᱚᱴᱷᱮᱱ ᱠᱞᱤᱭᱟᱨ ᱢᱮᱥᱮᱡᱽ, ᱥᱟᱶᱛᱮ ᱩᱱᱠᱩ ᱨᱮᱱ ᱟᱭᱳᱼᱵᱟᱵᱟ ᱟᱨ ᱩᱱᱠᱩ ᱨᱮᱱ ᱜᱟᱨᱡᱮᱱ ᱠᱚᱴᱷᱮᱱ ᱠᱞᱤᱭᱟᱨ ᱢᱮᱥᱮᱡᱽ ᱤᱧ ᱢᱮᱛᱟ ᱠᱚᱣᱟ, ᱟᱯᱮ ᱫᱚ ᱱᱚᱣᱟ ᱠᱟᱛᱷᱟ ᱫᱚ ᱚᱲᱮ ᱚᱲᱯᱟᱛ ᱯᱮ ᱪᱮᱫ ᱟᱠᱚᱣᱟ, ᱯᱟᱹᱨᱤᱥ ᱯᱟᱹᱨᱤᱥ ᱡᱩᱨᱤ ᱡᱚᱛᱟ ᱫᱚ ᱛᱤᱥ ᱦᱚᱸ ᱵᱟᱝ ᱜᱟᱱᱚᱜᱼᱟ᱾ ᱟᱨ ᱱᱚᱝᱠᱟᱱᱟᱜ ᱮᱰᱡᱟᱥᱴᱢᱮᱱᱴ ᱫᱚ ᱟᱞᱚᱵᱚᱱ ᱠᱚᱨᱟᱣ ᱢᱟ᱾ ᱫᱤᱥᱚᱢ ᱨᱮ ᱠᱤᱱᱛᱩ ᱮᱰᱡᱟᱥᱴ ᱠᱟᱛᱮ ᱱᱚᱝᱠᱟᱱᱟᱜ ᱵᱟᱯᱞᱟ ᱵᱤᱦᱟᱹ ᱠᱟᱛᱮ ᱥᱚᱢᱚᱨᱛᱷᱚᱱ ᱮᱢ ᱠᱟᱛᱮ ᱠᱚ ᱞᱟᱦᱟ ᱠᱟᱜ ᱠᱟᱱᱟ᱾ ᱛᱟᱨ ᱢᱟᱱᱮ ᱪᱮᱫ ᱟᱵᱚ ᱢᱮᱥᱮᱡᱽ ᱵᱚᱱ ᱮᱢᱟ ᱠᱚ ᱠᱟᱱᱟ? ᱜᱟᱯᱟ ᱫᱤᱱ ᱟᱡ ᱠᱟᱠᱟ ᱨᱮᱱ ᱠᱩᱲᱤ ᱜᱤᱫᱟᱹᱨ ᱥᱮ ᱟᱡ ᱠᱟᱠᱟ ᱨᱮᱱ ᱠᱚᱲᱟ ᱜᱤᱫᱟᱹᱨ ᱥᱚᱸᱜᱮ ᱦᱚᱸ ᱵᱟᱯᱞᱟ ᱦᱩᱭᱩᱜᱼᱟ, ᱱᱚᱝᱠᱟᱱᱟᱜ ᱢᱮᱥᱮᱡᱽ ᱠᱤᱱᱛᱩ ᱟᱵᱮᱱ ᱫᱤᱥᱚᱢ ᱨᱮᱵᱮᱱ ᱮᱢᱟ ᱠᱚ ᱠᱟᱱᱟ᱾ ᱠᱟᱡᱮ ᱡᱟᱦᱟᱸᱭ ᱵᱚᱱ ᱵᱤᱪᱟᱹᱨ ᱮᱫᱟ, ᱩᱱᱠᱩ ᱱᱤᱡᱮ ᱞᱮᱠᱟ ᱱᱤᱡᱮ, ᱱᱚᱣᱟ ᱵᱤᱪᱟᱹᱨ ᱢᱟᱱᱮ ᱪᱮᱫ? ᱱᱚᱣᱟ ᱫᱚ ᱤᱧᱟᱹᱜ ᱜᱷᱚᱴᱚᱱᱟ, ᱚᱱᱠᱟ ᱠᱟᱛᱮ ᱵᱚᱱ ᱵᱤᱪᱟᱹᱨ ᱢᱟ᱾ ᱱᱚᱣᱟ ᱜᱷᱚᱴᱚᱱᱟ ᱡᱩᱫᱤ ᱱᱤᱡᱮ ᱚᱲᱟᱜ ᱨᱮ ᱦᱩᱭ ᱠᱚᱜᱼᱟ, ᱛᱟᱦᱚᱞᱮ ᱤᱧ ᱠᱤᱧ ᱢᱮᱱ ᱫᱟᱲᱮ ᱠᱮᱭᱟ ᱡᱮ ᱤᱧ ᱨᱮᱱ ᱠᱩᱲᱤ ᱜᱤᱫᱟᱹᱨ ᱤᱧ ᱠᱟᱠᱟ ᱨᱮᱱ ᱥᱚᱸᱜᱮ ᱤᱧ ᱵᱟᱯᱞᱟᱭᱮᱭᱟ? ᱱᱚᱣᱟ ᱠᱟᱛᱷᱟ ᱡᱟᱦᱟᱸᱭ ᱠᱚᱠᱚ ᱵᱤᱪᱟᱹᱨ ᱫᱟ, ᱩᱱᱠᱩ ᱠᱚᱲᱟᱢ ᱨᱮ ᱛᱤ ᱫᱚᱦᱚ ᱠᱟᱛᱮ ᱠᱚ ᱢᱮᱱ ᱢᱟᱥᱮ ᱡᱮ ᱚᱱᱟ ᱵᱤᱪᱟᱹᱨ ᱨᱮ ᱟᱞᱮ ᱩᱱᱠᱤᱱ ᱞᱮ ᱵᱟᱯᱞᱟ ᱨᱟᱠᱟᱵ ᱠᱟᱜ ᱠᱤᱱᱟ, ᱜᱟᱯᱟ ᱫᱤᱱ ᱤᱧᱟᱹᱜ ᱚᱲᱟᱜ ᱨᱮ ᱜᱷᱚᱴᱚᱱᱟ ᱦᱩᱭᱩᱜ ᱠᱷᱟᱱ ᱫᱚ ᱤᱧ ᱦᱚᱸ ᱚᱱᱟ ᱨᱤᱧ ᱦᱮ ᱦᱩᱸ ᱢᱟᱱᱟ᱾ ᱟᱨ ᱜᱷᱚᱴᱚᱱᱟ ᱪᱮᱫᱟᱜ? ᱚᱱᱟ ᱵᱤᱪᱟᱹᱨ ᱢᱟᱱᱮ ᱜᱮᱛᱚ ᱥᱚᱢᱚᱨᱛᱷᱚᱱ᱾ ᱛᱟᱦᱚᱞᱮ ᱩᱱᱤ ᱜᱟᱨᱡᱮᱱ ᱥᱮ ᱩᱱᱠᱩ ᱵᱤᱪᱟᱹᱨᱤᱭᱟᱹ ᱡᱟᱦᱟᱸᱭ ᱱᱚᱝᱠᱟᱱᱟᱜ ᱠᱚ ᱥᱟᱞᱟ ᱥᱟᱯᱷᱟ ᱨᱟᱠᱟᱵ ᱮᱫᱟ, ᱩᱱᱠᱩ ᱠᱚᱲᱟᱢ ᱨᱮ ᱛᱤ ᱫᱚᱦᱚ ᱠᱟᱛᱮ ᱠᱚ ᱢᱮᱱ ᱫᱟᱲᱮᱭᱟᱜᱼᱟ, ᱛᱟᱦᱚᱞᱮ ᱠᱷᱟᱱ ᱟᱞᱮ ᱜᱮ ᱩᱱᱠᱩ ᱚᱲᱟᱜ ᱨᱮ ᱚᱱᱠᱟᱱᱤᱡ ᱯᱮᱲᱟ ᱞᱮ ᱤᱫᱤ ᱠᱚᱣᱟ᱾ ᱵᱤᱪᱟᱹᱨ ᱢᱟᱱᱮ ᱪᱮᱫ? ᱟᱢᱟᱜ ᱥᱚᱢᱚᱨᱛᱷᱚᱱ᱾ ᱵᱤᱪᱟᱹᱨ ᱢᱟᱱᱮ ᱥᱚᱢᱚᱨᱛᱷᱚᱱ᱾ ᱚᱱᱟ ᱡᱩᱫᱤ ᱵᱚᱱ ᱚᱱᱠᱟᱱᱟᱜ ᱵᱚᱱ ᱥᱟᱵ ᱨᱟᱠᱟᱵ ᱮᱫᱟ, ᱛᱟᱨ ᱢᱟᱱᱮ ᱚᱱᱟ ᱵᱤᱪᱟᱹᱨ ᱨᱮ ᱥᱚᱢᱚᱨᱛᱷᱚᱱ ᱵᱚᱱ ᱮᱢᱟᱜ ᱠᱟᱱᱟ᱾ ᱛᱟᱦᱚᱞᱮ ᱠᱤ ᱟᱯᱮ ᱫᱚ ᱱᱚᱣᱟ ᱯᱮ ᱢᱮᱱ ᱦᱚᱪᱚᱭᱮᱫᱟ ᱡᱮ ᱟᱞᱮ ᱚᱲᱟᱜ ᱨᱮᱦᱚᱸ ᱚᱱᱠᱟ ᱯᱮᱲᱟ ᱯᱮ ᱟᱹᱜᱩ ᱟᱞᱮ ᱠᱷᱟᱱ ᱫᱚᱞᱮ ᱥᱟᱵ ᱨᱟᱠᱟᱵ ᱠᱚᱣᱟ? ᱱᱚᱣᱟ ᱢᱮᱥᱮᱡᱽ ᱵᱚᱱ ᱮᱢ ᱮᱫᱟ ᱛᱚ? ᱱᱚᱝᱠᱟᱱᱟᱜ ᱮᱠᱫᱚᱢ ᱟᱞᱚᱵᱚᱱ ᱠᱟᱹᱢᱤ ᱢᱟ᱾ ᱱᱚᱣᱟ ᱫᱚ ᱥᱚᱢᱟᱡᱽ ᱨᱮ ᱵᱟᱹᱱᱩᱜᱼᱟ, ᱥᱮᱨᱣᱟ ᱨᱮ ᱵᱟᱹᱱᱩᱜᱼᱟ᱾ ᱟᱨ ᱦᱟᱨᱟᱜ ᱠᱟᱱ ᱯᱚᱯᱚᱝᱲᱟ ᱠᱚ ᱱᱚᱣᱟ ᱢᱮᱥᱮᱡᱽ ᱫᱚ ᱠᱞᱤᱭᱟᱨᱞᱤ ᱮᱢᱟ ᱠᱚᱯᱮ, ᱥᱚᱢᱟᱡᱽ ᱨᱮ ᱯᱟᱹᱨᱤᱥ ᱯᱟᱹᱨᱤᱥ ᱟᱛᱟᱝ ᱫᱟᱨᱟᱢ ᱡᱩᱨᱤ ᱡᱚᱛᱟ ᱞᱮᱠᱟ ᱛᱮᱫᱚ ᱵᱟᱝ ᱜᱟᱱᱚᱜᱼᱟ᱾ ᱥᱟᱶᱛᱮ ᱫᱤᱥᱩᱣᱟ ᱨᱮᱱ ᱥᱟᱱᱟᱢ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱡᱟᱦᱟᱸᱭ ᱫᱚ ᱱᱚᱝᱠᱟ ᱮᱰᱡᱟᱥᱴᱢᱮᱱᱴ ᱠᱟᱛᱮ ᱯᱟᱹᱨᱤᱥ ᱯᱟᱹᱨᱤᱥ ᱵᱚᱱ ᱥᱟᱵ ᱨᱟᱠᱟᱵᱮᱫ ᱠᱚᱣᱟ, ᱡᱟᱦᱟᱸ ᱞᱮᱠᱟ ᱠᱟᱛᱮ ᱜᱮ ᱵᱟᱝ, ᱱᱚᱝᱠᱟ ᱦᱚᱸᱠᱚ ᱛᱚᱠᱢᱟ ᱠᱚ ᱮᱢᱟᱜ ᱠᱟᱱᱟ ᱡᱮ ᱢᱤᱫᱴᱟᱝ ᱯᱟᱹᱨᱤᱥ ᱨᱮ 12ᱴᱤ ᱠᱷᱤᱞᱤ ᱦᱮᱱᱟᱜᱼᱟ, ᱩᱱᱠᱩᱣᱟᱜ ᱠᱷᱚᱲ, ᱩᱢᱩᱠᱟᱜ ᱠᱷᱚᱲ ᱵᱷᱤᱱᱟᱹ ᱵᱷᱤᱱᱟᱹ ᱜᱮᱭᱟ, ᱱᱚᱝᱠᱟ ᱛᱚᱠᱢᱟ ᱮᱢ ᱠᱟᱛᱮ ᱦᱚᱸ ᱠᱚ ᱥᱟᱵ ᱨᱟᱠᱟᱵᱮᱫ ᱠᱚᱣᱟ᱾ ᱩᱱᱠᱩ ᱠᱚᱴᱷᱮᱱ ᱤᱧᱟᱹᱜ ᱯᱨᱚᱥᱱᱚ, ᱟᱨᱮ ᱤᱧ ᱨᱮᱱ 12ᱴᱤ ᱜᱤᱫᱟᱹᱨ ᱠᱚ ᱛᱟᱦᱮᱸ ᱫᱟᱲᱮᱭᱟᱜ ᱜᱮᱭᱟ, ᱤᱧ ᱨᱮᱱ ᱜᱤᱫᱟᱹᱨ 12ᱴᱤ 12 ᱨᱚᱠᱚᱢ ᱟᱪᱟᱨ ᱵᱮᱵᱚᱦᱟᱨ ᱛᱟᱦᱮᱸ ᱫᱟᱲᱮᱭᱟᱜ ᱜᱮᱭᱟ, ᱩᱱᱠᱩᱣᱟᱜ 12 ᱨᱚᱠᱚᱢ ᱟᱝᱜᱽᱨᱚᱵ ᱞᱟᱯᱚ ᱠᱚ ᱦᱚᱨᱚᱜ ᱫᱟᱲᱮᱭᱟᱜ ᱜᱮᱭᱟ, ᱚᱠᱚᱭ ᱫᱚ ᱯᱩᱸᱰ, ᱚᱠᱚᱭ ᱫᱚ ᱟᱨᱟᱜ, ᱚᱠᱚᱭ ᱫᱚ ᱩᱢᱩᱠ ᱟᱨ ᱛᱩᱥᱩᱠ, ᱠᱤ ᱱᱚᱣᱟ ᱛᱟᱨ ᱢᱟᱱᱮ ᱱᱚᱣᱟ ᱦᱩᱭᱱᱟ ᱩᱱᱠᱩ ᱫᱚ ᱤᱧ ᱨᱮᱱ ᱜᱤᱫᱟᱹᱨ ᱵᱟᱝ ᱠᱟᱱᱟ ᱠᱚ? ᱤᱧ ᱨᱮᱱ ᱜᱮ ᱜᱤᱫᱟᱹᱨ ᱠᱟᱱᱟ ᱠᱚ, ᱛᱟᱨ ᱢᱟᱱᱮ ᱠᱤ ᱩᱱᱠᱩ ᱥᱚᱸᱜᱮ ᱥᱚᱞᱚᱢ ᱞᱚᱴᱚᱢ ᱜᱟᱱᱚᱜᱼᱟ? ᱟᱨᱮ, ᱟᱯᱟᱛ ᱛᱚᱭ ᱢᱤᱫᱴᱟᱝ ᱜᱮᱭᱟ, ᱟᱵᱚᱨᱮᱱ ᱵᱚᱸᱜᱟ ᱵᱩᱨᱩ ᱫᱮᱵᱟ ᱥᱮᱵᱟ ᱨᱮᱭᱟᱜ ᱠᱷᱚᱲ ᱦᱚᱸᱛᱚ ᱢᱤᱫᱴᱟᱝ ᱜᱮᱭᱟ, ᱜᱟᱲ ᱦᱚᱸᱛᱚ ᱢᱤᱫᱴᱟᱝ ᱜᱮ ᱛᱟᱵᱚᱱᱟ᱾ ᱛᱟᱦᱚᱞᱮ ᱚᱠᱟ ᱴᱷᱮᱱ ᱱᱚᱝᱠᱟ ᱮᱰᱡᱟᱥᱴᱢᱮᱱᱴ ᱠᱟᱛᱮ ᱯᱮ ᱥᱚᱢᱚᱨᱛᱷᱚᱱ ᱯᱮ ᱮᱢ ᱮᱫᱟ ᱡᱮ ᱱᱚᱝᱠᱟᱱᱟᱜ ᱵᱟᱯᱞᱟ ᱵᱤᱦᱟᱹ ᱫᱚ ᱜᱟᱱᱚᱜᱼᱟ? ᱱᱚᱣᱟ ᱫᱚᱯᱮ ᱮᱰᱡᱟᱥᱴᱚᱜ ᱠᱟᱱᱟ, ᱥᱮᱨᱣᱟ ᱨᱮᱫᱚ ᱵᱟᱹᱱᱩᱜᱼᱟ᱾ ᱠᱟᱡᱮ ᱡᱟᱦᱟᱸ ᱨᱮᱜᱮ ᱫᱤᱥᱩᱣᱟ ᱨᱮ ᱢᱟᱹᱡᱷᱤ ᱵᱟᱵᱟ ᱯᱟᱨᱜᱟᱱᱟ ᱠᱚᱯᱮ ᱵᱤᱪᱟᱹᱨᱮᱫ ᱛᱟᱵᱚᱱᱟ, ᱱᱚᱝᱠᱟᱱᱟᱜ ᱮᱰᱡᱟᱥᱴᱢᱮᱱᱴ ᱟᱞᱚᱵᱚᱱ ᱠᱚᱨᱟᱣ ᱢᱟ, ᱩᱨᱤᱡ ᱥᱟᱺᱦᱤᱡ ᱵᱚᱱ ᱛᱤᱸᱜᱩᱱ ᱢᱟ, ᱡᱟᱛᱮ ᱟᱜᱟᱢ ᱨᱮᱱ ᱟᱵᱚᱨᱮᱱ ᱯᱚᱯᱚᱝᱲᱟ ᱠᱞᱤᱭᱟᱨᱞᱤ ᱢᱮᱥᱮᱡᱽ ᱵᱚᱱ ᱮᱢ ᱫᱟᱲᱮᱭᱟᱠᱚ ᱢᱟ ᱡᱮ ᱟᱵᱚ ᱥᱟᱱᱛᱟᱲ ᱥᱚᱢᱟᱡᱽ ᱱᱤᱨᱞᱟ ᱱᱤᱯᱷᱩᱴ ᱥᱮᱨᱣᱟ ᱨᱮ ᱱᱚᱝᱠᱟ ᱯᱟᱹᱨᱤᱥ ᱯᱟᱹᱨᱤᱥ ᱨᱮᱭᱟᱜ ᱪᱚᱞᱚᱱ ᱫᱚ ᱮᱠᱟᱞ ᱜᱮ ᱵᱟᱝ ᱜᱟᱱᱚᱜᱼᱟ ᱟᱨ ᱱᱚᱣᱟ ᱫᱚ ᱵᱟᱝ ᱢᱟᱱᱟᱣ ᱵᱟᱛᱟᱣ ᱜᱟᱱᱚᱜᱼᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ, ᱟᱸᱡᱚᱢ ᱥᱟᱸᱜᱮ ᱠᱮᱜᱼᱟ ᱵᱚᱱ ᱵᱩᱲᱦᱤᱰᱤ ᱟᱛᱳ ᱨᱮᱱᱟᱜ ᱡᱟᱦᱟᱸ ᱥᱚᱨᱮᱱ ᱥᱚᱨᱮᱱ ᱫᱚᱦᱚ ᱫᱚᱯᱚᱦᱚ ᱥᱮ ᱱᱚᱣᱟ ᱯᱟᱹᱨᱤᱥ ᱯᱟᱹᱨᱤᱥ ᱵᱟᱯᱞᱟ ᱵᱤᱦᱟᱹ ᱨᱮᱱᱟᱜ ᱠᱟᱛᱷᱟ ᱠᱚ᱾ ᱟᱹᱰᱤ ᱵᱮᱥ, ᱟᱹᱰᱤ ᱱᱟᱯᱟᱭ ᱥᱟᱶᱛᱟ ᱞᱮᱠᱟᱛᱮ ᱡᱟᱦᱟᱸ ᱠᱟᱛᱷᱟ ᱠᱚ ᱨᱮᱦᱮᱫ ᱠᱷᱚᱱᱟᱜ ᱯᱩᱝᱜᱽᱲᱤ ᱦᱟᱹᱵᱤᱡ ᱮ ᱴᱩᱰᱟᱹᱝ ᱨᱟᱠᱟᱵ ᱮᱱ ᱛᱟᱵᱚᱱᱟ ᱱᱚᱣᱟ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱨᱮᱱ ᱥᱟᱯᱟᱵ ᱛᱤ᱾ ᱛᱚ ᱡᱟᱦᱟᱸ ᱞᱮᱠᱟ ᱱᱤᱛᱚᱜᱟᱜ ᱥᱤᱪᱩᱭᱮᱥᱚᱱ ᱨᱮ ᱟᱵᱚᱣᱟᱜ ᱥᱟᱶᱛᱟ ᱞᱟᱦᱟᱭ ᱞᱟᱹᱜᱤᱫ ᱟᱹᱰᱤ ᱵᱮᱥ ᱢᱮᱥᱮᱡᱽ ᱮ ᱮᱢ ᱠᱮᱜᱼᱟ, ᱱᱚᱣᱟ ᱞᱟᱹᱜᱤᱫ ᱟᱹᱰᱤ ᱟᱭᱢᱟ ᱥᱟᱨᱦᱟᱣ ᱞᱤᱧ ᱪᱟᱞᱟᱭᱟ᱾ ᱠᱟᱨᱚᱱ ᱱᱚᱝᱠᱟᱱᱟᱜ ᱢᱮᱥᱮᱡᱽ ᱜᱮ ᱫᱚᱨᱠᱟᱨᱚᱜ ᱠᱟᱱᱟ ᱥᱟᱶᱛᱟ ᱞᱟᱹᱜᱤᱫ ᱛᱮ᱾ ᱟᱨ ᱡᱩᱫᱤ ᱱᱚᱣᱟ ᱢᱮᱥᱮᱡᱽ ᱨᱮ ᱡᱩᱫᱤ ᱠᱤᱪᱷᱩ ᱜᱟᱱ ᱦᱚᱸ ᱡᱩᱫᱤ ᱵᱷᱩᱞ ᱵᱷᱨᱟᱱᱛᱤ ᱛᱟᱦᱮᱱ ᱜᱮᱭᱟ, ᱠᱟᱨᱚᱱ ᱵᱟᱲᱟᱭ ᱜᱮᱭᱟᱵᱚᱱ ᱡᱚᱛᱚ ᱦᱚᱲᱟᱜ ᱦᱟᱛᱟᱝ ᱨᱮ ᱥᱮ ᱡᱚᱛᱚ ᱦᱚᱲᱟᱜ ᱵᱚᱦᱚᱜ ᱨᱮ ᱡᱩᱫᱤᱭᱳ ᱥᱚᱢᱟᱱ ᱵᱟᱝ ᱛᱟᱵᱚᱱ ᱨᱮᱦᱚᱸ, ᱢᱚᱬᱮ ᱜᱚᱴᱮᱡ ᱛᱤ ᱡᱩᱫᱤᱭᱳ ᱥᱚᱢᱟᱱ ᱵᱟᱝ ᱨᱮᱦᱚᱸ, ᱡᱩᱫᱤᱭᱳ ᱡᱩᱫᱤ ᱞᱟᱦᱟ ᱛᱟᱭᱱᱚᱢ ᱮᱛᱚᱢ ᱟᱠᱟᱱᱟ, ᱱᱚᱣᱟ ᱥᱟᱶᱛᱟ ᱮᱵᱷᱮᱱ ᱨᱮ ᱡᱟᱹᱨᱩᱲ ᱵᱚᱱ ᱠᱚᱢᱮᱱᱴ ᱢᱟ᱾ ᱱᱚᱣᱟ ᱥᱟᱵ ᱨᱟᱠᱟᱵ ᱞᱟᱹᱜᱤᱫ ᱥᱟᱶᱛᱟ ᱮᱵᱷᱮᱱ ᱱᱤᱛᱚᱜ ᱦᱚᱸ ᱢᱮᱱᱟᱭᱟ᱾ ᱟᱨ ᱡᱟᱦᱟᱸ ᱞᱮᱠᱟ ᱚᱰᱤᱭᱳ ᱨᱮᱠᱚᱨᱰᱤᱝ ᱛᱮ ᱟᱸᱡᱚᱢ ᱞᱮᱜᱼᱟ ᱵᱚᱱ, ᱥᱟᱶᱛᱟ ᱮᱵᱷᱮᱱ ᱮ ᱢᱮᱱ ᱞᱮᱫ ᱜᱮᱭᱟ ᱡᱮ ᱠᱚᱲᱟ ᱟᱯᱟᱛ ᱠᱩᱲᱤ ᱟᱯᱟᱛ ᱥᱟᱶᱛᱮ ᱵᱩᱲᱦᱤᱰᱤ ᱟᱛᱳ ᱨᱮᱱ ᱢᱟᱹᱡᱷᱤ ᱵᱟᱵᱟ ᱥᱟᱶᱛᱮ ᱡᱟᱦᱟᱸᱭ ᱱᱤᱛᱚᱜ ᱠᱚ ᱠᱟᱹᱢᱤ ᱠᱚ ᱥᱟᱹᱛ ᱟᱠᱟᱫ ᱯᱟᱨᱜᱟᱱᱟ ᱵᱟᱵᱟ ᱛᱟᱠᱚ ᱥᱮ ᱞᱟᱦᱟ ᱛᱮᱱᱤᱡ ᱡᱟᱦᱟᱸᱭ ᱯᱟᱨᱜᱟᱱᱟ ᱱᱩᱠᱩ ᱥᱟᱞᱟᱜ ᱦᱚᱸᱭ ᱫᱩᱲᱩᱵ ᱛᱤᱸᱜᱩᱱᱟ ᱢᱮᱱᱛᱮ ᱥᱟᱶᱛᱟ ᱮᱵᱷᱮᱱ ᱱᱤᱛᱚᱜ ᱦᱚᱸᱭ ᱢᱮᱢᱮᱱ ᱠᱟᱱᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱛᱮᱦᱮᱧᱟᱜ ᱡᱟᱦᱟᱸ ᱫᱩᱯᱲᱩᱵ ᱨᱮ ᱡᱟᱦᱟᱸ ᱱᱚᱣᱟ ᱠᱚ, ᱡᱟᱦᱟᱸ ᱠᱚᱭ ᱛᱩᱱᱠᱷᱤ ᱛᱚᱞᱟᱥ ᱠᱮᱜᱼᱟ, ᱡᱟᱦᱟᱸ ᱠᱚᱭ ᱦᱟᱞᱟᱝ ᱥᱟᱢᱴᱟᱣ ᱠᱮᱜᱼᱟ, ᱱᱚᱣᱟ ᱠᱚᱜᱮ ᱫᱤᱥᱚᱢ ᱡᱟᱠ ᱨᱮᱭ ᱪᱟᱯᱟᱫ ᱜᱚᱫ ᱟᱵᱚᱱ ᱠᱟᱱᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ᱾ ᱛᱟᱭᱚᱢ ᱫᱟᱨᱟᱢ ᱡᱩᱫᱤ ᱱᱚᱝᱠᱟᱱᱟᱜ ᱠᱳᱱᱳ ᱠᱤᱪᱷᱩ ᱠᱩᱠᱞᱤ ᱛᱟᱦᱮᱱᱟ, ᱠᱩᱠᱞᱤ ᱨᱚᱯᱚᱲ ᱛᱟᱦᱮᱱᱟ, ᱟᱨᱚ ᱱᱩᱠᱩ ᱠᱚ ᱥᱟᱞᱟᱜ ᱡᱳᱜᱟᱡᱳᱜᱟ ᱢᱮᱱᱛᱮ ᱥᱟᱶᱛᱟ ᱮᱵᱷᱮᱱ ᱠᱟᱛᱷᱟᱭ ᱫᱚᱦᱚᱭᱮᱜᱼᱟ᱾ ᱛᱚ ᱴᱷᱤᱠ ᱜᱮᱭᱟ, ᱢᱟ ᱛᱮᱦᱮᱧ ᱡᱟᱦᱟᱸᱭ ᱞᱮ ᱧᱟᱯᱟᱢ ᱞᱮᱱ ᱥᱮᱞᱮ ᱫᱩᱲᱩᱵ ᱞᱮᱱ ᱱᱚᱣᱟ ᱫᱷᱟᱹᱨᱛᱤ ᱟᱭᱳᱣᱟᱜ ᱠᱚᱞᱮ ᱨᱮ, ᱱᱚᱣᱟ ᱡᱟᱦᱟᱸ ᱠᱟᱴᱟᱰᱤ ᱦᱟᱴ ᱛᱚᱞᱟ ᱨᱮ, ᱱᱚᱰᱮ ᱠᱷᱚᱱᱟᱜ ᱡᱟᱦᱟᱸ ᱢᱮᱥᱮᱡᱽ ᱯᱟᱥᱱᱟᱣ ᱮᱱᱟ ᱫᱤᱥᱚᱢ ᱡᱟᱠ ᱨᱮ, ᱥᱟᱶᱛᱟ ᱮᱵᱷᱮᱱ ᱱᱚᱣᱟ ᱥᱟᱵ ᱥᱟᱢᱴᱟᱣ ᱞᱟᱹᱜᱤᱫ ᱮ ᱨᱤᱠᱟᱹᱭᱮᱜᱼᱟ᱾ ᱛᱚ ᱢᱟ ᱮᱱᱠᱷᱟᱱ ᱛᱮᱦᱮᱧ ᱡᱟᱦᱟᱸᱭ ᱠᱚ ᱥᱮᱴᱮᱨ ᱞᱮᱱ ᱥᱟᱶᱛᱮ ᱥᱟᱱᱟᱢ ᱫᱤᱥᱚᱢ ᱡᱟᱠ ᱨᱮᱱ ᱦᱚᱲ ᱥᱟᱶᱛᱟ ᱮᱵᱷᱮᱱ ᱫᱚᱦᱲᱟ ᱠᱟᱭᱛᱮ ᱟᱭᱢᱟ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱪᱟᱞ ᱠᱟᱛᱮ ᱱᱚᱰᱮ ᱜᱮ ᱠᱮᱪᱮᱨᱮᱜᱼᱟ᱾ ᱥᱟᱶᱛᱮ ᱥᱟᱱᱟᱢ ᱜᱚᱢᱠᱮ ᱠᱚᱦᱚᱸ ᱢᱩᱪᱟᱹᱫ ᱨᱮ ᱡᱚᱛᱚ ᱦᱚᱲ ᱜᱮ ᱡᱚᱦᱟᱨ ᱪᱟᱞ ᱟᱠᱚ ᱠᱟᱱᱟ᱾ ᱢᱟ ᱜᱚᱢᱠᱮ ᱡᱚᱦᱟᱨ ᱜᱮ᱾ ᱟᱵᱮᱱ ᱦᱚᱸ ᱥᱟᱶᱛᱟ ᱮᱵᱷᱮᱱ ᱟᱞᱮ ᱥᱟᱱᱟᱢ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱥᱮᱫ ᱛᱮ, ᱯᱟᱨᱜᱟᱱᱟ ᱵᱟᱵᱟ, ᱥᱟᱱᱟᱢ ᱢᱟᱹᱡᱷᱤ ᱠᱚ ᱯᱟᱦᱴᱟ, ᱢᱟᱹᱡᱷᱤ ᱦᱚᱯᱚᱱ ᱯᱟᱦᱴᱟ ᱥᱮᱫ ᱠᱷᱚᱱ ᱟᱹᱰᱤ ᱥᱟᱭ ᱥᱟᱭ ᱥᱟᱨᱦᱟᱣ ᱪᱟᱞ ᱟᱵᱮᱱ ᱠᱟᱱᱟ᱾ ᱟᱵᱮᱱ ᱱᱚᱝᱠᱟ ᱜᱮ ᱡᱟᱭᱡᱩᱜᱽ ᱡᱤᱭᱟᱹᱲ ᱟᱵᱮᱱ ᱠᱮᱴᱮᱡ ᱫᱚᱦᱚ ᱠᱟᱛᱮ ᱱᱚᱝᱠᱟ ᱜᱮ ᱥᱟᱶᱛᱟ ᱠᱚ ᱮᱵᱷᱮᱱ ᱨᱮᱭᱟᱜ ᱨᱤᱠᱟᱹᱭ ᱵᱮᱱ᱾ ᱟᱨ ᱡᱟᱦᱟᱸ ᱚᱲᱮ ᱚᱲᱯᱟᱛ ᱛᱮᱦᱮᱧ ᱱᱚᱰᱮ ᱠᱷᱚᱱ ᱟᱵᱚ ᱥᱟᱞᱟ ᱜᱚᱴᱟ ᱠᱟᱛᱮ ᱵᱚᱱ ᱤᱫᱤᱭᱮᱫ ᱱᱚᱣᱟ ᱥᱟᱸᱫᱮᱥ ᱫᱤᱥᱚᱢ ᱠᱚ ᱛᱟᱞᱟ ᱱᱚᱝᱠᱟ ᱜᱮ ᱱᱚᱣᱟ ᱥᱟᱸᱫᱮᱥ ᱱᱤᱪᱷᱚᱨᱟ ᱥᱟᱺᱦᱤᱡ ᱯᱟᱥᱱᱟᱜ ᱢᱟ, ᱱᱚᱣᱟ ᱟᱞᱮᱭᱟᱜ ᱟᱨᱫᱟᱥ᱾ ᱟᱨ ᱟᱵᱮᱱ ᱟᱹᱰᱤ ᱟᱹᱰᱤ ᱜᱩᱱᱢᱟᱱ ᱥᱟᱨᱦᱟᱣ ᱟᱨ ᱡᱚᱦᱟᱨ ᱪᱟᱞ ᱠᱟᱛᱮ ᱟᱵᱮᱱ ᱛᱮᱦᱮᱧᱟᱜ ᱱᱚᱣᱟ ᱫᱩᱯᱲᱩᱵ ᱞᱤᱧ ᱱᱚᱰᱮ ᱜᱮᱞᱤᱧ ᱛᱷᱩᱠᱩᱢ ᱮᱫᱟ᱾ ᱦᱳᱭ, ᱢᱟ ᱡᱚᱦᱟᱨ ᱜᱮ᱾